ᱟᱢ ᱪᱮᱫ ᱮ ᱡᱚᱢ ᱠᱮᱫ ᱛᱟᱢᱟ ᱩᱱᱫᱤᱱ? ᱦᱮᱸ, ᱪᱮᱫ ᱮ ᱡᱚᱢᱮᱫ ᱛᱟᱢ ᱛᱟᱦᱮᱱᱟ? ᱦᱮᱸ? ᱡᱚᱢ ᱟᱹᱜᱩ ᱦᱚᱴᱚᱣᱟᱭ ᱠᱟᱱ ᱛᱟᱦᱮᱱᱟ ᱥᱮ ᱪᱮᱫ? ᱦᱮᱸ? ᱵᱟᱝ ᱠᱩᱞᱟᱹᱜ ᱠᱟᱱ ᱛᱟᱦᱮᱱᱟ? ᱮᱵᱷᱤ ᱡᱩᱫᱤ ᱵᱟᱭ ᱴᱷᱤᱠᱚᱜᱼᱟ ᱵᱟᱝ, ᱟᱢᱟᱜ ᱫᱟᱜ ᱜᱮᱛᱟᱢ ᱨᱟᱱ ᱞᱟᱝᱴᱤ, ᱦᱟᱨᱟᱢ ᱡᱟᱹᱛᱤ᱾ ᱫᱟᱜ ᱧᱩᱣᱟᱭ ᱛᱟᱞᱮ ᱢᱮ ᱱᱤᱛᱚᱜ᱾ ᱫᱟᱜ ᱧᱩᱣᱟᱭ ᱛᱟᱞᱮ ᱢᱮ, ᱟᱨ ᱡᱩᱫᱤ ᱵᱟᱭ ᱢᱟᱱᱮ, ᱡᱩᱫᱤ ᱠᱤᱨᱟ ᱠᱷᱟᱣᱟ ᱢᱮᱭᱟ᱾ ᱚᱠᱟ ᱞᱮᱠᱟᱢ ᱵᱩᱡᱽ ᱮᱫᱟ? ᱥᱤᱵᱤᱞ ᱠᱟᱱᱟ᱾ ᱫᱟᱜ ᱧᱩᱣᱟᱭ ᱢᱮ᱾ ᱮᱠᱫᱚᱢ ᱡᱮᱢᱚᱱ ᱟᱢᱟᱜ ᱫᱟᱜ ᱧᱩ ᱠᱮᱫᱟᱢ ᱩᱱᱤᱭᱟᱜ ᱨᱟᱱ᱾ ᱦᱟᱨᱟᱢ ᱡᱟᱹᱛᱤ᱾ ᱛᱤᱱᱟᱹᱜ ᱜᱟᱱ ᱦᱚᱲ ᱦᱮᱱᱟᱜ ᱯᱮᱭᱟ? ᱞᱟᱹᱭ ᱢᱮ, ᱞᱟᱹᱭ ᱠᱚᱢ, ᱟᱹᱜᱩ ᱠᱚᱢ᱾ ᱟᱢ ᱢᱚᱛᱚ ᱜᱮᱭᱟ᱾ ᱟᱢ ᱨᱮᱱ ᱛᱤᱱᱟᱹᱜ ᱜᱟᱱ ᱦᱮᱱᱟᱜ ᱠᱚ ᱛᱟᱢᱟ? ᱟᱹᱜᱩ ᱠᱚᱢ᱾ ᱛᱤᱱᱟᱹᱜ ᱜᱟᱱ ᱜᱟᱛᱮ ᱦᱮᱱᱟᱜ ᱠᱚᱣᱟ ᱥᱮ ᱟᱢ ᱢᱚᱛᱚ ᱜᱮᱭᱟ? ᱛᱚᱵᱮ ᱢᱚᱡᱮ ᱢᱮ᱾ ᱛᱚᱵᱮ ᱢᱚᱡᱮ ᱢᱮ᱾ ᱛᱚᱵᱮ ᱢᱚᱡᱮ ᱢᱮ᱾ ᱫᱟᱜ ᱧᱩᱣᱟᱭ ᱢᱮ, ᱫᱟᱜ ᱧᱩᱣᱟᱭ ᱢᱮ᱾ ᱫᱟᱜ ᱠᱮᱫᱟᱭ ᱨᱟᱱ᱾ ᱫᱟᱜ ᱧᱩᱣᱟᱭ ᱢᱮ᱾ ᱟᱨ ᱡᱩᱫᱤ ᱵᱟᱭ ᱧᱩᱣᱟᱭᱟ, ᱦᱟᱸ? ᱟᱢᱟᱜ ᱛᱤ ᱛᱮ ᱫᱟᱜ ᱧᱩᱣᱟᱭ᱾ ᱫᱟᱜ ᱧᱩᱣᱟᱭ ᱢᱮ᱾ ᱟᱨ ᱡᱩᱫᱤ ᱵᱟᱭ ᱢᱚᱡᱟᱣᱟ, ᱫᱟᱜ ᱧᱩᱣᱟᱭ ᱢᱮ᱾ ᱜᱟᱹᱰᱤ ᱪᱟᱵᱟ, ᱜᱟᱹᱰᱤ ᱪᱟᱵᱟ᱾ ᱜᱟᱹᱰᱤ ᱪᱟᱵᱟ, ᱜᱟᱹᱰᱤ ᱪᱟᱵᱟ᱾ ᱟᱢᱟᱜ ᱛᱤ ᱛᱮ ᱫᱟᱜ ᱧᱩᱣᱟᱭ ᱢᱮ᱾ ᱜᱟᱹᱰᱤ ᱪᱟᱵᱟ᱾ ᱟᱢᱟᱜ ᱛᱤ ᱛᱮ ᱫᱟᱜ ᱧᱩᱣᱟᱭ ᱢᱮ᱾ ᱟᱨ ᱡᱩᱫᱤ ᱵᱟᱭ ᱢᱚᱡᱟᱣᱟ, ᱫᱟᱜ ᱧᱩᱣᱟᱭ ᱢᱮ᱾ ᱟᱢᱟᱜ ᱫᱟᱜ ᱜᱮᱛᱟᱢ ᱨᱟᱱ᱾ ᱩᱱᱫᱤᱱ ᱠᱷᱚᱱ ᱥᱟᱛᱟᱣ ᱠᱟᱱᱟ᱾ ᱛᱤᱱ ᱫᱤᱱ ᱟᱢ ᱴᱷᱮᱱ ᱦᱤᱡᱩᱜ ᱠᱟᱱᱟ? ᱥᱟᱛᱟᱣ ᱠᱟᱱᱟ᱾ ᱫᱟᱜ ᱧᱩᱣᱟᱭ ᱢᱮ᱾ ᱫᱟᱜ ᱧᱩᱣᱟᱭ ᱢᱮ᱾ দাঁড়া, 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 কইতে দাও, কাইটা কইতে দাও, কি করছে? ᱦᱮᱸ᱾ ᱟᱞᱮ ᱫᱚ ᱟᱹᱛᱩ ᱠᱚᱨᱮ ᱵᱷᱟᱹᱴᱤ ᱢᱮᱱᱟᱜᱼᱟ, ᱧᱤᱫᱟᱹ ᱜᱮᱠᱚ ᱧᱟᱢ ᱟᱹᱜᱩᱭᱮᱫᱟ ᱟᱨ ᱠᱚ ᱧᱩᱭᱮᱫᱟ ᱟᱨ ᱫᱟᱞ᱾ ᱳᱭ ᱡᱮ ᱨᱟᱛ 10 ᱴᱟ ᱠᱷᱚᱡ ᱠᱚ ᱮᱦᱚᱵ ᱟᱠᱟᱫᱟ, ᱫᱤᱱ 8 ᱴᱟ ᱠᱮᱫᱟ ᱠᱚ ᱨᱟᱠᱟᱵ, ᱦᱟᱸᱰᱮ ᱦᱚᱥᱯᱤᱴᱟᱞ ᱪᱟᱞᱟᱜ ᱛᱮ 8 ᱴᱟ ᱠᱮᱫᱟ ᱠᱚ᱾ ᱟᱹᱰᱤ ᱜᱟᱱ ᱦᱚᱲ ᱥᱟᱱᱛᱟᱲ ᱥᱟᱶᱛᱟ ᱨᱮᱵᱚᱱ ᱢᱮᱱᱟ ᱡᱮ ᱵᱟᱝᱢᱟ ᱫᱷᱚᱨᱚᱢ ᱨᱮᱱᱟᱜ ᱦᱟᱺᱰᱤ, ᱢᱮᱱᱠᱷᱟᱱ ᱫᱷᱚᱨᱚᱢ ᱨᱮᱱᱟᱜ ᱦᱟᱺᱰᱤ ᱵᱮᱵᱚᱦᱟᱨ ᱠᱟᱛᱮᱫ ᱱᱩᱭ ᱛᱤᱨᱞᱟᱹᱣᱟᱜ ᱡᱤᱣᱤ ᱱᱟᱥᱟᱣ ᱠᱚᱜᱼᱟ᱾ ᱟᱨᱚ ᱵᱟᱝ ᱵᱚᱱ ᱢᱮᱱᱮᱜᱼᱟ ᱡᱷᱟᱨ ᱫᱟᱜ, ᱛᱟᱯᱟᱝ ᱫᱟᱜ, ᱡᱟᱦᱟᱸ ᱱᱤᱛᱚᱜ ᱦᱚᱸᱧ ᱞᱟᱹᱭᱮᱜᱼᱟ, ᱟᱹᱰᱤ ᱜᱟᱱ ᱠᱚᱱᱴᱨᱳᱵᱷᱟᱨᱥᱤ ᱵᱚᱱ ᱡᱚᱲᱟᱣᱮᱜᱼᱟ ᱛᱚ, ᱚᱛ ᱟ ᱮᱯ ᱟ ᱚᱝ, ᱡᱟᱦᱟᱸ ᱛᱟᱯᱟᱝ, ᱚᱱᱟ ᱛᱟᱯᱟᱝ ᱫᱟᱜ ᱱᱤᱛᱚᱜ ᱛᱟᱯᱟᱢ ᱨᱮ ᱯᱚᱨᱤᱱᱚᱛᱚᱭᱮᱱᱟ᱾ ᱛᱚ ᱚᱱᱟ ᱫᱤᱥᱚᱢ ᱦᱚᱲᱤᱧ ᱵᱤᱪᱟᱹᱨ ᱟᱵᱚᱱ ᱠᱟᱱᱟ ᱡᱮ ᱛᱟᱯᱟᱝ ᱫᱟᱜ ᱢᱮᱱ ᱨᱮᱱᱟᱜ ᱠᱟᱨᱚᱱ ᱟᱨ ᱛᱟᱯᱟᱝ ᱫᱟᱜ ᱚᱠᱟ ᱞᱮᱠᱟ ᱱᱤᱛᱚᱜ ᱮ ᱛᱟᱯᱟᱢ ᱦᱚᱪᱚᱭᱮᱫ ᱠᱚᱣᱟ᱾ ᱛᱚ ᱥᱟᱶᱛᱟ ᱨᱮᱱᱟᱜ ᱡᱟᱦᱟᱸ ᱱᱟᱜᱟᱢ ᱠᱟᱱ ᱛᱟᱵᱚᱱᱟ, ᱡᱟᱦᱟᱸ ᱵᱚᱱ ᱢᱮᱱᱟ ᱡᱮ ᱵᱟᱝᱢᱟ ᱥᱟᱱᱟᱢ ᱨᱮᱜᱮ ᱟᱵᱚᱣᱟᱜ ᱦᱟᱺᱰᱤ ᱜᱮ ᱛᱟᱵᱚᱱ, ᱥᱟᱱᱟᱢᱟᱜ ᱦᱟᱺᱰᱤ ᱜᱮ ᱵᱟᱧᱪᱟᱣ ᱥᱟᱱᱟᱭᱮᱫ ᱵᱚᱱᱟ, ᱢᱮᱱᱠᱷᱟᱱ ᱚᱱᱟ ᱦᱟᱺᱰᱤ ᱟᱵᱚ ᱵᱚᱱ ᱵᱟᱧᱪᱟᱣ ᱫᱟᱲᱮᱭᱟᱜ ᱠᱟᱱᱟ ᱛᱚ, ᱡᱟᱦᱟᱸ ᱦᱟᱺᱰᱤ ᱦᱚᱛᱮᱡ ᱛᱮ ᱟᱭᱢᱟ ᱜᱟᱱ ᱛᱤᱨᱞᱟᱹᱣᱟᱜ ᱡᱤᱣᱤ ᱱᱟᱥᱟᱜ ᱠᱟᱱᱟ, ᱡᱟᱦᱟᱸ ᱠᱚ ᱛᱟᱯᱟᱢ ᱠᱟᱱᱟ᱾ ᱠᱟᱡᱮᱭ ᱥᱟᱶᱛᱟ ᱟᱵᱷᱮᱱ ᱱᱚᱣᱟ ᱢᱮᱢᱮᱱ ᱥᱟᱱᱟᱭᱮ ᱠᱟᱱᱟ ᱡᱮ ᱛᱟᱯᱟᱝ ᱫᱟᱜ ᱫᱚ ᱵᱟᱝ, ᱱᱤᱛᱚᱜ ᱚᱱᱟ ᱛᱟᱯᱟᱝ ᱫᱟᱜ ᱫᱚ ᱛᱟᱯᱟᱢ ᱫᱟᱜ ᱨᱮ ᱵᱮᱵᱚᱦᱟᱨ ᱟᱠᱟᱱᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱛᱞᱟᱜ ᱥᱟᱨᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨᱮᱱᱟᱭ ᱱᱚᱣᱟ ᱯᱩᱨᱩᱞᱤᱭᱟᱹ ᱡᱮᱞᱟᱛᱮ᱾ ᱟᱸᱡᱚᱢ ᱟᱠᱟᱫ ᱵᱚᱱᱟᱭ ᱥᱟᱶᱛᱟ ᱮᱵᱷᱮᱱ ᱠᱤᱪᱷᱩ ᱫᱤᱱ ᱢᱟᱲᱟᱝ ᱡᱟᱦᱟᱸ ᱯᱩᱨᱩᱞᱤᱭᱟᱹ ᱡᱮᱞᱟ ᱨᱮᱱᱟᱜ ᱨᱚᱜᱷᱩᱱᱟᱛᱷᱯᱩᱨ ᱛᱷᱟᱱᱟ 1 ᱱᱚᱢᱵᱚᱨ ᱵᱞᱚᱠ ᱨᱮᱱᱟᱜ ᱵᱮᱲᱳ ᱚᱧᱪᱚᱞ ᱨᱮᱱᱟᱜ ᱱᱚᱣᱟ ᱡᱟᱦᱟᱸ ᱡᱚᱜᱚᱱᱱᱟᱛᱷᱰᱤ ᱟᱹᱛᱩ, ᱱᱚᱣᱟ ᱡᱚᱜᱚᱱᱱᱟᱛᱷᱰᱤ ᱟᱹᱛᱩ ᱨᱮᱜᱮ ᱠᱤᱪᱷᱩ ᱫᱤᱱ ᱢᱟᱲᱟᱝ ᱥᱳᱥᱟᱞ ᱢᱤᱰᱤᱭᱟ ᱨᱮᱵᱚᱱ ᱧᱮᱞ ᱟᱠᱟᱫᱼᱟ, ᱥᱟᱶᱛᱟ ᱮᱵᱷᱮᱱᱮ ᱛᱩᱢᱟᱹᱞ ᱟᱠᱟᱫ ᱵᱚᱱᱟ, ᱡᱟᱦᱟᱸ ᱫᱚ ᱦᱚᱞᱚᱫᱤ ᱦᱮᱢᱵᱨᱚᱢ ᱧᱩᱛᱩᱢᱟᱱ ᱢᱤᱫ ᱛᱤᱨᱞᱟᱹ ᱪᱮᱛᱟᱱ ᱨᱮ ᱰᱟᱹᱱ ᱧᱩᱛᱩᱢ ᱛᱮ ᱟᱹᱰᱤ ᱢᱟᱨᱟᱝ ᱱᱟᱦᱟᱪᱟᱨ ᱥᱮ ᱩᱱᱤ ᱪᱮᱛᱟᱱ ᱨᱮ ᱟᱹᱰᱤ ᱢᱟᱨᱟᱝ ᱨᱚᱰᱚᱡ ᱠᱚᱪᱞᱚᱱ ᱦᱩᱭ ᱟᱠᱟᱱᱟ᱾ ᱢᱮᱱᱠᱷᱟᱱ ᱥᱟᱶᱛᱟ ᱮᱵᱷᱮᱱ ᱡᱟᱦᱟᱸᱭ ᱛᱩᱢᱟᱹᱞᱟᱜ ᱵᱚᱱ ᱛᱟᱦᱮᱸ ᱠᱟᱱᱟ, ᱡᱟᱦᱟᱸᱭ ᱢᱮᱛᱟᱜ ᱵᱚᱱ ᱛᱟᱦᱮᱸ ᱠᱟᱱᱟ ᱡᱮ ᱟᱭᱟᱜ ᱪᱮᱱᱮᱞ ᱛᱟᱞᱟᱛᱮ ᱡᱟᱦᱟᱸ ᱛᱤᱱᱟᱹᱜ ᱮ ᱵᱚᱨᱱᱚᱱᱟ ᱞᱮᱫᱼᱟ, ᱛᱮᱦᱮᱧ ᱥᱴᱩᱰᱤᱭᱳ ᱠᱷᱚᱱ ᱟᱹᱰᱤ ᱥᱟᱦᱟᱛᱮ ᱥᱟᱶᱛᱟ ᱮᱵᱷᱮᱱ ᱥᱮᱴᱮᱨᱮᱱᱟ ᱱᱚᱣᱟ ᱜᱨᱟᱣᱩᱱᱰ ᱡᱤᱨᱳ ᱛᱮ᱾ ᱢᱮᱱᱠᱷᱟᱱ ᱜᱨᱟᱣᱩᱱᱰ ᱡᱤᱨᱳ ᱨᱮ ᱪᱮᱫᱟᱜ, ᱪᱮᱫ ᱠᱷᱟᱹᱛᱤᱨ? ᱱᱚᱣᱟ ᱡᱟᱦᱟᱸ ᱟᱹᱛᱩ ᱵᱚᱱ ᱧᱮᱞ ᱧᱟᱢᱮᱜᱼᱟ, ᱱᱚᱣᱟ ᱫᱚ ᱚᱱᱟ ᱠᱟᱱ ᱜᱮᱭᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱᱟᱜ ᱵᱮᱲᱳ ᱚᱧᱪᱚᱞ ᱨᱮᱱᱟᱜ ᱱᱚᱣᱟ ᱡᱚᱜᱚᱱᱱᱟᱛᱷᱰᱤ ᱟᱹᱛᱩ᱾ ᱦᱳᱭᱛᱳ ᱫᱮᱞᱟ ᱵᱚᱱ ᱥᱟᱱᱟᱢ ᱫᱤᱥᱚᱢ ᱦᱚᱲ ᱠᱚ ᱟᱸᱡᱚᱢ ᱥᱟᱸᱜᱮᱭᱟᱵᱚᱱ ᱛᱮᱦᱮᱧ ᱡᱟᱦᱟᱸ ᱢᱚᱫᱽᱫᱷᱚᱡᱩᱜᱤᱭᱚ ᱵᱚᱨᱵᱚᱨᱚᱛᱟ, ᱥᱮᱫᱟᱭ ᱡᱩᱜᱽ ᱨᱮ ᱡᱟᱦᱟᱸ ᱞᱮᱠᱟ ᱟᱵᱚ ᱰᱟᱹᱱ ᱱᱟᱡᱚᱢ ᱵᱷᱩᱛ ᱟᱛᱮ ᱡᱟᱦᱟᱸ ᱯᱟᱹᱛᱭᱟᱹᱣ ᱠᱚ ᱛᱟᱦᱮᱸ ᱠᱟᱱᱟ, ᱱᱤᱛᱚᱜ ᱦᱚᱸ ᱥᱟᱱᱛᱟᱲ ᱥᱟᱶᱛᱟ ᱨᱮ ᱰᱟᱹᱱ ᱱᱟᱡᱚᱢ ᱵᱷᱩᱛ ᱚᱡᱷᱟ ᱡᱟᱱ ᱜᱩᱨᱩ ᱛᱤᱱᱟᱹᱜ ᱜᱟᱱ ᱜᱮ ᱢᱮᱱᱟᱜ ᱠᱚᱣᱟ᱾ ᱟᱨ ᱡᱟᱦᱟᱸ ᱠᱟᱨᱚᱱ ᱛᱮ ᱱᱤᱛᱚᱜᱟᱜ ᱥᱚᱢᱚᱭ ᱨᱮ ᱡᱟᱦᱟᱸᱭ ᱢᱚᱦᱤᱞᱟ ᱠᱚ, ᱡᱟᱦᱟᱸᱭ ᱛᱤᱨᱞᱟᱹ ᱠᱚᱠᱚ ᱱᱟᱦᱟᱪᱟᱨᱚᱜ ᱠᱟᱱᱟ, ᱴᱚᱨᱪᱟᱨᱚᱜ ᱠᱟᱱᱟ, ᱟᱸᱡᱚᱢ ᱟᱵᱚᱱᱟᱹᱧ, ᱩᱫᱩᱜ ᱟᱵᱚᱱᱟᱹᱧ ᱟᱨ ᱟᱭᱟᱜ ᱢᱚᱪᱟ ᱠᱟᱛᱷᱟ ᱵᱚᱱ ᱟᱸᱡᱚᱢ ᱛᱟᱭᱟ᱾ ᱰᱟᱹᱱ ᱧᱩᱛᱩᱢ ᱛᱮ ᱡᱟᱦᱟᱸᱭ ᱱᱚᱣᱟ ᱡᱟᱭᱜᱟ ᱨᱮ, ᱡᱟᱦᱟᱸ ᱫᱚ ᱵᱟᱹᱲᱤᱡᱟᱜ ᱡᱤᱱᱤᱥ ᱢᱮᱱᱫᱚ ᱤᱡ ᱠᱚ ᱫᱟᱜ ᱥᱮᱱ ᱠᱚ ᱜᱷᱮᱣᱞᱟ ᱠᱟᱛᱮ ᱠᱚ ᱧᱩ ᱦᱚᱪᱚ ᱟᱠᱟᱫᱮᱭᱟ, ᱟᱭᱟᱜ ᱩᱱᱤ ᱦᱚᱞᱚᱛᱤ ᱦᱮᱢᱵᱨᱚᱢᱟᱜ ᱠᱟᱛᱷᱟ ᱞᱮᱠᱟᱛᱮ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟᱵᱚᱱ ᱱᱚᱣᱟ ᱡᱟᱦᱟᱸ ᱟᱠᱚᱣᱟᱜ ᱜᱷᱟᱨᱚᱸᱡᱽ ᱠᱟᱱᱟ, ᱟᱠᱚᱣᱟᱜ ᱡᱟᱦᱟᱸ ᱪᱷᱟᱴᱠᱟ ᱫᱩᱣᱟᱹᱨ ᱠᱟᱱᱟ, ᱥᱟᱶᱛᱟ ᱮᱵᱷᱮᱱ ᱥᱩᱛᱩᱜ ᱠᱷᱟᱹᱲᱮᱫ ᱵᱚᱱᱟ ᱟᱠᱚᱣᱟᱜ ᱪᱷᱟᱴᱠᱟ ᱫᱩᱣᱟᱹᱨ ᱛᱮ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚ ᱢᱟᱲᱟᱝ ᱥᱮᱱ ᱵᱚᱱ ᱢᱚᱦᱰᱟ ᱞᱮᱱ ᱜᱮ᱾ ᱥᱩᱛᱩᱜ ᱠᱷᱟᱹᱲ ᱠᱮᱫ ᱵᱚᱱᱟᱹᱧ ᱚᱱᱟ ᱫᱩᱠᱷᱟᱹᱞᱤ ᱯᱚᱨᱤᱵᱟᱨ ᱛᱮ, ᱡᱟᱦᱟᱸ ᱯᱚᱨᱤᱵᱟᱨ ᱨᱮ ᱥᱩᱞᱩᱠ ᱜᱷᱟᱨᱚᱸᱡᱽ ᱨᱮ ᱜᱩᱨᱞᱟᱹᱣ ᱨᱟᱠᱟᱵ ᱮᱱᱟ, ᱢᱟᱸᱰᱨᱟᱣ ᱨᱟᱠᱟᱵ ᱮᱱᱟ, ᱱᱚᱣᱟ ᱥᱩᱞᱩᱠ ᱜᱷᱟᱨᱚᱸᱡᱽ ᱨᱮ ᱛᱟᱨᱟᱞ ᱵᱟᱥᱟᱞ ᱮᱱᱟ, ᱡᱟᱦᱟᱸ ᱫᱚ ᱟᱵᱚᱣᱟᱜ ᱥᱟᱱᱛᱟᱲ ᱥᱟᱶᱛᱟ ᱨᱮᱱᱟᱜ ᱥᱮᱫᱟᱭ ᱢᱮᱱᱫᱚ ᱰᱟᱹᱱ ᱧᱩᱛᱩᱢ ᱛᱮ ᱟᱹᱰᱤ ᱜᱟᱱ ᱦᱚᱲ ᱠᱚ ᱜᱚᱡᱮᱫ ᱠᱚ ᱛᱟᱦᱮᱸ ᱠᱟᱱᱟ, ᱫᱟᱞᱮᱫ ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱥᱟᱶᱛᱟ ᱮᱵᱷᱮᱱ ᱟᱹᱜᱩ ᱟᱠᱟᱫ ᱵᱚᱱᱟ ᱫᱩᱠᱷᱟᱹᱞᱤ ᱯᱚᱨᱤᱵᱟᱨ ᱛᱟᱞᱟᱛᱮ ᱥᱟᱶᱛᱟ ᱮᱵᱷᱮᱱ ᱛᱩᱢᱟᱹᱞ ᱟᱵᱚᱱ ᱠᱟᱱᱟ᱾ ᱟᱵᱚᱣᱟᱜ ᱥᱟᱱᱛᱟᱲ ᱥᱟᱶᱛᱟ ᱨᱮᱱᱟᱜ ᱟᱹᱰᱤ ᱜᱟᱱ ᱦᱚᱲ ᱜᱚᱨᱚᱵ ᱠᱟᱛᱮ ᱵᱚᱱ ᱢᱮᱱᱟ, ᱟᱵᱚᱣᱟᱜ ᱥᱟᱱᱛᱟᱲ ᱥᱟᱶᱛᱟ ᱫᱚ ᱱᱤᱨᱚᱲ ᱜᱮᱭᱟ, ᱱᱟᱯᱟᱭ ᱜᱮᱭᱟ, ᱪᱚᱨᱚᱠ ᱜᱮᱭᱟ᱾ ᱢᱮᱱᱠᱷᱟᱱ ᱟᱵᱚᱣᱟᱜ ᱥᱟᱱᱛᱟᱲ ᱥᱟᱶᱛᱟ ᱨᱮᱜᱮ ᱱᱩᱱ ᱢᱟᱨᱟᱝ ᱡᱟᱦᱟᱸ ᱥᱚᱢᱚᱥᱥᱟ ᱱᱤᱛᱚᱜᱟᱜ ᱥᱚᱢᱚᱭ ᱨᱮ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱᱟᱜ ᱵᱮᱲᱚ ᱚᱧᱪᱚᱞ ᱨᱮᱱᱟᱜ ᱱᱚᱣᱟ ᱡᱚᱜᱚᱱᱱᱟᱛᱷᱰᱤ ᱟᱛᱳ ᱨᱮ ᱱᱚᱣᱟ ᱥᱩᱞᱩᱠ ᱜᱷᱟᱨᱚᱸᱡᱽ ᱡᱟᱦᱟᱸ ᱛᱟᱦᱮᱸ ᱠᱟᱱᱟ, ᱱᱚᱣᱟ ᱡᱟᱦᱟᱸ ᱫᱩᱠᱷᱟᱹᱞᱤ ᱜᱷᱟᱨᱚᱸᱡᱽ ᱨᱮ ᱵᱮᱱᱟᱣ ᱟᱠᱟᱱ, ᱚᱠᱟ ᱞᱮᱠᱟ ᱨᱮ, ᱪᱮᱫ ᱠᱷᱟᱹᱛᱤᱨ, ᱟᱨ ᱩᱱᱤ ᱡᱟᱦᱟᱸᱭ ᱦᱚᱞᱚᱫᱤ ᱦᱮᱢᱵᱨᱚᱢ ᱧᱩᱛᱩᱢᱟᱱ ᱡᱟᱦᱟᱸᱭ ᱛᱤᱨᱞᱟᱹ ᱡᱟᱦᱟᱸᱭᱮ ᱞᱟᱹᱭ ᱞᱮᱜᱼᱟ, ᱨᱚᱰ ᱛᱮᱠᱚ ᱫᱟᱞ ᱞᱮᱫᱮᱭᱟ, ᱦᱩᱲᱩᱝ ᱞᱮᱫᱮᱭᱟ ᱠᱚ, ᱥᱚᱵᱚᱜ ᱞᱮᱫᱮᱭᱟ ᱠᱚ, ᱟᱨ ᱚᱱᱟ ᱦᱚᱸ ᱵᱟᱝᱢᱟ ᱜᱚᱡ ᱞᱮᱠᱟ ᱟᱭᱟᱜ ᱚᱵᱚᱥᱛᱷᱟ ᱪᱟᱞᱟᱣ ᱞᱮᱱ ᱛᱟᱭᱟ, ᱞᱮᱴᱮᱵ ᱞᱮᱴᱮᱵ ᱚᱵᱚᱥᱛᱷᱟᱭ ᱛᱟᱦᱮᱸ ᱠᱟᱱᱟ᱾ ᱢᱮᱱᱠᱷᱟᱱ ᱩᱱᱤ ᱛᱤᱨᱞᱟᱹᱣᱟᱜ ᱱᱤᱛᱚᱜ ᱟᱭᱟᱜ ᱢᱚᱪᱟ ᱟᱲᱟᱝ ᱠᱟᱛᱷᱟ ᱵᱚᱱ ᱟᱸᱡᱚᱢ ᱛᱟᱭᱟ, ᱥᱟᱹᱨᱤᱜᱮ ᱟᱡ ᱥᱟᱞᱟᱜ ᱪᱮᱫ ᱦᱩᱭ ᱞᱮᱱᱟ ᱢᱮᱱᱛᱮ᱾ ᱛᱚ ᱥᱟᱱᱟᱢ ᱫᱤᱥᱚᱢ ᱦᱚᱲ, ᱟᱸᱡᱚᱢ ᱥᱟᱸᱜᱮᱭᱟᱵᱚᱱ ᱱᱤᱛᱚᱜ ᱡᱟᱦᱟᱸᱭ ᱛᱤᱨᱞᱟᱹ ᱪᱮᱛᱟᱱ ᱨᱮ ᱜᱚᱡ ᱫᱟᱞ ᱠᱚ ᱫᱟᱞ ᱞᱮᱫᱮᱭᱟ, ᱡᱟᱦᱟᱸ ᱫᱚ ᱱᱤᱛᱚᱜ ᱫᱷᱟᱹᱵᱤᱡ ᱛᱮ ᱟᱡ ᱱᱚᱣᱟ ᱡᱟᱭᱜᱟ ᱨᱮ ᱵᱟᱵᱚᱱ ᱧᱮᱞ ᱧᱟᱢ ᱠᱮᱭᱟ ᱦᱩᱱᱟᱹᱝ, ᱚᱱᱠᱟᱱ ᱫᱚᱥᱟ ᱯᱟᱲᱟᱣ ᱞᱮᱱ ᱛᱟᱭᱟ᱾ ᱢᱮᱱᱠᱷᱟᱱ ᱡᱟᱦᱟᱸ ᱞᱮᱠᱟ ᱨᱮᱜᱮ ᱟᱭᱟᱜ ᱡᱤᱣᱤ ᱵᱟᱹᱛᱤ ᱡᱟᱦᱟᱸ ᱟᱹᱲᱤᱡᱚᱜ ᱫᱮᱞᱟ ᱫᱮᱞᱤ ᱠᱮᱨᱟᱥᱤᱱ ᱠᱚ ᱫᱩᱞᱟᱜ ᱞᱮᱠᱟ ᱟᱨ ᱱᱤᱛᱚᱜ ᱵᱟᱧᱪᱟᱣ ᱨᱩᱣᱟᱹᱲ ᱟᱠᱟᱱᱟᱭ, ᱟᱵᱚ ᱥᱟᱶᱛᱟ ᱛᱟᱞᱟᱨᱮ ᱱᱤᱛᱚᱜ ᱴᱩᱸᱰᱟᱹᱝᱚᱜ ᱠᱟᱱᱟᱭ᱾ ᱛᱚ ᱡᱟᱦᱟᱸ ᱚᱵᱚᱥᱛᱷᱟ ᱦᱚᱛᱮᱡ ᱛᱮ ᱵᱟᱝ ᱫᱚ ᱥᱟᱹᱨᱤᱜᱮ ᱪᱮᱫ ᱪᱮᱠᱟ ᱞᱮᱱ, ᱵᱟᱝ ᱫᱚ ᱟᱠᱚ ᱥᱟᱞᱟᱜ ᱪᱮᱫ ᱦᱩᱭ ᱞᱮᱱ, ᱢᱮᱱᱠᱷᱟᱱ ᱰᱟᱹᱱ ᱧᱩᱛᱩᱢ ᱠᱟᱛᱮᱫ, ᱰᱟᱹᱱ ᱫᱳᱥ ᱠᱟᱛᱮᱫ ᱱᱩᱭ ᱡᱟᱦᱟᱸᱭ ᱵᱚᱭᱚᱥᱠᱚ ᱛᱤᱨᱞᱟᱹ ᱵᱚᱱ ᱧᱮᱞᱮ ᱠᱟᱱᱟ, ᱟᱨ ᱠᱤᱪᱷᱩ ᱫᱤᱱ ᱟᱭᱟᱜ ᱩᱢᱮᱨ ᱛᱟᱭ ᱟᱨ 3 ᱫᱤᱱ ᱫᱷᱟᱹᱨᱛᱤ ᱨᱮ ᱴᱩᱸᱰᱟᱹᱝᱚᱜᱼᱟ, ᱢᱮᱱᱠᱷᱟᱱ ᱚᱱᱟ ᱦᱚᱸ ᱟᱡ ᱥᱩᱠ ᱛᱮ ᱵᱟᱠᱚ ᱛᱟᱦᱮᱸ ᱦᱚᱪᱚᱣᱟᱭ ᱠᱟᱱᱟ᱾ ᱟᱨ ᱚᱱᱟ ᱠᱷᱟᱹᱛᱤᱨ ᱥᱟᱶᱛᱟ ᱮᱵᱷᱮᱱ ᱥᱮᱴᱮᱨᱮᱱᱟᱭ ᱚᱱᱛᱚᱨ ᱡᱟᱯᱟᱜ ᱨᱮ ᱡᱟᱦᱟᱸ ᱞᱚᱜ ᱠᱟᱱ ᱛᱟᱭ, ᱟᱭᱟᱜ ᱥᱩᱞᱩᱠ ᱜᱷᱟᱨᱚᱸᱡᱽ ᱨᱮ ᱡᱟᱦᱟᱸ ᱱᱤᱛᱚᱜ ᱰᱟᱹᱱ ᱧᱩᱛᱩᱢ ᱛᱮᱠᱚ ᱫᱳᱥ ᱠᱮᱫᱮᱭᱟ, ᱚᱱᱟ ᱤᱫᱤ ᱠᱟᱛᱮᱫ ᱜᱮ ᱥᱟᱶᱛᱟ ᱮᱵᱷᱮᱱ ᱮ ᱛᱩᱢᱟᱹᱞ ᱟᱵᱚᱱ ᱠᱟᱱᱟ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱪᱮᱫ ᱠᱟᱱ ᱛᱟᱭᱟ᱾ ᱟᱪᱪᱷᱟ ᱜᱚᱜᱚ, ᱯᱩᱭᱞᱩ ᱨᱮ ᱢᱟᱥᱮ ᱟᱢᱟᱜ ᱧᱩᱛᱩᱢᱮᱢ ᱞᱟᱹᱭ ᱛᱟᱢᱟ᱾ ᱦᱚᱞᱚᱫᱤ ᱦᱮᱢᱵᱨᱚᱢ᱾ ᱟᱪᱪᱷᱟ, ᱦᱟᱥᱯᱟᱛᱟᱞ ᱨᱮ ᱤᱧ ᱥᱟᱞᱟᱜ ᱮᱢ ᱧᱟᱯᱟᱢ ᱞᱮᱱᱟ, ᱟᱨᱮᱢ ᱜᱟᱞᱢᱟᱨᱟᱣ ᱟᱹᱫᱤᱧ ᱛᱟᱦᱮᱸ ᱠᱟᱱᱟ, ᱥᱟᱶᱛᱮ ᱱᱚᱰᱮ ᱟᱯᱮ ᱨᱮᱱ, ᱟᱢᱨᱮᱱ ᱡᱟᱦᱟᱸᱭ ᱜᱤᱫᱽᱨᱟᱹ ᱵᱩᱫᱷᱩ ᱦᱮᱢᱵᱨᱚᱢ, ᱱᱩᱭ ᱥᱟᱞᱟᱜ ᱦᱚᱸᱧ ᱨᱚᱯᱚᱲ ᱞᱮᱱᱟ, ᱟᱢ ᱵᱟᱝᱢᱟ ᱰᱟᱹᱱ ᱧᱩᱛᱩᱢ ᱛᱮᱠᱚ ᱫᱟᱞ ᱟᱠᱟᱫ ᱢᱮᱭᱟ, ᱛᱚᱞ ᱟᱠᱟᱫ ᱢᱮᱭᱟ᱾ ᱫᱤᱥᱚᱢ ᱦᱚᱲ ᱴᱷᱮᱱ ᱱᱚᱣᱟ ᱠᱟᱛᱷᱟ ᱥᱟᱶᱛᱟ ᱮᱵᱷᱮᱱ ᱢᱟᱱᱮ ᱤᱧᱤᱧ ᱩᱪᱷᱟᱹᱱ ᱟᱠᱟᱫᱟ᱾ ᱱᱚᱣᱟ ᱛᱤᱱᱟᱹᱜ ᱜᱟᱱ ᱥᱟᱹᱨᱤᱭᱟ? ᱟᱢ ᱫᱤᱥᱚᱢ ᱦᱚᱲ ᱠᱚ ᱧᱮᱞᱮᱫ ᱢᱮᱭᱟ, ᱩᱱᱠᱩᱣᱟᱜ ᱢᱮᱫ ᱥᱟᱢᱟᱝ ᱨᱮ ᱢᱮᱱᱟᱜ ᱢᱮᱭᱟ, ᱛᱤᱱᱟᱹᱜ ᱜᱟᱱ ᱥᱟᱹᱨᱤᱭᱟ ᱟᱢ ᱠᱚ ᱫᱟᱞ ᱞᱮᱫ ᱢᱮᱭᱟ ᱥᱟᱹᱨᱤᱜᱮ? ᱦᱮᱸ, ᱫᱟᱞ ᱟᱠᱟᱫᱤᱧᱟᱹ ᱠᱚ, ᱜᱚᱴᱟ ᱠᱩᱞᱦᱤ ᱞᱮᱠᱟᱜᱮ ᱥᱚᱵ ᱥᱟᱯᱚᱴ ᱢᱮᱱᱟᱜ ᱠᱚᱣᱟ᱾ ᱱᱤᱛᱚᱜ ᱫᱚ 5-6 ᱡᱚᱱᱟ ᱠᱚ ᱛᱟᱦᱮᱸ ᱠᱟᱱᱟ ᱫᱟᱫᱟᱞ ᱠᱚᱫᱚ, ᱟᱨ ᱢᱚᱦᱤᱞᱟ ᱫᱚ ᱟᱠᱚ ᱚᱲᱟᱜ ᱵᱟᱹᱠᱷᱩᱞ ᱨᱮᱱ, ᱩᱱᱠᱩ 10-12 ᱡᱚᱱᱟ, ᱡᱚᱛᱚ ᱜᱤᱫᱟᱹᱨ ᱯᱤᱫᱟᱹᱨ ᱛᱮ᱾ ᱟᱪᱪᱷᱟ, ᱡᱩᱫᱤ ᱡᱟᱦᱟᱸᱭ ᱠᱚ ᱫᱟᱞ ᱟᱠᱟᱫ ᱢᱮᱭᱟ, ᱩᱱᱠᱩ ᱠᱚᱣᱟᱜ ᱢᱤᱫ ᱵᱟᱨᱭᱟ ᱧᱩᱛᱩᱢᱮᱢ ᱞᱟᱹᱭ ᱫᱟᱲᱮᱭᱟᱜᱼᱟ? ᱦᱮᱸ, ᱞᱟᱹᱭ ᱠᱚᱣᱟᱹᱧ᱾ ᱦᱚᱸ, ᱢᱟ ᱞᱟᱹᱭ ᱢᱮ᱾ ᱴᱷᱟᱹᱠᱩᱨᱫᱟ ᱠᱤᱥᱠᱩ ᱢᱤᱫᱴᱮᱡ ᱫᱚ, ᱥᱚᱢᱟᱭ ᱦᱟᱸᱥᱫᱟ, ᱟᱨ ᱢᱤᱫᱴᱮᱡ ᱫᱚ ᱠᱟᱹᱞᱤᱫᱟᱥ, ᱠᱟᱹᱞᱤᱫᱟ ᱦᱟᱸᱥᱫᱟ᱾ ᱡᱟᱦᱟᱸ ᱞᱮᱠᱟ ᱠᱟᱛᱮᱫ ᱟᱢᱮᱢ ᱵᱟᱧᱪᱟᱣ ᱦᱮᱡ ᱮᱱᱟ, ᱠᱤᱱᱛᱩ ᱟᱢ ᱡᱟᱦᱟᱸᱭ ᱠᱚ ᱫᱟᱞ ᱟᱠᱟᱫ ᱢᱮ, ᱩᱱᱠᱩ ᱵᱟᱝᱢᱟ ᱠᱚ ᱜᱨᱮᱯᱛᱟᱨ ᱟᱠᱟᱫ ᱠᱚᱣᱟ, ᱮᱨᱮᱥᱴ ᱟᱠᱟᱫ ᱠᱚᱣᱟ ᱠᱚ᱾ ᱱᱚᱣᱟ ᱟᱢᱮᱢ ᱵᱟᱲᱟᱭᱟ ᱛᱤᱱᱟᱹᱜ ᱜᱟᱱ ᱦᱚᱲ ᱠᱚ ᱮᱨᱮᱥᱴ ᱟᱠᱟᱫ ᱠᱚᱣᱟ, ᱚᱠᱚᱭ ᱚᱠᱚᱭ? ᱯᱩᱞᱤᱥ ᱠᱚ ᱤᱫᱤ ᱟᱠᱟᱫ ᱠᱚᱣᱟ, ᱚᱠᱚᱭ ᱚᱠᱚᱭ? ᱵᱟᱨ ᱦᱚᱲ, ᱴᱷᱟᱹᱠᱩᱨ ᱫᱟᱥ ᱟᱨ ᱩᱱᱤ ᱥᱚᱢᱟᱭ ᱦᱟᱸᱥᱫᱟ᱾ ᱟᱸᱡᱚᱢ ᱥᱟᱸᱜᱮ ᱢᱟᱵᱚᱱ, ᱴᱷᱟᱹᱠᱩᱨ ᱫᱟᱥ ᱟᱨ ᱥᱚᱢᱟᱭ ᱦᱟᱸᱥᱫᱟ, ᱱᱚᱣᱟ ᱟᱛᱳ ᱨᱮᱱ ᱜᱮ ᱵᱟᱨᱭᱟ ᱠᱚᱲᱟ ᱦᱚᱯᱚᱱ, ᱱᱩᱠᱤᱱ ᱪᱮᱛᱟᱱ ᱨᱮ, ᱱᱩᱭ ᱜᱚᱜᱚ ᱪᱮᱛᱟᱱ ᱨᱮ ᱩᱱᱟᱹᱜ ᱜᱟᱱ ᱴᱚᱨᱪᱟᱨᱤᱝ ᱠᱤᱱ ᱪᱟᱹᱞᱩ ᱟᱠᱟᱫᱼᱟ, ᱡᱟᱦᱟᱸ ᱫᱚ ᱰᱟᱹᱱ ᱤᱫᱤ ᱠᱟᱛᱮᱫ᱾ ᱵᱟᱲᱟᱭᱟᱵᱚᱱ ᱥᱮᱫᱟᱭ ᱮᱴᱟᱜ ᱥᱟᱶᱛᱟ ᱨᱮᱦᱚᱸ ᱚᱱᱠᱟ ᱜᱮ ᱛᱟᱦᱮᱸ ᱠᱟᱱᱟ, ᱡᱟᱦᱟᱸ ᱫᱚ ᱥᱚᱛᱤᱫᱟᱦᱚ ᱯᱨᱚᱛᱷᱟ ᱠᱚ ᱢᱮᱛᱟᱜᱼᱟ, ᱡᱟᱦᱟᱸ ᱫᱚ ᱨᱟᱡᱟ ᱨᱟᱢ ᱢᱳᱦᱚᱱ ᱨᱟᱭ ᱟᱡ ᱚᱱᱟᱭ ᱵᱤᱨᱳᱫᱷ ᱞᱮᱜᱼᱟ᱾ ᱪᱮᱫ ᱞᱮᱠᱟᱭ ᱵᱤᱨᱳᱫᱷ ᱞᱮᱜᱼᱟ? ᱡᱚᱠᱷᱚᱱ ᱩᱱ ᱥᱚᱢᱚᱭ ᱟᱠᱚᱣᱟᱜ ᱥᱚᱢᱟᱡᱽ ᱨᱮ ᱛᱟᱦᱮᱸ ᱠᱟᱱᱟ, ᱱᱚᱝᱠᱟ ᱠᱩᱲᱤ ᱜᱤᱫᱽᱨᱟᱹ ᱠᱚ ᱡᱟᱢᱟᱭ ᱠᱟᱭᱟ, ᱦᱩᱰᱤᱧ ᱠᱩᱲᱤ ᱜᱤᱫᱽᱨᱟᱹ ᱠᱚ ᱡᱟᱢᱟᱭ ᱠᱟᱭᱟ, ᱦᱟᱲᱟᱢ ᱫᱚ ᱵᱟᱹᱦᱩ ᱵᱚᱫᱚᱞ ᱛᱮᱜᱮ ᱛᱟᱦᱮᱱᱟ, ᱵᱟᱹᱦᱩ ᱵᱚᱫᱚᱞ ᱛᱮᱜᱮ ᱛᱟᱦᱮᱱᱟ᱾ ᱟᱨ ᱟᱡ ᱡᱚᱠᱷᱚᱱᱮ ᱜᱩᱡᱩᱜᱼᱟ, ᱜᱩᱡᱩᱜ ᱩᱢᱮᱨ ᱨᱮᱦᱚᱸ 16 ᱵᱚᱪᱷᱚᱨ ᱠᱩᱲᱤ ᱦᱚᱸᱭ ᱵᱟᱯᱞᱟᱭᱮ ᱠᱟᱱ ᱛᱟᱦᱮᱸᱫ᱾ ᱟᱨ ᱟᱡ ᱡᱚᱠᱷᱚᱱᱮ ᱜᱩᱡᱩᱜᱼᱟ, ᱩᱱ ᱥᱚᱢᱚᱭ ᱩᱱᱤ 16 ᱵᱚᱪᱷᱚᱨ ᱠᱩᱲᱤ ᱦᱚᱸ ᱟᱭᱟᱜ ᱚᱱᱟ ᱥᱮᱸᱜᱮᱞ ᱡᱩᱞᱩᱜ ᱠᱟᱱ ᱡᱩᱞᱩᱜ ᱥᱮᱸᱜᱮᱞ ᱪᱮᱛᱟᱱ ᱨᱮ ᱟᱡ ᱦᱚᱸᱠᱚ ᱜᱤᱛᱤᱡ ᱠᱟᱭ ᱠᱟᱱ ᱛᱟᱦᱮᱱᱟ ᱟᱨ ᱠᱚ ᱫᱷᱚᱨᱟᱣᱟᱭ ᱠᱟᱱ ᱛᱟᱦᱮᱸ ᱠᱟᱱᱟ᱾ ᱟᱨᱚ ᱵᱟᱝᱢᱟ ᱠᱩᱥᱤ ᱨᱟᱹᱥᱠᱟᱹ ᱛᱮ ᱛᱩᱢᱫᱟᱹᱜ ᱴᱟᱢᱟᱠ ᱠᱚ ᱨᱩᱭᱮᱫ ᱛᱟᱦᱮᱸ ᱠᱟᱱᱟ, ᱡᱟᱦᱟᱸᱛᱮ ᱩᱱᱤᱭᱟᱜ ᱨᱟᱜ ᱟᱲᱟᱝ ᱵᱟᱝ ᱟᱸᱡᱚᱢᱚᱜ ᱢᱟ᱾ ᱛᱚ ᱢᱮᱱᱠᱷᱟᱱ ᱦᱤᱱᱫᱩ ᱥᱟᱶᱛᱟ ᱨᱮᱱᱟᱜ ᱚᱱᱟ ᱥᱚᱢᱚᱥᱥᱟ ᱧᱮᱞ ᱠᱟᱛᱮᱫ ᱨᱟᱡᱟ ᱨᱟᱢ ᱢᱳᱦᱚᱱᱟᱜ ᱚᱱᱛᱚᱨ ᱡᱤᱣᱤ ᱞᱚᱭᱮᱱ ᱛᱟᱭᱟ, ᱢᱮᱫ ᱫᱟᱜ ᱡᱚᱨᱚᱭᱮᱱ ᱛᱟᱭᱟ, ᱚᱱᱟ ᱠᱷᱟᱹᱛᱤᱨ ᱟᱡ ᱮ ᱵᱤᱨᱳᱫᱷ ᱠᱮᱜᱼᱟ᱾ ᱤᱝᱨᱮᱡᱽ ᱠᱚ ᱥᱟᱞᱟᱜ ᱟᱭᱟᱜ ᱫᱩᱠ ᱠᱟᱛᱷᱟᱭ ᱥᱚᱫᱚᱨ ᱠᱮᱜᱼᱟ ᱟᱨᱮ ᱢᱮᱱ ᱠᱮᱜᱼᱟ, ᱱᱚᱣᱟ ᱟᱞᱮᱭᱟᱜ ᱦᱤᱱᱫᱩ ᱥᱟᱶᱛᱟ ᱨᱮ ᱱᱚᱣᱟ ᱮᱠᱟᱞ ᱵᱟᱭ ᱵᱮᱥᱚᱜ ᱠᱟᱱᱟ᱾ ᱛᱚ ᱚᱱᱠᱟ ᱜᱮ ᱟᱵᱚᱣᱟᱜ ᱥᱟᱶᱛᱟ ᱨᱮᱦᱚᱸ ᱡᱟᱦᱟᱸ ᱧᱩᱛᱩᱢ ᱛᱮ ᱱᱤᱨᱫᱳᱥ ᱢᱚᱦᱤᱞᱟ, ᱱᱤᱨᱫᱳᱥ ᱛᱤᱨᱞᱟᱹ ᱠᱚᱠᱚ ᱜᱚᱡᱮᱫ ᱠᱚᱣᱟ ᱰᱟᱹᱱ ᱧᱩᱛᱩᱢ ᱛᱮ, ᱱᱚᱣᱟ ᱤᱫᱤ ᱠᱟᱛᱮᱫ ᱥᱟᱹᱨᱤ ᱜᱮ ᱢᱤᱫᱴᱮᱱ ᱦᱚᱲ ᱦᱚᱸ ᱥᱟᱶᱛᱟ ᱨᱮ ᱚᱱᱠᱟᱱ ᱦᱚᱲ ᱵᱟᱹᱱᱩᱜ ᱵᱚᱱᱟ, ᱡᱟᱦᱟᱸ ᱱᱚᱝᱠᱟᱱ ᱛᱤᱨᱞᱟᱹ ᱠᱚᱣᱟᱜ ᱢᱮᱫ ᱫᱟᱜ ᱢᱩᱪᱷᱟᱹᱣ ᱞᱟᱹᱜᱤᱫ ᱡᱟᱦᱟᱸᱭ ᱠᱚ᱾ ᱟᱪᱪᱷᱟ ᱜᱚᱜᱚ, ᱠᱟᱹᱴᱤᱡ ᱤᱧ ᱠᱩᱞᱤ ᱢᱮᱭᱟ᱾ ᱦᱮᱸ, ᱠᱩᱞᱤᱧ ᱢᱮ᱾ ᱟᱢ ᱠᱚ ᱢᱮᱱᱫᱟ ᱩᱱᱟᱹᱜ ᱜᱟᱱ ᱠᱚ ᱫᱟᱞ ᱞᱤᱫᱤᱧᱟ, ᱛᱟᱯᱟᱢ ᱞᱤᱫᱤᱧᱟ, ᱟᱨ ᱱᱚᱣᱟ ᱦᱚᱸᱢ ᱢᱮᱱ ᱞᱮᱫᱟ ᱵᱟᱝᱢᱟ ᱫᱟᱜ ᱥᱮᱱ, ᱱᱚᱣᱟ ᱠᱚᱠᱚ ᱧᱩ ᱦᱚᱪᱚ ᱞᱤᱫᱤᱧᱟ, ᱚᱱᱟ ᱛᱤᱱᱟᱹᱜ ᱜᱟᱱ ᱥᱟᱹᱨᱤᱭᱟ? ᱦᱮᱸ, ᱫᱟᱜ ᱥᱮᱡ ᱠᱚ ᱧᱩ ᱦᱚᱪᱚ ᱠᱤᱫᱤᱧᱟ᱾ ᱳᱭ ᱛᱟᱦᱮᱸ ᱠᱟᱱᱟᱭᱮ ᱥᱚᱢᱟᱭ ᱦᱟᱸᱥᱫᱟ ᱨᱮᱱ ᱟᱡ ᱜᱚ, ᱢᱚᱝᱜᱚᱞᱤ ᱦᱟᱸᱥᱫᱟ᱾ ᱟᱫᱚ ᱟᱢ ᱢᱮᱱᱫᱟᱢ ᱫᱟᱜ ᱥᱮᱡ ᱠᱚ ᱧᱩ ᱦᱚᱪᱚ ᱠᱤᱫᱤᱧᱟ, ᱪᱮᱠᱟᱛᱮᱢ ᱵᱩᱡᱽ ᱠᱮᱫᱟ ᱫᱟᱜ ᱥᱮᱡ ᱠᱟᱱᱟ? ᱦᱮᱸ, ᱦᱮᱸ, ᱩᱱᱠᱩ ᱜᱮ ᱫᱟᱜ ᱥᱮᱡ ᱠᱚ, ᱜᱤᱫᱽᱨᱟᱹ ᱠᱚ ᱫᱟᱜ ᱥᱮᱡ ᱠᱮᱫᱟ, ᱩᱱᱠᱩ ᱧᱮᱞ ᱠᱮᱫᱟᱢ ᱥᱮ ᱥᱚ ᱠᱮᱫ ᱢᱮᱭᱟ? ᱧᱮᱞ ᱠᱤᱫᱟᱹᱧ, ᱧᱮᱞ ᱠᱟᱛᱮ ᱵᱟᱨ ᱢᱚ ᱠᱚ ᱜᱷᱟᱱᱴᱟ ᱠᱮᱫᱟ, ᱛᱮᱠᱚ ᱚᱨ ᱜᱤᱛᱤᱡ ᱠᱤᱫᱤᱧᱟ, ᱤᱧ ᱢᱟᱠᱚ ᱚᱨ ᱜᱤᱛᱤᱡ ᱠᱤᱫᱤᱧ, ᱵᱟᱹᱧ ᱤᱭᱟᱹᱭᱮᱫ ᱛᱮᱠᱚ ᱚᱨ ᱪᱟᱦᱟᱵ ᱠᱤᱫᱤᱧᱟ, ᱤᱧ ᱢᱟ ᱟᱫᱚ ᱢᱮᱫ ᱠᱚᱨᱮ ᱠᱚ ᱯᱮᱨᱮᱡ ᱠᱤᱫᱤᱧᱟ, ᱢᱤᱫ ᱢᱚᱠ ᱛᱮᱠᱚ ᱛᱷᱚᱨᱚ ᱛᱷᱚᱯᱚ ᱠᱤᱫᱤᱧᱟ, ᱟᱨᱚ ᱜᱷᱚᱭᱨᱮ᱾ ᱟᱫᱚ ᱤᱧ ᱫᱚ ᱛᱤᱱᱟᱹᱜ ᱜᱤᱧ ᱪᱤᱱᱦᱟᱹᱣ ᱜᱚᱫ ᱠᱚᱣᱟ, ᱟᱨ ᱩᱱᱟᱹᱜ ᱦᱮᱱᱟᱜ ᱠᱚᱣᱟ ᱨᱟᱪᱟ ᱯᱮᱨᱮᱡ᱾ ᱦᱮᱸ, ᱟᱧ ᱢᱮᱱᱫᱟ, "ᱮ ᱵᱟᱹᱵᱩ ᱛᱟᱠᱚ, ᱮ ᱜᱚᱜᱚ ᱛᱟᱠᱚ, ᱟᱞᱚᱯᱮ ᱥᱟᱹᱥᱛᱤᱧᱟ ᱱᱩᱱᱟᱹᱜ ᱜᱟᱱ ᱫᱚ᱾ ᱜᱟᱯᱟ ᱜᱤᱫᱽᱨᱟᱹ ᱠᱤᱱ ᱵᱩᱡᱷᱟᱹᱣ ᱛᱤᱧ, ᱩᱱᱠᱤᱱ ᱵᱩᱡᱷᱟᱹᱣ ᱯᱟᱲᱟᱣ ᱠᱤᱱᱟᱹ ᱯᱮ, ᱵᱩᱡᱽ ᱛᱤᱧᱟᱹ ᱠᱤᱱ᱾" ᱚᱱᱟ ᱫᱚᱧ ᱢᱮᱱ ᱠᱮᱫᱟ᱾ ᱟᱫᱚ ᱪᱮᱫ ᱞᱮᱠᱟᱧ ᱢᱮᱱᱟ, ᱜᱤᱫᱽᱨᱟᱹ ᱛᱚ ᱦᱟᱛ ᱟᱴ ᱠᱟᱛᱮ ᱵᱟᱠᱚ ᱤᱭᱟᱹ ᱞᱤᱫᱤᱧᱟ᱾ ᱩᱱ ᱜᱷᱟᱹᱲᱤᱡ ᱢᱟ ᱩᱱᱤ ᱜᱮ ᱦᱤᱡᱩᱜ ᱠᱟᱱᱟ, ᱩᱱᱤ ᱴᱷᱟᱹᱠᱩᱨᱫᱟᱨ ᱠᱤᱥᱠᱩ, "ᱢᱟᱭᱟ ᱮᱢᱟᱭ ᱢᱮ, ᱢᱟᱭᱟ ᱮᱢᱟᱭ ᱢᱮ", ᱛᱚᱠᱷᱚᱱ ᱱᱚᱝᱠᱟ ᱠᱟᱛᱮ ᱦᱩᱲᱩᱝ ᱤᱧ ᱠᱟᱱᱟ᱾ ᱦᱮᱸ, ᱟᱪᱪᱷᱟ, ᱩᱱᱤ ᱥᱚᱢᱟᱭ ᱦᱟᱸᱥᱫᱟ ᱫᱚ ᱩᱱᱤ ᱫᱚᱭ ᱞᱮᱵᱮᱫ ᱠᱤᱫᱤᱧᱟ ᱱᱚᱣᱟ ᱠᱚᱨᱮ, ᱪᱮᱫ ᱠᱤᱧᱟ, ᱡᱩᱛᱟᱹ ᱛᱟᱦᱮᱸ ᱠᱟᱱᱟ, ᱡᱩᱛᱟᱹ ᱢᱮᱱ ᱠᱟᱵᱚ ᱱᱚᱜᱼᱚᱭ ᱯᱮ ᱦᱚᱨᱚᱜ ᱵᱟᱲᱟᱭᱟ ᱱᱚᱝᱠᱟ ᱵᱟᱹᱵᱩ ᱜᱤᱫᱽᱨᱟᱹ, ᱦᱮᱸ, ᱛᱚ ᱞᱮᱵᱮᱫ ᱠᱤᱫᱤᱧᱟ, ᱛᱚᱠᱷᱚᱱ ᱵᱮᱞᱟᱰ ᱟᱬᱜᱚᱭᱮᱱᱟ ᱨᱟᱪᱟ ᱥᱮᱫ ᱚᱲᱟᱜ ᱛᱮ᱾ ᱟᱫᱚ ᱪᱮᱫ ᱤᱧ ᱢᱮᱱᱟ, ᱤᱧ ᱢᱮᱛᱟᱜ ᱠᱟᱱᱟ, ᱟᱸᱡᱚᱢ ᱢᱟᱵᱚᱱ ᱥᱟᱱᱟᱢ ᱫᱤᱥᱚᱢ ᱦᱚᱲ, ᱥᱟᱶᱛᱟ ᱮᱵᱷᱮᱱ ᱡᱟᱦᱟᱸᱭ ᱛᱩᱢᱟᱹᱞ ᱟᱠᱟᱜᱼᱟ, ᱦᱮᱸ᱾ ᱢᱤᱫᱴᱮᱱ ᱦᱚᱸ ᱮᱲᱮ ᱠᱟᱛᱷᱟ ᱥᱮ ᱵᱟᱝ ᱠᱟᱱᱟ, ᱟᱭᱟᱜ ᱡᱟᱦᱟᱸ ᱡᱟᱱᱟᱢ ᱚᱲᱟᱜ ᱠᱟᱱᱟ, ᱡᱚᱱᱚᱱᱟᱝᱜᱚ ᱠᱟᱱᱟ, ᱚᱱᱟ ᱠᱷᱚᱱᱟᱜ ᱵᱞᱤᱰᱤᱝ ᱮᱱᱟ, ᱢᱟᱭᱟᱝ ᱟᱹᱛᱩᱭᱮᱱᱟ᱾ ᱵᱩᱡᱽ ᱢᱟᱵᱚᱱ ᱚᱠᱟ ᱞᱮᱠᱟ ᱴᱚᱨᱪᱟᱨᱤᱝ ᱦᱩᱭ ᱠᱟᱱᱟ ᱱᱩᱭ ᱵᱚᱭᱚᱥᱠᱚ ᱛᱤᱨᱞᱟᱹ ᱥᱟᱞᱟᱜ᱾ ᱢᱟ ᱞᱟᱹᱭ ᱢᱮ᱾ ᱟᱪᱪᱷᱟ, ᱚᱱᱟ ᱦᱚᱸᱛᱚᱧ ᱤᱫᱤ ᱠᱮᱫᱟ ᱦᱚᱥᱯᱤᱴᱟᱞ, ᱚᱱᱟ ᱞᱩᱜᱽᱲᱤᱡ ᱵᱟᱠᱚ ᱟᱹᱡᱟᱹᱲ, ᱤᱧ ᱵᱟᱝ ᱟᱹᱡᱟᱹᱲ ᱠᱚ ᱢᱮᱛᱟᱹᱧ ᱠᱟᱱ ᱛᱟᱦᱮᱱᱟ ᱜᱟᱹᱰᱤ ᱨᱮ ᱫᱮᱡ ᱠᱟᱛᱮ᱾ ᱪᱟᱧ ᱟᱹᱡᱟᱹᱲᱤᱭᱟ, ᱟᱨ ᱚᱲᱟᱜ ᱠᱷᱚᱡ ᱜᱮ ᱵᱟᱠᱚ ᱦᱮᱡ ᱦᱚᱪᱚᱣᱟᱹᱧ ᱠᱟᱱᱟ, ᱱᱩᱠᱩ ᱜᱤᱫᱽᱨᱟᱹ ᱵᱟᱠᱚ ᱤᱫᱤ ᱦᱚᱪᱚᱣᱟᱭ ᱠᱟᱱᱟ, ᱳᱭ ᱜᱚᱲᱚᱢ ᱵᱟᱹᱦᱩ ᱦᱮᱱᱟᱭ ᱛᱤᱧᱟᱹ ᱜᱮ, ᱞᱩᱜᱽᱲᱤᱡ ᱵᱟᱠᱚ ᱤᱫᱤ ᱦᱚᱪᱚᱣᱟᱭ ᱠᱟᱱᱟ, ᱚᱸᱰᱮ ᱠᱷᱚᱡ ᱟᱲᱟᱜ ᱜᱮ ᱵᱟᱠᱚ ᱟᱲᱟᱜ ᱟᱹᱞᱤᱧ ᱠᱷᱟᱡ ᱪᱤᱠᱟ ᱠᱟᱛᱮ ᱞᱤᱧ ᱤᱫᱤᱭᱟ ᱯᱟᱞᱟᱨ ᱞᱩᱜᱽᱲᱤᱡ ᱫᱚ? ᱟᱨᱫᱟ ᱞᱩᱜᱽᱲᱤᱡ ᱟᱨ ᱠᱷᱟᱹᱞᱤ ᱜᱟᱧ ᱛᱟᱦᱮᱸ ᱠᱟᱱᱟ, ᱚᱨ ᱦᱩᱲᱩᱨ ᱪᱤᱠᱟ ᱠᱤᱫᱤᱧᱟ ᱠᱚ, ᱱᱚᱣᱟ ᱠᱚ ᱥᱟᱵ ᱠᱤᱫᱤᱧᱟ, ᱨᱟᱜᱽᱫᱟᱣ ᱠᱤᱫᱤᱧᱟ ᱠᱚ ᱵᱚᱦᱚᱜ ᱨᱮ ᱥᱟᱵ ᱠᱟᱛᱮ, ᱢᱤᱫ ᱫᱷᱟᱣ ᱫᱚ ᱱᱚᱰᱮ ᱪᱷᱚᱞᱟ ᱪᱷᱩᱰᱨᱟᱹ ᱦᱩᱭᱮᱱᱟ, ᱪᱮᱫ ᱤᱧ ᱢᱮᱱᱟ, ᱵᱟᱹᱵᱩ ᱜᱤᱫᱽᱨᱟᱹ ᱠᱚ, ᱟᱞᱮ ᱫᱚ ᱟᱛᱳ ᱠᱚᱨᱮ ᱵᱷᱟᱹᱴᱤ ᱢᱮᱱᱟᱜᱼᱟ, ᱧᱤᱫᱟᱹ ᱜᱮᱠᱚ ᱧᱟᱢ ᱟᱹᱜᱩᱭᱮᱫᱟ ᱟᱨ ᱠᱚ ᱧᱩᱭᱮᱫᱟ ᱟᱨ ᱫᱟᱞ᱾ ᱚᱡᱮ ᱨᱟᱡᱽ 10ᱴᱟ ᱠᱷᱚᱡ ᱠᱚ ᱮᱦᱚᱵ ᱟᱠᱟᱫᱟ, ᱫᱤᱱ 8ᱴᱟ ᱠᱮᱫᱟ ᱠᱚ ᱨᱟᱠᱟᱵ ᱦᱟᱸᱰᱮ ᱦᱚᱥᱯᱤᱴᱟᱞ ᱪᱟᱞᱟᱜ ᱛᱮ᱾ 8ᱴᱟ ᱠᱮᱫᱟ ᱠᱚ᱾ ᱟᱹᱰᱤ ᱜᱟᱱ ᱦᱚᱲ ᱥᱟᱱᱛᱟᱲ ᱥᱟᱶᱛᱟ ᱨᱮᱵᱚᱱ ᱢᱮᱱᱟ ᱡᱮ ᱵᱟᱝᱢᱟ ᱫᱷᱚᱨᱚᱢ ᱨᱮᱱᱟᱜ ᱦᱟᱺᱰᱤ, ᱢᱮᱱᱠᱷᱟᱱ ᱫᱷᱚᱨᱚᱢ ᱨᱮᱱᱟᱜ ᱦᱟᱺᱰᱤ ᱵᱮᱵᱚᱦᱟᱨ ᱠᱟᱛᱮᱫ ᱱᱩᱭ ᱛᱤᱨᱞᱟᱹᱣᱟᱜ ᱡᱤᱣᱤ ᱱᱟᱥᱟᱣ ᱠᱚᱜᱼᱟ᱾ ᱟᱨᱚ ᱵᱟᱝ ᱵᱚᱱ ᱢᱮᱱᱮᱜᱼᱟ ᱡᱷᱟᱨ ᱫᱟᱜ, ᱛᱟᱯᱟᱝ ᱫᱟᱜ, ᱡᱟᱦᱟᱸ ᱱᱤᱛᱚᱜ ᱦᱚᱸᱧ ᱞᱟᱹᱭᱮᱜᱼᱟ, ᱟᱹᱰᱤ ᱜᱟᱱ ᱠᱚᱱᱴᱨᱳᱵᱷᱟᱨᱥᱤ ᱵᱚᱱ ᱡᱚᱲᱟᱣᱮᱜᱼᱟ ᱛᱚ, ᱚᱛ ᱟ ᱮᱯ ᱟ ᱚᱝ, ᱡᱟᱦᱟᱸ ᱛᱟᱯᱟᱝ, ᱚᱱᱟ ᱛᱟᱯᱟᱝ ᱫᱟᱜ ᱱᱤᱛᱚᱜ ᱛᱟᱯᱟᱢ ᱨᱮ ᱯᱚᱨᱤᱱᱚᱛᱚᱭᱮᱱᱟ᱾ ᱛᱚ ᱚᱱᱟ ᱫᱤᱥᱚᱢ ᱦᱚᱲᱤᱧ ᱵᱤᱪᱟᱹᱨ ᱟᱵᱚᱱ ᱠᱟᱱᱟ ᱡᱮ ᱛᱟᱯᱟᱝ ᱫᱟᱜ ᱢᱮᱱ ᱨᱮᱱᱟᱜ ᱠᱟᱨᱚᱱ ᱟᱨ ᱛᱟᱯᱟᱝ ᱫᱟᱜ ᱚᱠᱟ ᱞᱮᱠᱟ ᱨᱮ ᱱᱤᱛᱚᱜ ᱮ ᱛᱟᱯᱟᱢ ᱦᱚᱪᱚᱭᱮᱫ ᱠᱚᱣᱟ᱾ ᱛᱚ ᱥᱟᱶᱛᱟ ᱨᱮᱱᱟᱜ ᱡᱟᱦᱟᱸ ᱱᱟᱜᱟᱢ ᱠᱟᱱ ᱛᱟᱵᱚᱱᱟ, ᱡᱟᱦᱟᱸ ᱵᱚᱱ ᱢᱮᱱᱟ ᱡᱮ ᱵᱟᱝᱢᱟ ᱥᱟᱱᱟᱢ ᱨᱮᱜᱮ ᱟᱵᱚᱣᱟᱜ ᱦᱟᱺᱰᱤ ᱜᱮ ᱛᱟᱵᱚᱱ ᱥᱟᱱᱟᱢᱟᱜ, ᱦᱟᱺᱰᱤ ᱜᱮ ᱵᱟᱧᱪᱟᱣ ᱥᱟᱱᱟᱭᱮᱫ ᱵᱚᱱᱟ, ᱢᱮᱱᱠᱷᱟᱱ ᱚᱱᱟ ᱦᱟᱺᱰᱤ ᱟᱵᱚ ᱵᱚᱱ ᱵᱟᱧᱪᱟᱣ ᱫᱟᱲᱮᱭᱟᱜ ᱠᱟᱱᱟ ᱛᱚ? ᱡᱟᱦᱟᱸ ᱦᱟᱺᱰᱤ ᱦᱚᱛᱮᱡ ᱛᱮ ᱟᱭᱢᱟ ᱜᱟᱱ ᱛᱤᱨᱞᱟᱹᱣᱟᱜ ᱡᱤᱣᱤ ᱱᱟᱥᱟᱜ ᱠᱟᱱᱟ, ᱡᱟᱦᱟᱸ ᱠᱚ ᱛᱟᱯᱟᱢ ᱠᱟᱱᱟ᱾ ᱠᱟᱡᱮᱭ ᱥᱟᱶᱛᱟ ᱮᱵᱷᱮᱱ ᱱᱚᱣᱟ ᱢᱮᱢᱮᱱ ᱥᱟᱱᱟᱭᱮ ᱠᱟᱱᱟ ᱡᱮ ᱛᱟᱯᱟᱝ ᱫᱟᱜ ᱫᱚ ᱵᱟᱝ, ᱱᱤᱛᱚᱜ ᱚᱱᱟ ᱛᱟᱯᱟᱝ ᱫᱟᱜ ᱫᱚ ᱛᱟᱯᱟᱢ ᱫᱟᱜ ᱨᱮ ᱵᱮᱵᱚᱦᱟᱨ ᱟᱠᱟᱱᱟ᱾ ᱟᱪᱪᱷᱟ ᱢᱟᱥᱮ ᱜᱚᱜᱚ, ᱟᱢ ᱪᱮᱫ ᱮᱢ ᱠᱷᱚᱡᱚᱜ ᱠᱟᱱᱟ? ᱩᱱᱠᱩ ᱠᱚ ᱤᱫᱤ ᱠᱟᱛᱮ ᱱᱤᱛᱚᱜ ᱪᱮᱫ ᱞᱮᱠᱟᱱ ᱠᱟᱛᱷᱟᱢ ᱢᱮᱱᱮᱫᱼᱟ? ᱩᱱᱠᱩ ᱠᱚ ᱤᱫᱤ ᱠᱟᱛᱮ ᱫᱚ ᱤᱧ ᱪᱮᱫ ᱞᱮᱠᱟ ᱠᱚ ᱥᱟᱹᱛᱤ ᱠᱟᱹᱫᱤᱧᱟ, ᱟᱠᱚ ᱦᱚᱸᱠᱚ ᱧᱟᱢ ᱞᱮᱜᱮ, ᱥᱟᱹᱛᱤ ᱠᱚᱯᱮ᱾ ᱤᱧ ᱠᱚ ᱨᱟᱜ ᱦᱚᱪᱚ ᱠᱤᱫᱤᱧᱟ, ᱤᱧ ᱫᱚ ᱛᱟᱦᱚᱞᱮ ᱠᱚ ᱜᱚᱡ ᱞᱤᱧ ᱠᱷᱟᱡ ᱪᱮᱫ ᱦᱩᱭ ᱠᱚᱜ ᱛᱤᱧ ᱠᱟᱱᱟ? ᱱᱩᱠᱤᱱ ᱵᱟᱨᱭᱟ ᱜᱤᱫᱽᱨᱟᱹᱣᱟᱜ ᱦᱟᱞ ᱪᱮᱫ ᱦᱩᱭ ᱠᱚᱜᱼᱟ? ᱢᱟ ᱟᱯᱮ ᱜᱮ ᱵᱤᱪᱟᱹᱨ ᱯᱮ᱾ ᱟᱫᱚ ᱤᱧ ᱫᱚ ᱪᱮᱫ ᱤᱧ ᱢᱮᱱᱟ? ᱤᱧ ᱱᱤᱭᱟᱹᱧ ᱡᱤᱣᱮᱫ ᱨᱩᱣᱟᱹᱲᱮᱱ ᱛᱮ ᱱᱚᱜᱼᱚᱭ ᱜᱚᱲᱚᱢ ᱵᱩᱲᱦᱤ ᱛᱟᱦᱮᱸ ᱠᱟᱱᱟᱧ, ᱞᱤᱠ ᱞᱤᱠᱟᱹᱜ ᱠᱟᱱᱟ᱾ ᱟᱪᱪᱷᱟ, ᱢᱤᱫ ᱜᱷᱟᱹᱲᱤ ᱢᱟᱧ ᱜᱚᱦᱚᱨ ᱵᱟᱲᱟᱭᱮᱱ, ᱱᱤᱠᱟᱹ ᱟᱹᱪᱩᱨᱮᱱ ᱛᱤᱧᱟᱹ᱾ ᱟᱨ ᱴᱷᱟᱱᱰᱟ ᱞᱚᱦᱚᱫ ᱞᱩᱜᱽᱲᱤ ᱛᱮ ᱦᱤᱱᱟᱹᱧᱟ᱾ ᱟᱪᱪᱷᱟ, ᱱᱩᱭ ᱤᱧ ᱵᱟᱹᱧ ᱫᱤᱥᱟᱹᱭᱮᱫ ᱠᱷᱟᱱ, "ᱵᱩᱰᱤ, ᱨᱟᱵᱟᱝᱮᱫ ᱢᱮᱭᱟ? ᱵᱩᱰᱤ, ᱨᱚᱲ ᱢᱮ᱾" ᱦᱮᱸ, ᱨᱚᱲᱟᱹᱧ ᱦᱟᱸᱜ᱾ ᱤᱧ ᱦᱚᱸ ᱟᱫᱚ ᱱᱤᱠᱟᱹ ᱥᱮᱛᱟᱜ ᱤᱭᱟᱹᱭᱟ᱾ ᱛᱚ ᱥᱟᱱᱟᱢ ᱫᱤᱥᱚᱢ ᱦᱚᱲ, ᱱᱚᱰᱮ ᱟᱡᱨᱮᱱ ᱜᱚᱲᱚᱢ ᱵᱟᱹᱦᱩ ᱢᱮᱱᱟᱭ ᱛᱟᱭᱟ, ᱱᱩᱭ ᱦᱚᱸ ᱩᱱᱤ ᱥᱟᱞᱟᱜ ᱮ ᱪᱟᱞᱟᱣ ᱞᱮᱱᱟ ᱡᱮ ᱜᱚᱲᱚᱢ ᱚᱠᱟ ᱛᱮᱠᱚ ᱤᱫᱤᱭᱮ ᱠᱟᱱᱟ, ᱚᱠᱟ ᱛᱮᱠᱚ ᱜᱚᱦᱚᱲ ᱤᱫᱤᱭᱮ ᱠᱟᱱᱟ, ᱟᱭᱟᱜ ᱥᱩᱞᱩᱠ ᱜᱷᱟᱨᱚᱸᱡᱽ ᱠᱷᱚᱱᱟᱜ ᱠᱟᱹᱴᱤᱡ ᱤᱧ ᱧᱮᱞ ᱞᱟᱭ ᱜᱮ, ᱠᱟᱹᱴᱤᱡ ᱤᱧ ᱫᱩᱠ ᱫᱟᱨᱟᱢ ᱞᱟᱭ ᱜᱮ᱾ ᱥᱤᱢ ᱥᱩᱠᱨᱤ ᱞᱮᱠᱟ, ᱢᱮᱨᱚᱢ ᱵᱷᱤᱰᱤ ᱞᱮᱠᱟ ᱜᱚᱦᱚᱲ ᱩᱰᱩᱠ ᱠᱮᱫᱮᱭᱟᱠᱚ ᱵᱚᱸᱜᱟᱭᱮ ᱞᱮᱠᱟ᱾ ᱛᱚ ᱚᱱᱠᱟᱱᱟᱜ ᱥᱚᱢᱚᱭ ᱨᱮ ᱱᱩᱭ ᱡᱟᱦᱟᱸᱭ ᱟᱡᱨᱮᱱ ᱜᱚᱲᱚᱢ ᱛᱮᱫ ᱵᱟᱹᱦᱩ ᱛᱟᱭᱚᱢ ᱛᱟᱭᱚᱢ ᱛᱮᱭ ᱪᱟᱞᱟᱣ ᱞᱮᱱᱟ, ᱜᱚᱲᱚᱢ ᱫᱚ ᱚᱠᱟ ᱛᱮᱠᱚ ᱤᱫᱤ ᱞᱮᱫᱮᱭᱟ᱾ ᱵᱤᱴᱤ, ᱟᱢᱟᱜ ᱠᱟᱹᱴᱤᱡ ᱧᱩᱛᱩᱢᱤᱧ ᱠᱩᱞᱤ ᱢᱮᱭᱟ, ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱠᱚᱵᱤᱛᱟ ᱦᱮᱢᱵᱨᱚᱢ᱾ ᱟᱪᱪᱷᱟ, ᱠᱚᱵᱤᱛᱟ ᱦᱮᱢᱵᱨᱚᱢ ᱫᱚ ᱱᱩᱭ ᱡᱟᱦᱟᱸᱭ ᱵᱚᱭᱚᱥᱠᱚ ᱛᱤᱨᱞᱟᱹ ᱨᱮᱱ ᱜᱚᱲᱚᱢ ᱛᱮᱫ ᱵᱟᱹᱦᱩ ᱠᱟᱱᱟᱭ᱾ ᱟᱫᱚ ᱢᱟᱥᱮ ᱟᱢ ᱮᱱ ᱦᱤᱞᱳᱜᱟᱜ ᱫᱤᱱ ᱨᱮ ᱪᱮᱫ ᱞᱮᱠᱟᱢ ᱧᱮᱞ ᱠᱮᱫᱟ? ᱠᱟᱹᱴᱤᱡ ᱮᱢ ᱞᱟᱹᱭᱟ, ᱟᱢ ᱜᱚᱲᱚᱢ ᱡᱟᱦᱟᱸᱭ ᱠᱟᱱᱟᱭ, ᱩᱱᱤ ᱚᱠᱟ ᱞᱮᱠᱟ ᱛᱮᱠᱚ ᱤᱫᱤ ᱠᱮᱫᱮᱭᱟ ᱟᱨ ᱪᱮᱫ ᱪᱮᱠᱟᱭᱮᱱᱟ? ᱟᱢ ᱛᱚ ᱥᱟᱨᱟ ᱧᱤᱫᱟᱹᱢ ᱛᱟᱦᱮᱸ ᱠᱟᱱᱟ ᱩᱱᱤ ᱥᱟᱞᱟᱜ, ᱞᱟᱹᱭ ᱢᱮᱥᱮ ᱠᱟᱹᱴᱤᱡ ᱢᱚᱪᱟ ᱟᱲᱟᱝ ᱛᱮ᱾ ᱧᱮᱞ ᱞᱮᱫ ᱠᱚᱜᱮᱧ, ᱵᱟᱵᱟ ᱛᱟᱹᱠᱤᱱ ᱠᱚ ᱦᱚᱦᱚᱣᱟᱫ ᱠᱤᱱ ᱠᱷᱟᱡ ᱫᱚ ᱟᱹᱞᱤᱧ ᱵᱮᱨᱮᱫ ᱮᱱᱟᱞᱤᱧ, ᱵᱩᱰᱤ ᱛᱟᱹᱞᱤᱧ ᱵᱟᱱᱟ ᱦᱚᱲ ᱜᱮ᱾ ᱟᱨ ᱛᱚᱠᱷᱚᱱ ᱵᱟᱲᱜᱮ ᱥᱮᱫ ᱛᱮ ᱠᱚᱲᱟ ᱠᱚᱫᱚ, ᱠᱚᱲᱟ ᱜᱤᱫᱽᱨᱟᱹ ᱠᱚᱫᱚ ᱠᱚ ᱟᱹᱪᱩᱨ ᱮᱱᱟ, ᱚᱱᱟ ᱫᱷᱤᱨᱤ ᱠᱚ ᱫᱚᱢᱮ ᱠᱚ ᱢᱟᱜ ᱵᱟᱲᱟᱭᱮᱫᱟ, ᱠᱩᱴᱟᱹᱢ ᱵᱟᱲᱟᱭᱮᱫᱟ ᱠᱚ, ᱛᱚᱠᱷᱚᱱ ᱵᱚᱛᱚᱨᱚᱜ ᱠᱟᱹᱱᱟᱹᱧ᱾ ᱟᱨ ᱛᱚᱠᱷᱚᱱ ᱵᱩᱰᱤ ᱵᱮᱨᱮᱫ ᱮᱱᱟ, ᱢᱮᱱᱫᱟ, "ᱠᱩᱞᱦᱤ ᱥᱮᱫ ᱫᱚᱢᱮ ᱠᱚ ᱨᱚᱲᱮᱫᱟ, ᱟᱸᱡᱚᱢ ᱞᱮᱠᱚ ᱜᱮ", ᱚᱱᱠᱟᱭᱮᱫᱟᱭ᱾ ᱟᱨ ᱛᱚᱠᱷᱚᱱ ᱵᱩᱰᱤ ᱩᱰᱩᱠ ᱮᱱ ᱠᱷᱟᱡ ᱤᱧ ᱦᱚᱸᱧ ᱢᱮᱛᱟᱭ ᱠᱟᱱᱟ, "ᱮ ᱵᱩᱰᱤ, ᱤᱧ ᱦᱚᱸᱧ ᱪᱟᱞᱟᱜ ᱜᱮᱭᱟ᱾" ᱛᱚᱠᱷᱚᱱ ᱟᱭᱳ ᱛᱟᱠᱚ ᱠᱚ ᱦᱮᱡ ᱠᱟᱱᱟ, ᱴᱷᱮᱸᱜᱟ ᱠᱚ ᱥᱟᱵ ᱠᱟᱛᱮ ᱫᱚᱢᱮ ᱠᱩᱞᱦᱤ ᱫᱩᱣᱟᱹᱨ ᱛᱮ, ᱢᱮᱱ ᱫᱟᱠᱚ, "ᱦᱚᱲᱮᱢ ᱡᱚᱢᱮᱫ ᱠᱚᱣᱟ, ᱱᱤᱛᱚᱜ ᱫᱚᱢ ᱡᱟᱹᱯᱤᱫ ᱮᱫᱟ, ᱩᱱᱤ ᱨᱩᱜᱤ ᱪᱮᱫ ᱮ ᱢᱮᱱᱫᱟ, ᱟᱸᱡᱚᱢ ᱞᱟᱭ ᱢᱮ", ᱚᱱᱠᱟᱭ ᱫᱟᱠᱚ᱾ ᱛᱚᱠᱷᱚᱱ ᱟᱫᱚ ᱴᱷᱮᱸᱜᱟ ᱛᱮᱠᱚ ᱦᱮᱡ ᱠᱟᱱ ᱠᱷᱟᱡ ᱢᱮᱱᱫᱟ, "ᱪᱮᱫ ᱪᱤᱠᱟᱹ ᱠᱟᱱᱟ? ᱟᱞᱮ ᱢᱟᱛᱚ ᱠᱳᱱᱳ ᱜᱮ ᱵᱟᱞᱮ ᱵᱟᱲᱟᱭᱟ", ᱚᱱᱠᱟᱭ ᱫᱟᱭ ᱵᱩᱰᱤ ᱜᱚ ᱫᱚ᱾ ᱛᱚᱠᱷᱚᱱ ᱢᱮᱱᱫᱟ, "ᱵᱟᱯᱮ ᱵᱟᱲᱟᱭᱟ, ᱟᱸᱡᱚᱢ ᱞᱮᱯᱮ ᱪᱚ᱾" ᱛᱚᱠᱷᱚᱱ ᱰᱷᱤᱠᱞᱟ ᱰᱷᱤᱠᱞᱤ ᱠᱟᱛᱮ ᱠᱚ ᱤᱫᱤ ᱠᱮᱫᱮᱭᱟ, ᱟᱭᱳ ᱛᱟᱠᱚ ᱜᱮᱠᱚ ᱦᱮᱡ ᱞᱮᱱᱟ᱾ ᱟᱨ ᱴᱷᱮᱞᱟ ᱴᱷᱮᱞᱤ ᱠᱟᱛᱮ ᱡᱟᱦᱟᱸᱭ ᱠᱚᱫᱚ ᱠᱚ ᱫᱟᱞᱮ ᱠᱟᱱᱟ, ᱚᱱᱠᱟ ᱠᱟᱛᱮ ᱠᱚ ᱤᱫᱤ ᱠᱮᱫᱮᱭᱟ ᱟᱠᱚ ᱚᱲᱟᱜ ᱛᱮ᱾ ᱟᱨ ᱛᱚᱠᱷᱚᱱ ᱟᱠᱚ ᱚᱲᱟᱜ ᱨᱮ ᱩᱱᱤ ᱨᱩᱜᱤ ᱡᱟᱭ ᱢᱮᱱᱫᱟ, ᱛᱟ ᱜᱮᱠᱚ ᱱᱩᱭ ᱠᱚ ᱠᱩᱞᱤᱭᱮ ᱠᱟᱱᱟ, ᱩᱱᱤ ᱫᱚ ᱠᱤ ᱵᱟᱲᱟᱭᱟ ᱪᱮᱫ ᱠᱟᱱᱟ, ᱤᱧ ᱫᱚ ᱠᱤ ᱰᱟᱹᱱ ᱠᱟᱹᱱᱟᱹᱧ ᱠᱤ? ᱢᱮᱛᱟᱭ ᱠᱟᱹᱱᱟᱹᱧ, ᱢᱮᱛᱟᱣ ᱠᱟᱹᱱᱟᱹᱧ, ᱤᱧ ᱫᱚ ᱠᱤ ᱰᱟᱹᱱ ᱠᱟᱹᱱᱟᱹᱧ ᱠᱤ? ᱤᱧ ᱫᱚ ᱚᱱᱟ ᱠᱚ ᱢᱮᱱ ᱠᱟᱛᱮ ᱩᱱᱤᱧ ᱵᱮᱥᱮᱭᱟ ᱥᱮᱧ ᱢᱚᱡᱮ ᱛᱟᱯᱮᱭᱟ? ᱰᱟᱠᱛᱚᱨ ᱚᱲᱟᱜ ᱤᱫᱤᱭᱮ ᱯᱮ ᱢᱮᱱᱫᱟ, ᱰᱟᱠᱛᱚᱨ ᱚᱲᱟᱜ ᱛᱮᱫᱚ ᱵᱟᱭ ᱢᱚᱡᱚᱜᱼᱟ, ᱡᱮᱢᱚᱱᱮ ᱢᱮᱱᱫᱟ ᱛᱮᱢᱚᱱ ᱠᱚ, ᱚᱠᱚᱭ ᱠᱚ ᱢᱮᱱᱫᱟ ᱡᱮᱢᱚᱱ ᱤᱭᱟᱹᱭ ᱯᱮ, ᱪᱮᱴᱷᱟᱭᱮᱢ ᱱᱤᱛᱚᱜ ᱜᱮ, ᱯᱟᱥᱮ ᱪᱮᱫ ᱮᱢ ᱢᱮᱱᱫᱟ? ᱟᱨ ᱩᱱᱤ ᱨᱩᱜᱤᱭ ᱢᱮᱱᱫᱟ, ᱩᱱᱤ ᱡᱩᱫᱤ ᱵᱟᱝ ᱯᱮ ᱫᱟᱞᱮᱭᱟ, ᱛᱟᱦᱚᱞᱮ ᱠᱷᱟᱱ ᱤᱧ ᱵᱟᱹᱧ ᱵᱟᱧᱪᱟᱜᱼᱟ, ᱚᱱᱠᱟᱭ ᱫᱟᱭ᱾ ᱟᱪᱪᱷᱟ, ᱟᱢ ᱥᱟᱢᱟᱝ ᱨᱮ ᱱᱩᱭ ᱜᱚᱲᱚᱢ ᱩᱱᱟᱹᱜ ᱜᱟᱱ ᱠᱚ ᱫᱟᱞᱮ ᱠᱟᱱᱟ, ᱩᱱᱟᱹᱜ ᱜᱟᱱ ᱠᱚ ᱛᱚᱞᱮ ᱠᱟᱱᱟ, ᱚᱨᱮ ᱠᱟᱱᱟ ᱠᱚ, ᱜᱷᱟᱪ ᱜᱷᱟᱪᱟᱣᱮ ᱠᱟᱱᱟ ᱠᱚ, ᱩᱱ ᱥᱚᱢᱚᱭ ᱟᱢ ᱪᱮᱫ ᱞᱮᱠᱟᱢ ᱢᱚᱱᱮᱭᱮᱫ ᱛᱟᱦᱮᱸ ᱠᱟᱱᱟ? ᱤᱧ ᱫᱚ ᱪᱮᱫ ᱞᱮᱠᱟᱧ ᱢᱚᱱᱮᱭᱮᱫᱟ, ᱠᱚᱥᱴᱚᱧ ᱵᱩᱡᱽ ᱮᱫᱟ᱾ ᱠᱚᱥᱴᱚ ᱵᱩᱡᱽ ᱠᱟᱛᱮ ᱤᱧ ᱪᱤᱠᱟᱹᱭᱟᱹᱧ? ᱵᱟᱵᱟ ᱛᱟᱹᱠᱤᱱ ᱡᱚᱠᱷᱚᱱ ᱠᱚ ᱫᱟᱞ ᱠᱮᱫ ᱠᱤᱱᱟ ᱠᱚ, ᱵᱟᱵᱟ ᱛᱟᱹᱠᱤᱱ ᱪᱮᱫ ᱵᱟᱹᱠᱤᱱ ᱢᱮᱱ ᱞᱮᱫᱟ, ᱟᱹᱞᱤᱧ ᱦᱚᱸ ᱚᱱᱟᱛᱮ ᱪᱮᱫ ᱜᱮ ᱵᱟᱹᱞᱤᱧ ᱢᱮᱱ ᱫᱟᱲᱮᱭᱟᱜ ᱠᱟᱱᱟ᱾ ᱢᱮᱱᱫᱟᱹᱧ, ᱜᱤᱫᱽᱨᱟᱹ ᱛᱮ ᱪᱟᱞᱟᱣ ᱠᱟᱱᱟᱞᱤᱧ, ᱤᱧ ᱦᱚᱸ ᱡᱩᱫᱤ ᱠᱚ ᱫᱟᱞᱤᱧ ᱠᱷᱟᱡ᱾ ᱟᱸᱡᱚᱢ ᱢᱟᱵᱚᱱ, ᱟᱭᱟᱜ ᱚᱲᱟᱜ ᱨᱮᱱ ᱦᱚᱲ ᱛᱟᱦᱮᱱ ᱛᱩᱞᱩᱡ ᱵᱟᱭ ᱫᱩᱜ ᱫᱟᱨᱟᱢ ᱫᱟᱲᱮᱭᱟᱭ ᱠᱟᱱᱟ ᱟᱡ ᱨᱮᱱ ᱜᱚᱲᱚᱢ᱾ ᱟᱡ ᱥᱟᱢᱟᱝ ᱨᱮ ᱡᱟᱦᱟᱸ ᱞᱮᱠᱟ ᱵᱚᱱ ᱧᱮᱞ ᱠᱚᱣᱟ ᱢᱮᱨᱚᱢ ᱠᱚ, ᱩᱱᱠᱩ ᱦᱤᱝᱥᱨᱚ ᱡᱟᱦᱟᱸᱭ ᱥᱮᱛᱟ ᱠᱚ ᱦᱟᱱᱛᱮ ᱱᱟᱛᱮ ᱠᱚ ᱚᱨ ᱪᱷᱤᱢᱲᱤ ᱠᱚᱣᱟ, ᱚᱱᱠᱟᱱᱟᱜ ᱯᱚᱨᱤᱥᱛᱷᱤᱛᱤ ᱜᱮ ᱛᱟᱦᱮᱸ ᱠᱟᱱᱟ ᱱᱩᱭ ᱵᱚᱭᱚᱥᱠᱚ ᱛᱤᱨᱞᱟᱹ ᱥᱟᱞᱟᱜ᱾ ᱟᱸᱡᱚᱢ ᱢᱟᱵᱚᱱ ᱥᱟᱱᱛᱟᱲ ᱥᱟᱶᱛᱟ ᱚᱠᱟ ᱞᱮᱠᱟ ᱨᱤᱞᱟᱹᱢᱟᱞᱟ, ᱚᱠᱟ ᱞᱮᱠᱟ ᱟᱢ ᱜᱚᱨᱚᱵᱽ ᱠᱟᱛᱮᱢ ᱢᱮᱱ ᱫᱟᱲᱮᱭᱟᱜᱼᱟ, ᱤᱧ ᱫᱚ ᱥᱟᱱᱛᱟᱲ ᱦᱚᱯᱚᱱ, ᱤᱧ ᱫᱚ ᱱᱚᱣᱟ ᱥᱟᱱᱛᱟᱲ ᱥᱟᱶᱛᱟ ᱨᱮ ᱟᱹᱰᱤ ᱢᱟᱨᱟᱝ ᱢᱤᱫᱴᱮᱱ ᱩᱯᱨᱩᱢᱤᱧ ᱧᱟᱢ ᱟᱠᱟᱫᱼᱟ, ᱵᱟᱝᱢᱟ ᱤᱧ ᱫᱚ ᱥᱟᱱᱛᱟᱲ ᱠᱟᱹᱱᱟᱹᱧ, ᱵᱚᱸᱜᱟ ᱦᱚᱯᱚᱱ ᱠᱟᱹᱱᱟᱹᱧ᱾ ᱢᱮᱱᱠᱷᱟᱱ ᱱᱚᱣᱟ ᱜᱮ ᱠᱤ ᱟᱵᱚᱣᱟᱜ ᱵᱚᱸᱜᱟ ᱨᱮᱱᱟᱜ ᱯᱚᱨᱤᱪᱚᱭ? ᱟᱪᱪᱷᱟ, ᱱᱩᱭ ᱡᱟᱦᱟᱸᱭ ᱵᱤᱴᱤ ᱵᱚᱱ ᱧᱮᱞ ᱧᱟᱢᱮ ᱠᱟᱱᱟ, ᱴᱷᱤᱠ ᱜᱮᱭᱟ, ᱱᱩᱭ ᱜᱮ ᱠᱟᱱᱟᱭ, ᱛᱤᱱᱟᱹᱜ ᱜᱟᱱ ᱵᱚᱭᱚᱥ ᱦᱩᱭᱩᱜ ᱛᱟᱭᱟ? 2.5 ᱵᱚᱪᱷᱚᱨ ᱦᱩᱭᱩᱜ ᱠᱟᱱ ᱛᱟᱭᱟ᱾ 2.5 ᱵᱚᱪᱷᱚᱨ, 2.5 ᱵᱚᱪᱷᱚᱨ ᱵᱚᱭᱚᱥ ᱨᱮ ᱱᱩᱭ ᱡᱟᱦᱟᱸᱭ ᱦᱩᱰᱤᱧ ᱦᱩᱰᱤᱧ ᱢᱤᱫᱴᱮᱱ ᱵᱟᱞᱮ ᱵᱮᱞᱛᱮᱧ ᱜᱤᱫᱽᱨᱟᱹ, ᱡᱟᱦᱟᱸᱭ ᱫᱚ ᱥᱟᱫᱟ ᱠᱟᱜᱚᱡᱽ ᱞᱮᱠᱟ ᱢᱮᱱᱟᱭᱟ, ᱡᱟᱦᱟᱸᱭᱟᱜ ᱢᱚᱱ ᱨᱮᱫᱚ ᱪᱮᱫ ᱦᱚᱸ ᱫᱟᱜᱽ ᱚᱞ ᱜᱮ ᱵᱟᱹᱱᱩᱜᱼᱟ, ᱢᱮᱱᱠᱷᱟᱱ ᱱᱩᱭ ᱦᱚᱸ ᱵᱟᱠᱚ ᱟᱲᱟᱜ ᱟᱠᱟᱫᱮᱭᱟ ᱩᱱ ᱥᱚᱢᱚᱭ᱾ ᱱᱩᱭ ᱪᱮᱛᱟᱱ ᱨᱮᱦᱚᱸ ᱴᱚᱨᱪᱟᱨᱤᱝ ᱦᱩᱭ ᱟᱠᱟᱱᱟ᱾ ᱥᱟᱨᱟ ᱧᱤᱫᱟᱹ ᱟᱡ ᱜᱚᱜᱚᱭ ᱦᱮᱵᱮ ᱞᱮᱫᱮᱭᱟ ᱟᱨ ᱢᱚᱪᱟ ᱟᱲᱟᱝ ᱛᱮᱭ ᱢᱮᱛᱟᱭ ᱠᱟᱱ ᱛᱟᱦᱮᱸ ᱠᱟᱱᱟ, ᱱᱩᱭᱮ ᱠᱷᱚᱡᱚᱜ ᱠᱟᱱ ᱛᱟᱦᱮᱱᱟ, "ᱫᱟᱜ ᱫᱮᱱ ᱜᱚᱜᱚ, ᱫᱟᱜ ᱫᱮᱱ", ᱢᱮᱱᱠᱷᱟᱱ ᱟᱢ ᱪᱮᱫ ᱮᱢ ᱢᱮᱛᱟᱫᱮᱭᱟ? ᱤᱧ ᱢᱮᱛᱟᱭ ᱠᱟᱹᱱᱟᱹᱧ, "ᱟᱠᱚ ᱚᱲᱟᱜ ᱵᱟᱠᱚ ᱪᱟᱞᱟᱣ ᱦᱚᱪᱚ ᱞᱮᱱ ᱠᱟᱱᱟ, ᱫᱟᱜ ᱫᱚ ᱚᱠᱟᱨᱮ ᱧᱟᱢᱟ?" ᱛᱚᱠᱷᱚᱱ ᱫᱚᱢᱮᱭ ᱨᱟᱜ ᱮᱫᱟ ᱜᱤᱫᱽᱨᱟᱹ ᱫᱚ᱾ ᱛᱚᱠᱷᱚᱱ ᱨᱟᱜ ᱮᱫ ᱠᱷᱟᱡ ᱫᱚ, ᱟᱭᱢᱟ ᱜᱷᱟᱹᱲᱤᱡ ᱫᱚᱢᱮᱭ ᱨᱟᱜ ᱮᱫᱟ, ᱫᱚᱢᱮᱭ ᱜᱟᱨᱡᱟᱜ ᱠᱟᱱᱟ, ᱵᱟᱠᱚ ᱦᱮᱡ ᱦᱚᱪᱚ ᱞᱤᱧ ᱠᱟᱱᱟ, ᱦᱚᱵᱚᱨ ᱟᱠᱟᱫᱮ ᱜᱮ᱾ ᱟᱨ ᱢᱤᱫᱴᱮᱡ ᱵᱟᱹᱦᱩ ᱠᱩᱲᱤ ᱪᱮᱫ ᱮ ᱵᱩᱡᱽ ᱠᱮᱫᱟᱭ, ᱟᱭᱢᱟ ᱜᱷᱟᱹᱲᱤᱡ ᱮ ᱢᱮᱛᱟᱣ ᱠᱟᱱᱟ, "ᱫᱩ ᱵᱟᱹᱦᱩ, ᱫᱟᱜ ᱟᱹᱜᱩᱣᱟᱭ ᱯᱮ, ᱫᱩ ᱵᱟᱹᱦᱩ", ᱵᱟᱝ ᱜᱮᱠᱚ ᱞᱟᱲᱟᱜ ᱠᱟᱱᱟ᱾ ᱢᱮᱛᱟᱭ ᱠᱟᱹᱱᱟᱹᱧ, "ᱫᱩᱫᱩᱭ ᱢᱮ", ᱟᱫᱚ ᱫᱩᱫᱩ ᱠᱟᱛᱮ ᱠᱤ ᱫᱟᱜ ᱧᱩ, ᱫᱟᱜ ᱛᱮᱛᱟᱝ ᱪᱟᱵᱟᱜ ᱛᱟᱭᱟ? ᱵᱟᱝ ᱪᱟᱵᱟᱜ ᱠᱟᱱ ᱛᱟᱭᱟ ᱫᱟᱜ ᱫᱚ᱾ ᱟᱸᱡᱚᱢ ᱢᱟᱵᱚᱱ, ᱱᱩᱭ ᱢᱟᱨᱟᱝ ᱢᱤᱫᱴᱮᱡ ᱪᱮᱫ ᱮ ᱵᱩᱡᱽ ᱟᱠᱟᱫᱟ᱾ ᱦᱮᱸ, ᱮᱭ ᱚᱢᱚᱱ ᱟᱠᱟᱱᱟ, ᱢᱮᱱᱠᱷᱟᱱ ᱱᱤᱛᱚᱜ ᱥᱚᱢᱚᱭ ᱨᱮ ᱫᱟᱜ ᱵᱟᱠᱚ ᱮᱢᱟᱭ ᱠᱟᱱᱟ, ᱢᱮᱱᱠᱷᱟᱱ ᱮᱸᱜᱟᱛᱟᱜ ᱚᱱᱛᱚᱨ ᱡᱤᱣᱤ ᱞᱚᱭᱮᱱ ᱛᱟᱭᱟ, ᱡᱟᱦᱟᱸ ᱫᱚ ᱟᱭᱟᱜ ᱠᱚᱲᱟᱢ ᱛᱚᱣᱟ ᱛᱮ ᱟᱭᱟᱜ ᱫᱟᱜ ᱢᱟᱨᱛᱷᱚᱠ ᱞᱟᱹᱜᱤᱫ ᱚᱱᱠᱟᱱᱟᱜ ᱯᱚᱨᱤᱥᱛᱷᱤᱛᱤ ᱯᱟᱲᱟᱣ ᱞᱮᱱᱟ᱾ ᱢᱮᱱᱠᱷᱟᱱ ᱵᱤᱪᱟᱹᱨ ᱢᱟᱵᱚᱱ, ᱟᱪᱟᱨ ᱢᱟᱵᱚᱱ ᱡᱮ ᱱᱚᱝᱠᱟᱱᱟᱜ ᱯᱚᱨᱤᱥᱛᱷᱤᱛᱤ ᱨᱮ ᱩᱱᱤ ᱜᱤᱫᱽᱨᱟᱹ ᱦᱚᱸ ᱵᱟᱠᱚ ᱟᱲᱟᱜ ᱟᱠᱟᱫᱮᱭᱟ᱾ ᱥᱟᱱᱛᱟᱲ ᱨᱮᱱᱟᱜ ᱱᱚᱣᱟ ᱜᱮ ᱟᱵᱚᱣᱟᱜ ᱨᱤᱞᱟᱹᱢᱟᱞᱟ ᱥᱟᱶᱛᱟ᱾ ᱛᱚ ᱥᱟᱶᱛᱟ ᱮᱵᱷᱮᱱ ᱟᱵᱚᱭ ᱢᱮᱛᱟᱜ ᱵᱚᱱ ᱛᱟᱦᱮᱸ ᱠᱟᱱᱟ ᱜᱨᱟᱣᱩᱱᱰ ᱡᱤᱨᱳ ᱨᱮ ᱥᱮᱴᱮᱨᱚᱜᱼᱟ, ᱱᱚᱰᱮ ᱦᱮᱡ ᱟᱠᱟᱱᱟ ᱟᱨ ᱜᱨᱟᱣᱩᱱᱰ ᱡᱤᱨᱳ ᱨᱮᱱᱟᱜ ᱨᱤᱯᱳᱨᱴ ᱮ ᱛᱩᱢᱟᱹᱞ ᱟᱵᱚᱱ ᱠᱟᱱᱟ᱾ ᱛᱚ ᱡᱟᱦᱟᱸᱭ ᱵᱚᱭᱦᱟ, ᱟᱹᱠᱤᱱ ᱵᱟᱱᱟ ᱦᱚᱲ ᱵᱚᱭᱦᱟ ᱢᱮᱞᱟ ᱢᱤᱥᱟᱹ ᱠᱟᱛᱮᱫ ᱟᱡ ᱨᱮᱱ ᱜᱚᱜᱚ ᱫᱩᱜ ᱫᱟᱨᱟᱢ ᱠᱤᱱ ᱪᱮᱥᱴᱟ ᱞᱮᱫᱼᱟ, ᱢᱮᱱᱠᱷᱟᱱ ᱟᱹᱠᱤᱱᱟᱜ ᱟᱭ ᱩᱯᱟᱹᱭ ᱦᱚᱸ ᱵᱟᱝ ᱛᱟᱦᱮᱸ ᱠᱟᱱᱟ ᱡᱮ ᱡᱟᱦᱟᱸᱭ ᱡᱟᱱᱟᱢ ᱜᱚᱜᱚ, ᱡᱤᱣᱮᱫ ᱵᱚᱸᱜᱟ ᱡᱟᱦᱟᱸᱭ ᱵᱚᱱ ᱢᱮᱛᱟᱣ ᱠᱟᱱᱟ, ᱡᱟᱦᱟᱸᱭ ᱫᱚ ᱜᱚᱜᱚ ᱵᱟᱵᱟ, ᱢᱮᱱᱠᱷᱟᱱ ᱩᱱᱤ ᱡᱟᱦᱟᱸᱭ ᱡᱤᱣᱮᱫ ᱵᱚᱸᱜᱟ, ᱡᱟᱦᱟᱸᱭ ᱜᱚᱜᱚ ᱠᱟᱱᱟᱭ, ᱩᱱᱤ ᱵᱟᱹᱠᱤᱱ ᱵᱟᱧᱪᱟᱣ ᱫᱟᱲᱮᱭᱟᱫᱮᱭᱟ᱾ ᱟᱸᱡᱚᱢ ᱢᱟᱵᱚᱱ ᱩᱱᱠᱤᱱᱟᱜ ᱚᱱᱛᱚᱨ ᱡᱟᱯᱟᱜ ᱢᱚᱱᱮ ᱠᱟᱛᱷᱟ, ᱮᱱᱦᱤᱞᱳᱜ ᱪᱮᱫ ᱪᱮᱠᱟ ᱞᱮᱱᱟ᱾ ᱟᱪᱪᱷᱟ ᱫᱟᱫᱟ, ᱢᱟᱥᱮ ᱞᱟᱹᱭ ᱢᱮ, ᱟᱢᱟᱜ ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱵᱩᱫᱷᱩ ᱦᱮᱢᱵᱨᱚᱢ᱾ ᱟᱪᱪᱷᱟ ᱫᱟᱫᱟ, ᱟᱢᱟᱜ ᱧᱩᱛᱩᱢ? ᱢᱚᱫᱚᱱ ᱦᱮᱢᱵᱨᱚᱢ᱾ ᱟᱪᱪᱷᱟ, ᱮᱱᱦᱤᱞᱳᱜ ᱪᱮᱫ ᱪᱮᱠᱟᱭᱮᱱᱟ ᱱᱟᱥᱮᱱᱟᱜ ᱯᱮ ᱞᱟᱹᱭᱟ, ᱡᱮ ᱜᱚᱜᱚ ᱡᱚᱠᱷᱚᱱ ᱠᱚ ᱚᱨ ᱤᱫᱤ ᱠᱮᱫᱮᱭᱟ, ᱚᱱᱟ ᱱᱟᱥᱮᱱᱟᱜ ᱪᱮᱫ ᱯᱮ ᱞᱟᱹᱭᱟ, ᱪᱮᱫ ᱞᱮᱠᱟ ᱠᱟᱛᱮᱫ ᱠᱚ ᱚᱨ ᱤᱫᱤ ᱠᱮᱫᱮᱭᱟ ᱥᱮ ᱪᱮᱫ ᱯᱮ ᱪᱮᱠᱟ ᱠᱮᱫᱟ, ᱱᱟᱥᱮᱱᱟᱜ ᱠᱷᱟᱴᱚ ᱛᱮᱢ ᱞᱟᱹᱭᱟ ᱟᱢᱟᱜ ᱢᱚᱪᱟᱛᱮ᱾ ᱮᱱᱦᱤᱞᱳᱜ ᱫᱚ ᱟᱹᱞᱤᱧ ᱵᱚᱭᱦᱟ ᱠᱚ ᱦᱚᱦᱚ ᱤᱫᱤ ᱠᱮᱫ ᱞᱤᱧᱟ ᱟᱹᱛᱩ ᱨᱮᱱ᱾ ᱟᱨ ᱤᱫᱤ ᱠᱟᱛᱮᱫ ᱢᱮᱱᱫᱟ, ᱠᱩᱞᱤᱭᱮᱫ ᱠᱚᱣᱟᱞᱤᱧ, ᱢᱮᱛᱟ ᱠᱚ ᱠᱟᱹᱱᱟᱹᱧ, "ᱪᱮᱫ ᱪᱤᱠᱟᱹᱭᱮᱱᱟ ᱞᱟᱹᱭ ᱯᱮᱥᱮ?" ᱟᱫᱚ ᱠᱚ ᱢᱮᱱᱫᱟ, "ᱩᱱᱠᱩ ᱚᱲᱟᱜ ᱪᱟᱞᱟᱜ ᱢᱮᱥᱮ, ᱠᱷᱚᱡᱮᱫ ᱵᱮᱱᱟ ᱠᱚ᱾" ᱤᱧ ᱢᱮᱱᱫᱟ, "ᱱᱤᱛ ᱜᱮ ᱮᱱᱟᱱ ᱵᱚᱱ ᱜᱟᱞᱢᱟᱨᱟᱣ ᱠᱮᱫᱟ ᱟᱹᱭᱩᱵ ᱛᱚᱨᱟ ᱨᱮ, ᱪᱮᱫ ᱪᱤᱠᱟᱹᱭᱮᱱᱟ ᱞᱟᱹᱭ ᱯᱮᱥᱮ?" ᱟᱫᱚ ᱠᱚ ᱢᱮᱱᱫᱟ, "ᱵᱟᱝ, ᱠᱷᱚᱡᱽ ᱟᱠᱟᱫ ᱵᱮᱱᱟ ᱠᱚ, ᱟᱸᱡᱚᱢ ᱠᱟᱛᱮᱫ ᱵᱮᱱ ᱦᱤᱡᱩᱜᱼᱟ᱾" ᱟᱫᱚ ᱢᱮᱱᱫᱟᱞᱤᱧ, "ᱫᱮᱞᱟ ᱛᱟᱦᱚᱞᱮ, ᱩᱱᱟᱹᱜ ᱜᱟᱱ ᱦᱚᱲ ᱢᱮᱱᱟᱜ ᱠᱚᱣᱟ, ᱪᱟᱞᱟᱜ ᱛᱮᱫᱚ ᱪᱮᱫ ᱠᱟᱱᱟ, ᱟᱹᱛᱩ ᱚᱲᱟᱜ ᱠᱟᱱᱟ ᱥᱮ?" ᱟᱫᱚ ᱪᱟᱞᱟᱣᱮᱱ ᱠᱷᱟᱡ ᱞᱤᱧ, ᱪᱟᱞᱟᱣ ᱠᱟᱛᱮ ᱚᱸᱰᱮ ᱩᱱᱤ ᱴᱷᱟᱹᱠᱩᱨ ᱫᱟᱥᱮ ᱠᱩᱞᱤᱭᱮ ᱠᱟᱱᱟ, "ᱱᱩᱠᱤᱱ ᱫᱚ ᱚᱠᱚᱭ ᱦᱮᱡ ᱱᱟᱭ?" ᱢᱮᱱᱫᱟᱭ, "ᱱᱩᱠᱤᱱ ᱫᱚ ᱟᱡᱨᱮᱱ ᱜᱤᱫᱽᱨᱟᱹ ᱠᱟᱱᱟ᱾" ᱚᱠᱚᱭᱮ ᱠᱩᱞᱤᱭᱮ ᱠᱟᱱᱟ? ᱴᱷᱟᱹᱠᱩᱨ ᱫᱟᱥ ᱚᱠᱚᱭᱮ ᱠᱩᱞᱤᱭᱮ ᱠᱟᱱᱟ? ᱩᱱᱤ ᱫᱚ ᱨᱩᱜᱤᱭ ᱠᱩᱞᱤᱭᱮ ᱠᱟᱱᱟ, ᱩᱱᱤ ᱪᱷᱳᱴᱳᱞᱟᱞ ᱨᱮᱱ ᱥᱛᱨᱤ᱾ ᱪᱮᱫ ᱛᱟᱭ ᱧᱩᱛᱩᱢ? ᱩᱱᱤᱭᱟᱜ ᱫᱚ ᱥᱩᱢᱤᱛᱨᱟ ᱥᱚᱨᱮᱱ᱾ ᱟᱫᱚ ᱩᱱᱤ ᱢᱮᱱᱫᱟ, "ᱱᱩᱠᱤᱱ ᱜᱤᱫᱽᱨᱟᱹ ᱫᱚ ᱟᱞᱚᱯᱮ ᱫᱟᱞ ᱠᱤᱱᱟ, ᱱᱩᱠᱤᱱ ᱜᱤᱫᱽᱨᱟᱹ ᱫᱚ ᱟᱲᱟᱜ ᱠᱟᱹᱠᱤᱱ ᱯᱮ, ᱱᱩᱠᱤᱱ ᱜᱤᱫᱽᱨᱟᱹᱣᱟᱜ ᱫᱚ ᱫᱳᱥ ᱵᱟᱹᱱᱩᱜᱼᱟ᱾ ᱟᱨᱚ ᱞᱟᱹᱭ ᱢᱮ, ᱪᱮᱫ ᱠᱤᱱ ᱢᱮᱱᱫᱟ?" ᱟᱫᱚᱭ ᱢᱮᱱᱫᱟ, "ᱵᱟᱝ, ᱟᱡ ᱜᱚᱜᱚ ᱟᱹᱜᱩᱭᱮᱯᱮ᱾" ᱟᱫᱚᱧ ᱢᱮᱛᱟᱭ ᱠᱟᱱᱟ, "ᱫᱮᱠᱷᱚ ᱦᱳ, ᱩᱱᱟᱹᱜ ᱱᱩᱭ ᱨᱩᱜᱤ ᱦᱚᱸ ᱟᱞᱚᱯᱮ ᱠᱩᱞᱤᱭᱮᱭᱟ, ᱱᱩᱭ ᱫᱚ ᱟᱵᱩᱞ ᱛᱷᱟᱵᱩᱞᱮ ᱢᱮᱱᱫᱟ᱾ ᱱᱤᱛᱚᱜ ᱟᱹᱞᱤᱧ ᱫᱚ ᱫᱟᱞ ᱜᱮᱞᱤᱧ ᱟᱸᱡᱚᱢ, ᱫᱟᱞ ᱞᱮᱠᱟ ᱜᱮᱞᱤᱧ ᱵᱩᱡᱽ ᱠᱮᱫᱟ᱾ ᱱᱩᱭᱟᱜ ᱠᱟᱛᱷᱟ ᱟᱸᱡᱚᱢ ᱛᱮ ᱯᱮ ᱦᱚᱦᱚ ᱟᱹᱜᱩᱭᱮᱭᱟ ᱤᱧ ᱜᱚ, ᱠᱤᱱᱛᱩ ᱟᱹᱰᱤ ᱢᱟᱨᱟᱝ ᱥᱮᱸᱜᱮᱞᱚᱜᱼᱟ, ᱵᱟᱝ ᱯᱮ ᱥᱟᱢᱵᱲᱟᱣ ᱫᱟᱲᱮᱭᱟᱜᱼᱟ᱾" ᱟᱫᱚ ᱢᱮᱱᱫᱟ, "ᱵᱟᱝ, ᱚᱱᱟ ᱫᱚ ᱵᱟᱝ ᱦᱩᱭᱩᱜᱼᱟ, ᱱᱤᱛᱚᱜ ᱟᱢ ᱜᱚ ᱟᱹᱜᱩᱭᱮ ᱜᱮ ᱦᱩᱭᱩᱜᱼᱟ, ᱟᱢ ᱜᱚ ᱰᱟᱹᱱ ᱠᱟᱱᱟᱭ᱾" ᱟᱫᱚᱧ ᱢᱮᱛᱟᱭ ᱠᱟᱱᱟ, "ᱰᱟᱹᱱ ᱠᱟᱱ ᱨᱮᱦᱚᱸᱭ ᱜᱟᱯᱟ ᱵᱚᱱ ᱜᱟᱞᱢᱟᱨᱟᱣᱟ, ᱟᱨ ᱵᱟᱠᱷᱟᱡ ᱡᱩᱫᱤ ᱠᱷᱩᱵ ᱯᱮ ᱤᱭᱟᱹᱜ ᱠᱟᱱ ᱠᱷᱟᱡ ᱫᱚ ᱛᱟᱦᱚᱞᱮ ᱱᱩᱭ ᱫᱚ ᱛᱟᱦᱚᱞᱮ ᱚᱱᱠᱟᱱ ᱜᱩᱨᱩ ᱟᱹᱜᱩᱭ ᱯᱮ, ᱱᱤᱱᱟᱹᱜ ᱜᱟᱱ ᱦᱚᱲ ᱢᱮᱱᱟᱜ ᱵᱚᱱᱟ, ᱚᱠᱚᱭᱟᱜ ᱜᱮ ᱵᱟᱲᱟᱭ ᱵᱟᱹᱱᱩᱜᱼᱟ, ᱟᱨ ᱵᱟᱠᱷᱟᱡ ᱫᱚ ᱰᱟᱠᱛᱟᱨ ᱚᱲᱟᱜ ᱤᱫᱤᱭᱮ ᱯᱮ᱾ ᱰᱟᱠᱛᱟᱨ ᱚᱲᱟᱜ ᱨᱮᱫᱚ ᱵᱟᱭ ᱵᱮᱥᱚᱜᱚᱜᱼᱟ", ᱴᱷᱟᱹᱠᱩᱨ ᱫᱟᱥ ᱮ ᱚᱱᱠᱟᱭᱮᱫᱟ᱾ ᱟᱫᱚ ᱛᱚᱠᱷᱚᱱᱤᱧ ᱢᱮᱛᱟᱭ ᱠᱟᱱᱟ, "ᱫᱮᱠᱷᱚ, ᱤᱧ ᱜᱚᱜᱚ ᱫᱚ ᱟᱹᱜᱩ ᱠᱟᱛᱮᱫ ᱫᱚ ᱵᱟᱭ ᱵᱮᱥ ᱫᱟᱲᱮᱭᱟᱭᱟ, ᱚᱱᱟ ᱫᱚ ᱜᱟᱯᱟ ᱥᱮᱛᱟᱜ ᱵᱚᱱ ᱜᱟᱞᱢᱟᱨᱟᱣᱟ", ᱤᱱᱟᱹᱧ ᱢᱮᱛᱟᱜ ᱠᱚᱣᱟ᱾ ᱛᱚᱠᱷᱚᱱ ᱠᱚ ᱢᱮᱱᱫᱟ, "ᱵᱟᱝ, ᱟᱹᱜᱩᱭᱮ ᱯᱮᱜᱮ᱾" ᱤᱫᱤ ᱠᱮᱫᱮᱭᱟᱠᱚ᱾ ᱤᱧ ᱠᱟᱱᱟ, "ᱴᱷᱤᱠ ᱟᱪᱷᱮ, ᱩᱱᱤ ᱦᱚᱸ ᱟᱹᱜᱩᱭ ᱠᱟᱱᱟ ᱯᱮ, ᱩᱱᱤ ᱦᱚᱸ ᱥᱮᱭ ᱤᱱᱟᱹ ᱠᱟᱛᱷᱟ ᱜᱮᱭ ᱢᱮᱱᱟ᱾" ᱟᱨᱚ ᱤᱧ ᱜᱚᱜᱚ ᱦᱚᱸ ᱚᱱᱟᱜᱮᱭ ᱢᱮᱱᱫᱟ, "ᱴᱷᱤᱠ ᱟᱪᱷᱮ, ᱟᱸᱡᱚᱢ ᱠᱤᱫᱟᱹᱧ, ᱤᱧ ᱨᱮᱱ ᱜᱤᱫᱽᱨᱟᱹ ᱟᱞᱚᱯᱮ ᱫᱟᱞ ᱠᱤᱱᱟ, ᱟᱨ ᱱᱩᱠᱤᱱ ᱫᱚ ᱜᱟᱯᱟ ᱥᱮᱛᱟᱜ ᱯᱮ ᱵᱩᱡᱷᱟᱹᱣ ᱠᱤᱱᱟ, ᱟᱨ ᱟᱢ ᱦᱚᱸ ᱵᱮᱴᱟ ᱜᱟᱯᱟ ᱥᱮᱛᱟᱜ ᱛᱟᱦᱚᱞᱮ ᱱᱩᱠᱩ ᱢᱟᱹᱡᱷᱤ ᱯᱟᱨᱟᱱᱤᱠ ᱡᱚᱛᱚ ᱦᱚᱲ ᱞᱟᱹᱭ ᱟᱠᱚᱣᱟᱢ ᱪᱮᱫ ᱠᱟᱱᱟ ᱪᱮᱫ ᱵᱟᱝ, ᱪᱮᱫ ᱦᱚᱛᱮᱡ ᱛᱮᱯᱮ ᱰᱟᱹᱱ ᱟᱸᱡᱚᱢ ᱠᱮᱫ ᱞᱮᱭᱟ, ᱱᱤᱭᱟᱹ ᱨᱮᱱᱟᱜ ᱜᱟᱞᱢᱟᱨᱟᱣ ᱠᱟᱛᱟ ᱞᱮᱯᱮ᱾" ᱟᱫᱚ ᱵᱟᱝ ᱠᱚ ᱪᱟᱞᱟᱣ ᱦᱚᱪᱚᱣᱟᱜ ᱠᱟᱱᱟ, ᱢᱮᱱ ᱫᱟᱠᱚ ᱵᱟᱝ, ᱥᱟᱵ ᱠᱟᱛᱮ ᱴᱷᱟᱹᱠᱩᱨ ᱫᱟᱥ ᱛᱚᱠᱷᱚᱱ ᱟᱹᱞᱤᱧ ᱦᱚᱴᱚᱜ ᱨᱮ ᱥᱟᱵ ᱟᱠᱟᱫ ᱞᱤᱧᱟᱹ ᱟᱨᱮ ᱛᱩᱞ ᱠᱟᱛᱮ ᱤᱭᱟᱹ ᱟᱠᱟᱫ ᱞᱤᱧᱟᱹ᱾ ᱛᱚᱠᱷᱚᱱ ᱤᱧ ᱵᱚᱛᱚᱨᱮᱱᱟᱹᱧ, ᱢᱮᱱᱫᱟᱹᱧ ᱛᱟᱦᱚᱞᱮ ᱛᱚ ᱦᱟᱸᱜ ᱠᱚ ᱫᱟᱞ ᱞᱚᱴᱚᱢᱤᱧᱟ ᱦᱟᱸᱜ, ᱛᱟᱦᱚᱞᱮ ᱚᱠᱚᱭ ᱱᱤᱭᱟᱹ ᱤᱭᱟᱹ ᱨᱮ ᱮᱢᱟᱭ᱾ ᱛᱚᱠᱷᱚᱱ ᱵᱚᱛᱚᱨ ᱛᱮ ᱟᱫᱚᱧ ᱛᱷᱤᱨ ᱟᱠᱟᱱᱟ, ᱫᱷᱟᱠᱟ ᱵᱷᱤᱸᱫᱟᱹᱲ ᱠᱤᱫᱤᱧᱟ ᱠᱚ᱾ ᱟᱫᱚ ᱛᱚᱠᱷᱚᱱ ᱤᱧ ᱦᱚᱸᱧ ᱵᱚᱛᱚᱨᱮᱱᱟ, ᱡᱚᱦᱟᱨᱟᱜ ᱠᱚᱣᱟᱧ ᱟᱨ ᱠᱩᱞᱦᱤ ᱥᱮᱫ ᱤᱧ ᱧᱤᱨ ᱩᱰᱩᱝ ᱜᱚᱫ ᱮᱱᱟ, ᱢᱮᱛᱟ ᱠᱚ ᱠᱟᱹᱱᱟᱹᱧ, "ᱫᱩᱦᱳ ᱵᱟᱧᱪᱟᱣ ᱯᱮ, ᱤᱧ ᱜᱚ ᱠᱚ ᱫᱟᱞᱮ ᱠᱟᱱᱟ᱾" ᱟᱸᱡᱚᱢ ᱢᱟᱵᱚᱱ ᱴᱷᱟᱹᱠᱩᱨ ᱫᱟᱥ ᱚᱠᱟ ᱞᱮᱠᱟᱭ ᱵᱮᱵᱚᱦᱟᱨ ᱟᱠᱟᱫᱼᱟ ᱱᱩᱭ ᱟᱡᱨᱮᱱ ᱵᱩᱫᱷᱩ, ᱡᱟᱦᱟᱸᱭ ᱱᱩᱭ ᱨᱮᱱ ᱠᱚᱲᱟ ᱜᱤᱫᱽᱨᱟᱹ ᱠᱟᱱᱟᱭ᱾ ᱟᱪᱪᱷᱟ, ᱟᱢ ᱥᱟᱞᱟᱜ ᱪᱮᱫ ᱦᱩᱭᱮᱱᱟ? ᱟᱢ ᱦᱚᱸᱠᱚ ᱚᱱᱠᱟ ᱠᱮᱫ ᱢᱮᱭᱟ ᱥᱮ ᱠᱚ ᱪᱤᱠᱟ ᱠᱮᱫ ᱢᱮᱭᱟ? ᱞᱟᱹᱭ ᱢᱮ᱾ ᱤᱧ ᱥᱟᱞᱟᱜ ᱦᱚᱸ, ᱤᱧ ᱠᱚ ᱫᱷᱟᱠᱞᱟ ᱫᱷᱟᱠᱞᱤ ᱟᱠᱟᱫᱤᱧᱟ᱾ ᱤᱧ ᱦᱚᱸ ᱢᱟᱱᱮ ᱜᱟᱢᱪᱷᱟ ᱤᱭᱟᱹ ᱛᱮ ᱠᱟᱱ ᱛᱮ ᱤᱧ ᱦᱚᱸᱭ ᱥᱟᱵ ᱟᱠᱟᱫᱤᱧ ᱜᱟᱢᱪᱷᱟ ᱨᱮ, ᱢᱮᱱᱫᱟ, "ᱮᱠᱫᱚᱢ ᱪᱮᱫ ᱨᱚᱲ ᱜᱮ ᱵᱟᱢ ᱧᱟᱢᱟ, ᱟᱵᱮᱱ ᱛᱷᱤᱨ ᱠᱚᱜ ᱵᱮᱱ", ᱚᱱᱠᱟᱭᱮᱫ ᱞᱤᱧᱟ ᱴᱷᱟᱹᱠᱩᱨ ᱫᱟᱥ᱾ ᱚᱱᱠᱟᱭᱮᱫ ᱞᱤᱧ ᱠᱷᱟᱡ, ᱫᱮᱠᱷᱚ, ᱥᱮᱛᱟᱜ ᱪᱚ ᱥᱮᱛᱟᱜ ᱨᱮᱵᱚᱱ ᱜᱟᱞᱢᱟᱨᱟᱣᱟ᱾ ᱵᱟᱝ, ᱢᱮᱱᱫᱟ, ᱥᱮᱛᱟᱜ ᱫᱚ ᱵᱟᱝ ᱦᱩᱭᱩᱜᱼᱟ᱾ ᱢᱮᱱᱫᱟ, ᱡᱮᱦᱮᱛᱩ ᱱᱩᱭ ᱨᱩᱜᱤ ᱢᱮᱱᱫᱟᱭ ᱡᱚᱠᱷᱚᱱ, ᱱᱩᱭ ᱫᱚ ᱫᱟᱞᱮ ᱜᱮ ᱦᱩᱭᱩᱜᱼᱟ᱾ ᱡᱮᱢᱱᱤ ᱨᱩᱜᱤ ᱥᱟᱞᱟᱭ ᱢᱮᱱᱫᱟ, ᱛᱮᱢᱱᱤ ᱠᱚ ᱫᱟᱞᱮ ᱠᱟᱱᱟ ᱮᱠᱵᱟᱨᱮ᱾ ᱫᱟᱞᱮ ᱠᱟᱱᱟᱭ, ᱞᱮᱵᱮᱫᱮ ᱠᱟᱱᱟᱭ᱾ ᱟᱹᱞᱤᱧ ᱢᱮᱫ ᱥᱟᱢᱟᱝ ᱨᱮ, ᱟᱹᱞᱤᱧ ᱦᱚᱸᱛᱚ ᱟᱫᱚ ᱧᱮᱞ ᱠᱟᱛᱮ ᱜᱮᱞᱤᱧ ᱪᱤᱠᱟᱹᱭᱟ᱾ ᱟᱹᱞᱤᱧ ᱦᱚᱸ ᱪᱮᱛᱟᱱ ᱥᱮᱫ ᱵᱮᱥᱤ ᱤᱭᱟᱹ ᱞᱤᱧ ᱦᱤᱞᱟᱹᱜ ᱠᱟᱱᱟ, ᱢᱮᱱᱫᱟ, ᱩᱱᱟᱹᱜ ᱜᱟᱱ ᱦᱚᱲ ᱥᱮ ᱫᱟᱞ ᱡᱚᱢ ᱦᱩᱭᱩᱜ ᱛᱟᱞᱮᱭᱟ ᱟᱹᱞᱤᱧ ᱦᱚᱸ, ᱛᱟᱦᱚᱞᱮ ᱟᱹᱞᱤᱧ ᱛᱚ ᱟᱫᱚ ᱵᱟᱹᱞᱤᱧ ᱤᱭᱟᱹ ᱫᱟᱲᱮᱭᱟᱜ ᱠᱟᱱᱟ᱾ ᱤᱭᱟᱨ ᱢᱚᱫᱽᱫᱷᱮ ᱚᱱᱠᱟ ᱠᱟᱛᱮ ᱞᱤᱧ ᱩᱰᱩᱝ ᱮᱱᱟᱞᱤᱧ, ᱢᱮᱱᱫᱟ, ᱵᱟᱝ ᱦᱩᱭᱩᱜᱼᱟ᱾ ᱟᱹᱛᱩ ᱦᱚᱲ ᱞᱤᱧ ᱢᱮᱛᱟ ᱠᱚ ᱠᱟᱱᱟ, ᱫᱮᱠᱷᱚ ᱡᱮ ᱫᱟᱞᱮ ᱠᱟᱱᱟ ᱠᱚ, ᱩᱱᱠᱩ ᱠᱳᱱᱳ ᱠᱟᱛᱷᱟ ᱵᱟᱠᱚ ᱢᱮᱱᱫᱟ᱾ ᱵᱟᱠᱚ ᱢᱮᱱᱮᱫ ᱠᱷᱟᱡ ᱚᱱᱠᱟ ᱠᱟᱛᱮ ᱞᱤᱧ ᱩᱰᱩᱝ ᱮᱱᱟ, ᱢᱮᱱᱫᱟᱞᱤᱧ, ᱵᱟᱝ, ᱫᱟᱫᱟ ᱦᱚᱸ ᱚᱱᱠᱟ ᱤᱭᱟᱹ ᱠᱟᱛᱮ ᱟᱭ ᱩᱯᱟᱹᱭ ᱟᱹᱞᱤᱧ ᱦᱚᱸ ᱟᱫ ᱪᱟᱵᱟ ᱠᱟᱱᱟ᱾ ᱢᱮᱱᱫᱟᱞᱤᱧ, ᱪᱮᱫ ᱵᱮᱵᱚᱥᱛᱷᱟ ᱦᱩᱭᱩᱜᱼᱟ? ᱢᱮᱱᱫᱟ, ᱛᱟᱦᱚᱞᱮ ᱯᱷᱳᱱ ᱢᱮ᱾ ᱟᱪᱪᱷᱟ, ᱱᱚᱰᱮ ᱠᱟᱹᱴᱤᱡ ᱤᱧ ᱠᱩᱞᱤ ᱢᱮᱭᱟ, ᱡᱟᱦᱟᱸ ᱥᱟᱹᱨᱤ ᱥᱮ ᱱᱟᱥᱮ ᱟᱯᱮ ᱵᱟᱝᱢᱟ ᱡᱟᱦᱟᱸᱭ ᱨᱩᱣᱟᱹᱜ ᱠᱟᱱᱟᱭ, ᱩᱱᱤ ᱦᱚᱛᱮᱡ ᱛᱮ ᱵᱟᱝᱢᱟ ᱟᱯᱮ ᱫᱤᱥᱚᱢ ᱥᱟᱸᱜᱷᱟᱨ ᱯᱮ ᱩᱰᱩᱠ ᱞᱮᱱᱟ, ᱥᱩᱱᱩᱢ ᱠᱷᱟᱹᱲᱤ ᱥᱮ ᱵᱟᱝᱢᱟ ᱚᱠᱚᱭ ᱪᱮᱫ ᱪᱮᱠᱟᱜ ᱠᱟᱱᱟ ᱢᱮᱱᱛᱮ ᱠᱟᱹᱴᱤᱡ ᱵᱚᱱ ᱯᱟᱸᱡᱟ ᱜᱚᱴᱟᱭᱟ ᱚᱡᱷᱟ ᱡᱟᱱ ᱜᱩᱨᱩ ᱠᱚᱴᱷᱮᱱ, ᱱᱚᱣᱟ ᱛᱤᱱᱟᱹᱜ ᱜᱟᱱ ᱥᱟᱹᱨᱤᱭᱟ? ᱥᱟᱹᱨᱤ ᱜᱮᱯᱮ ᱪᱟᱞᱟᱣ ᱞᱮᱱᱟ? ᱦᱮᱸ, ᱚᱱᱟ ᱫᱚ ᱪᱟᱞᱟᱣ ᱞᱮᱱᱟᱞᱮ᱾ ᱚᱱᱟ ᱠᱚᱫᱚ ᱟᱹᱞᱤᱧ ᱴᱷᱮᱱ ᱫᱚ ᱵᱟᱠᱚ ᱟᱨᱫᱟᱥ ᱠᱟᱫᱟ ᱚᱱᱟ ᱠᱚᱫᱚ᱾ ᱟᱨ ᱪᱮᱫ ᱠᱟᱨᱚᱱ ᱛᱮᱯᱮ ᱪᱟᱞᱟᱣ ᱞᱮᱱᱟ, ᱪᱮᱫᱟᱜ ᱯᱮ ᱪᱟᱞᱟᱣ ᱞᱮᱱᱟ, ᱞᱟᱹᱭ ᱢᱮ᱾ ᱩᱱᱤ ᱨᱩᱜᱤ ᱠᱷᱟᱹᱛᱤᱨ ᱛᱮᱜᱮ ᱠᱩᱞ ᱞᱮᱫ ᱞᱮᱭᱟ, ᱩᱱᱤ ᱫᱟᱜ ᱥᱩᱱᱩᱢ ᱮᱢᱟᱫ ᱞᱮ ᱛᱟᱦᱮᱱᱟ ᱟᱹᱛᱩ ᱨᱮᱱ, ᱩᱱᱤᱜᱮ᱾ ᱟᱫᱚ ᱚᱱᱟ ᱠᱷᱟᱹᱛᱤᱨ ᱛᱮᱞᱮ ᱪᱟᱞᱟᱣ ᱞᱮᱱᱟ᱾ ᱛᱚ ᱚᱱᱟ ᱠᱷᱟᱹᱛᱤᱨ ᱛᱮ ᱚᱱᱟ ᱠᱚᱦᱚᱸ ᱞᱤᱧ ᱜᱚᱲᱚ ᱟᱠᱟᱫ ᱠᱚᱣᱟ, ᱚᱱᱟ ᱠᱚᱨᱮ ᱦᱚᱸ ᱛᱚ ᱵᱟᱝ ᱨᱟᱠᱟᱵ ᱟᱠᱟᱱᱟ᱾ ᱚᱱᱟ ᱠᱚ ᱵᱟᱝ ᱨᱟᱠᱟᱵ ᱠᱟᱱᱟ, ᱦᱮᱡ ᱠᱟᱛᱮ ᱚᱱᱟ ᱠᱚ ᱜᱩᱴᱤᱭᱟᱹᱢ ᱵᱟᱲᱟ ᱠᱟᱛᱮ ᱟᱨᱚ ᱜᱟᱞᱢᱟᱨᱟᱣ ᱦᱩᱭᱱᱟ, ᱚᱱᱟ ᱨᱮᱦᱚᱸ ᱵᱟᱠᱚ ᱞᱟᱹᱭ ᱟᱠᱟᱫ ᱞᱤᱧᱟ ᱡᱮ ᱟᱯᱮ ᱴᱷᱮᱱ ᱱᱤᱭᱟᱹ ᱨᱟᱠᱟᱵ ᱠᱟᱱᱟ ᱥᱮ ᱤᱭᱟᱹ ᱨᱟᱠᱟᱵ ᱠᱟᱱᱟ, ᱚᱱᱟ ᱠᱚᱦᱚᱸ ᱵᱟᱠᱚ ᱤᱭᱟᱹ ᱟᱠᱟᱫ ᱞᱤᱧᱟ᱾ ᱱᱤᱭᱟᱹ ᱫᱚ ᱚᱱᱟ ᱜᱟᱞᱢᱟᱨᱟᱣ ᱯᱩᱨᱟᱹᱣ ᱠᱟᱛᱮ ᱟᱹᱞᱤᱧ ᱦᱚᱸᱞᱤᱧ ᱦᱮᱡ ᱮᱱᱟ, ᱜᱤᱛᱤᱡ ᱵᱟᱲᱟᱭᱮᱱᱟᱞᱮ, ᱟᱠᱚ ᱛᱟᱭᱚᱢ ᱛᱮ ᱪᱮᱫ ᱪᱚᱠᱚ ᱤᱭᱟᱹ ᱵᱟᱲᱟ ᱠᱮᱫᱟ, ᱛᱟᱭᱚᱢ ᱛᱮ ᱦᱚᱴᱟᱛ ᱠᱚ ᱦᱚᱦᱚ ᱟᱹᱞᱤᱧ ᱠᱟᱱᱟ, ᱢᱤᱛᱟᱹᱧ ᱠᱟᱱᱟ ᱠᱚ, "ᱫᱮᱞᱟ", ᱚᱱᱠᱟ ᱠᱟᱛᱮ ᱞᱤᱧ ᱦᱮᱞᱟᱣ ᱮᱱᱟ ᱩᱱᱠᱩ ᱴᱷᱮᱱ᱾ ᱪᱮᱫ ᱵᱮᱯᱟᱨ ᱛᱟᱦᱚᱞᱮ? ᱢᱮᱱᱫᱟ, "ᱫᱮᱞᱟ", ᱚᱱᱠᱟ ᱞᱤᱧ ᱦᱮᱞᱟᱣ ᱮᱱᱟ ᱥᱟᱹᱨᱤᱜᱮ, ᱟᱨ ᱚᱱᱠᱟ ᱩᱱᱤ ᱨᱩᱜᱤ ᱵᱚᱠᱛᱟᱜ ᱠᱟᱱᱟ᱾ ᱛᱚ ᱟᱸᱡᱚᱢ ᱥᱟᱸᱜᱮ ᱢᱟᱵᱚᱱ ᱥᱟᱱᱟᱢ ᱫᱤᱥᱚᱢ ᱦᱚᱲ, ᱥᱩᱢᱤᱛᱨᱟ ᱥᱚᱨᱮᱱ, ᱩᱱᱤᱭᱟᱜ ᱦᱚᱲᱢᱚ ᱨᱮ ᱵᱟᱝᱢᱟ ᱥᱳᱰᱤᱭᱟᱢ ᱟᱨ ᱯᱚᱴᱟᱥᱤᱭᱟᱢ ᱨᱮᱱᱟᱜ ᱥᱟᱢᱚᱧᱡᱚᱥᱥᱚ ᱵᱟᱝ ᱛᱟᱦᱮᱸ ᱠᱟᱱᱟ᱾ ᱥᱳᱰᱤᱭᱟᱢ ᱟᱨ ᱯᱚᱴᱟᱥᱤᱭᱟᱢ ᱨᱮᱱᱟᱜ ᱥᱟᱢᱚᱧᱡᱚᱥᱥᱚ ᱵᱟᱝᱛᱮ ᱟᱭᱟᱜ ᱦᱚᱲᱢᱚᱭ ᱴᱟᱱᱮᱫ ᱛᱟᱦᱮᱸ ᱠᱟᱱᱟ, ᱴᱟᱱ ᱠᱷᱟᱸᱪᱮᱫ ᱛᱟᱦᱮᱸ ᱠᱟᱱᱟ, ᱢᱮᱱᱠᱷᱟᱱ ᱚᱱᱟ ᱴᱟᱱ ᱠᱷᱟᱹᱛᱤᱨ ᱥᱳᱰᱤᱭᱟᱢ ᱟᱨ ᱯᱚᱴᱟᱥᱤᱭᱟᱢ ᱜᱮ ᱰᱟᱹᱱ ᱠᱟᱱᱟᱭ᱾ ᱢᱮᱱᱠᱷᱟᱱ ᱚᱠᱚᱭᱮ ᱰᱟᱹᱱ ᱮᱱᱟ? ᱱᱩᱭ ᱦᱚᱞᱚᱫᱤ ᱦᱮᱢᱵᱨᱚᱢ᱾ ᱱᱩᱭ ᱦᱚᱞᱚᱫᱤ ᱦᱮᱢᱵᱨᱚᱢᱮ ᱰᱟᱹᱱ ᱮᱱᱟ, ᱥᱳᱰᱤᱭᱟᱢ ᱟᱨ ᱯᱚᱴᱟᱥᱤᱭᱟᱢ ᱨᱮᱱᱟᱜ ᱡᱟᱦᱟᱸ ᱰᱟᱹᱱ ᱨᱮᱱᱟᱜ ᱵᱮᱵᱚᱦᱟᱨ ᱱᱩᱭ ᱴᱷᱮᱱ ᱧᱩᱨᱩᱭᱮᱱᱟ, ᱟᱨ ᱚᱱᱟ ᱠᱷᱟᱹᱛᱤᱨ ᱱᱩᱭ ᱵᱮᱫᱷᱚᱲᱚᱠ ᱫᱟᱞᱮ ᱧᱟᱢ ᱠᱮᱜᱼᱟ ᱟᱨ ᱜᱚᱡ ᱦᱚᱸᱠᱚ ᱜᱚᱡ ᱫᱟᱲᱮ ᱠᱮᱭᱟ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟᱵᱚᱱ ᱱᱚᱣᱟ ᱨᱮᱱᱟᱜ ᱥᱩᱥᱤ ᱪᱮᱫ ᱠᱟᱱᱟ ᱟᱨ ᱪᱮᱫ ᱠᱟᱨᱚᱱ ᱛᱮ ᱰᱟᱹᱱ ᱠᱚ ᱢᱮᱛᱟᱭ ᱠᱟᱱ ᱛᱟᱦᱮᱸ ᱠᱟᱱᱟ᱾ ᱢᱟᱥᱮ ᱞᱟᱹᱭ ᱢᱮ ᱟᱢ, ᱪᱮᱫᱟᱜ ᱰᱟᱹᱱ ᱠᱚ ᱢᱮᱛᱟᱢ ᱠᱟᱱ ᱛᱟᱦᱮᱸ ᱠᱟᱱᱟ? ᱞᱟᱦᱟ ᱠᱷᱚᱡ ᱜᱮ ᱰᱟᱹᱱ ᱟᱨᱚ ᱠᱚ ᱢᱮᱱ ᱵᱟᱲᱟ ᱟᱠᱟᱫ ᱢᱮᱭᱟ ᱞᱟᱦᱟᱛᱮ ᱡᱮ ᱟᱢ ᱫᱚ ᱰᱟᱹᱱ ᱠᱟᱱᱟᱢ? ᱵᱟᱝᱜᱮ, ᱞᱟᱦᱟ ᱛᱮᱫᱚ ᱢᱤᱫ ᱫᱤᱱ ᱦᱚᱸ ᱵᱟᱝᱜᱮ, ᱚᱱᱟ ᱠᱚ ᱥᱚᱵ ᱜᱮ ᱵᱟᱹᱧ ᱵᱟᱲᱟᱭ ᱟᱠᱟᱫᱟ ᱡᱮ ᱤᱧ ᱰᱟᱹᱱ ᱠᱟᱱᱟ ᱢᱮᱱᱛᱮ ᱫᱚ, ᱵᱟᱝᱜᱤᱧ ᱵᱩᱡᱽ ᱟᱠᱟᱫᱟ᱾ ᱟᱫᱚ ᱦᱚᱴᱟᱛ ᱠᱚ ᱦᱚᱦᱚ ᱚᱰᱚᱠ ᱠᱤᱫᱤᱧᱟ, ᱤᱧ ᱫᱚᱧ ᱵᱟᱲᱟᱭᱟ? ᱤᱧ ᱫᱚᱧ ᱜᱤᱛᱤᱡ ᱟᱠᱟᱱ ᱛᱟᱦᱮᱱᱟ, ᱜᱤᱫᱽᱨᱟᱹ ᱦᱚᱸ ᱵᱟᱨᱭᱟ ᱚᱱᱛᱮ ᱨᱮᱜᱮ ᱠᱤᱱ ᱛᱟᱦᱮᱸ ᱠᱟᱱ ᱛᱤᱧᱟᱹ᱾ ᱟᱪᱪᱷᱟ, ᱟᱯᱮ ᱨᱮᱱ ᱡᱟᱦᱟᱱᱤᱡ ᱵᱚᱸᱜᱟ ᱴᱚᱸᱜᱟ ᱠᱚ ᱢᱮᱱᱟᱜ ᱠᱚᱣᱟ ᱥᱮ ᱡᱟᱦᱟᱱᱟᱜ ᱯᱮ ᱵᱚᱸᱜᱟ ᱵᱩᱨᱩᱭᱟ ᱠᱤ ᱡᱟᱦᱟᱱᱟᱜ ᱵᱤᱥᱚᱭ? ᱵᱚᱸᱜᱟ ᱫᱚ ᱱᱩᱜᱼᱩᱭ ᱜᱚᱲᱚᱢ ᱠᱩᱲᱤ ᱦᱟᱸᱜ ᱤᱭᱟᱹ ᱟᱠᱟᱫ, ᱩᱱᱤ ᱵᱚᱸᱜᱟ ᱠᱚ ᱥᱟᱵ ᱟᱹᱧ ᱠᱟᱱᱟ, ᱢᱮᱱᱫᱟ ᱠᱚ ᱵᱚᱸᱜᱟᱢ ᱫᱚᱦᱚ ᱟᱠᱟᱫᱮᱭᱟ᱾ ᱟᱫᱚ ᱪᱤᱞᱤ ᱵᱚᱸᱜᱟ ᱠᱚ ᱧᱩᱛᱩᱢᱟᱭ ᱠᱟᱱᱟ? ᱦᱮᱸ? ᱪᱤᱞᱤ ᱵᱚᱸᱜᱟ? ᱤᱧ ᱫᱚ ᱵᱚᱸᱜᱟ ᱧᱩᱛᱩᱢ ᱦᱚᱸ ᱵᱟᱹᱧ ᱟᱹᱥᱩᱞ ᱟᱠᱟᱫ ᱛᱮ ᱵᱟᱹᱧ ᱵᱟᱲᱟᱭᱟ᱾ ᱟᱫᱚ ᱟᱠᱚ ᱫᱚᱠᱚ ᱢᱮᱛᱟᱢ ᱠᱟᱱᱟ, ᱟᱠᱚ ᱠᱚ ᱢᱮᱱ ᱦᱚᱪᱚᱭᱮᱫᱟ, ᱢᱮᱱ ᱫᱟᱠᱚ ᱠᱩᱫᱽᱨᱟᱹ ᱵᱚᱸᱜᱟ ᱵᱟᱝ ᱢᱮᱱᱟᱭ ᱛᱟᱢᱟ? ᱟᱫᱚ ᱤᱧ ᱫᱚ ᱩᱠᱩᱨᱤᱡ, ᱤᱧ ᱫᱤᱠᱷᱤᱛ ᱛᱮᱫᱚ ᱵᱟᱹᱱᱩᱭᱟ ᱠᱩᱫᱽᱨᱟᱹ ᱵᱚᱸᱜᱟ ᱫᱚ᱾ ᱟᱪᱪᱷᱟ, ᱠᱩᱫᱽᱨᱟᱹ ᱵᱚᱸᱜᱟ ᱟᱹᱜᱩᱭᱮᱢ ᱥᱮ, ᱟᱹᱜᱩᱭᱮᱢ, ᱟᱹᱜᱩᱭᱮᱢ᱾ ᱢᱟ ᱱᱩᱭ ᱵᱚᱸᱜᱟ ᱠᱟᱱᱟᱭ᱾ ᱟᱨ ᱱᱩᱜᱼᱩ ᱱᱩᱭ ᱜᱤᱫᱽᱨᱟᱹ ᱦᱚᱛᱮᱡ ᱛᱮᱠᱤᱱ ᱟᱹᱜᱩ ᱟᱠᱟᱫᱮᱭᱟ ᱯᱟᱛᱟ ᱨᱮ, ᱱᱚᱜᱼᱚᱭ ᱜᱚ ᱵᱟᱜᱽ ᱡᱟᱛᱨᱟ ᱨᱮ᱾ ᱩᱱᱤ ᱜᱚᱲᱚᱢ ᱠᱩᱲᱤ᱾ ᱦᱮᱸ᱾ ᱱᱩᱭ ᱛᱤᱧ ᱵᱚᱸᱜᱟ᱾ ᱟᱪᱪᱷᱟ, ᱱᱩᱠᱤᱱ ᱫᱚ ᱚᱠᱚᱭ ᱠᱤᱨᱤᱧ ᱟᱹᱜᱩᱣᱟᱫ ᱠᱤᱱᱟ? ᱟᱢ? ᱤᱧ ᱜᱤᱧ ᱠᱤᱨᱤᱧ ᱟᱹᱜᱩ ᱚᱠᱟ ᱠᱷᱚᱱᱟᱜ? ᱜᱚ ᱵᱟᱜᱽ ᱠᱷᱚᱡ᱾ ᱡᱟᱢᱟᱭ ᱛᱟᱹᱞᱤᱧ ᱞᱤᱧ ᱦᱮᱡ ᱞᱮᱱᱟ ᱜᱚ ᱵᱟᱜᱽ ᱧᱮᱞ, ᱛᱚᱠᱷᱚᱱ ᱞᱤᱧ ᱠᱤᱨᱤᱧ ᱠᱮᱫᱟ᱾ ᱢᱮᱛᱟᱭ ᱠᱟᱹᱱᱟᱹᱧ, "ᱵᱤᱴᱤ ᱦᱮᱱᱟᱭᱟ, ᱛᱚᱵᱮ ᱱᱩᱭ ᱯᱩᱛᱩᱞ ᱞᱟᱝ ᱠᱤᱨᱤᱧᱮᱭᱟ᱾" ᱟᱫᱚ ᱛᱚᱠᱷᱚᱱ ᱠᱚ 150 ᱴᱟᱠᱟ ᱠᱚ ᱫᱟᱢ ᱠᱮᱫᱟ, ᱟᱫᱚ ᱢᱮᱱᱫᱟ, "ᱦᱮᱸ, ᱛᱚᱵᱮ ᱞᱟᱝ ᱠᱤᱨᱤᱧᱮᱭᱟ᱾" ᱟᱨ ᱛᱚᱠᱷᱚᱱ ᱞᱤᱧ ᱟᱹᱜᱩ ᱛᱚᱨᱟ ᱠᱮᱫᱮᱭᱟ, ᱟᱫᱚ ᱵᱟᱹᱦᱩ ᱫᱚ ᱚᱲᱟᱜ ᱵᱷᱤᱛᱨᱤ ᱨᱮ ᱫᱚᱦᱚ ᱠᱟᱫᱮᱭᱟ ᱯᱟᱴᱟ ᱪᱚᱴ ᱨᱮ᱾ ᱟᱫᱚ ᱮᱴᱟᱜ ᱦᱚᱲ ᱠᱚᱠᱚ ᱦᱮᱡ ᱵᱟᱲᱟᱣ ᱠᱟᱱᱟ ᱡᱟᱹᱱᱤᱡ, ᱧᱮᱞ ᱠᱟᱫᱮᱭᱟ ᱠᱚ, ᱟᱫᱚ ᱠᱚ ᱢᱮᱱᱫᱟ, "ᱱᱩᱭ ᱠᱟᱱ ᱛᱟᱠᱚ ᱜᱮᱭᱟ ᱠᱩᱫᱽᱨᱟᱹ ᱵᱚᱸᱜᱟ, ᱱᱩᱭ ᱜᱮᱠᱚ ᱟᱹᱥᱩᱞ ᱠᱟᱫᱮᱭᱟ", ᱚᱱᱠᱟᱭ ᱫᱟᱠᱚ᱾ ᱟᱨ ᱪᱮᱠᱟ ᱛᱮᱯᱮ ᱵᱩᱡᱽ ᱠᱮᱫᱟ ᱩᱱᱤ ᱜᱮ ᱠᱟᱱᱟᱭ? ᱩᱱᱠᱩ ᱠᱚ ᱢᱮᱱᱫᱟ? ᱦᱮᱸ, ᱢᱮᱱ ᱫᱟᱠᱚ, ᱩᱱᱤ ᱫᱚᱦᱚ ᱠᱟᱫᱮᱭᱟ ᱠᱚ ᱯᱟᱴᱟ ᱪᱚᱴ ᱨᱮ, ᱚᱲᱟᱜ ᱵᱷᱤᱛᱤᱨ ᱨᱮ, ᱠᱩᱫᱽᱨᱟᱹ ᱵᱚᱸᱜᱟ, ᱚᱱᱠᱟᱭ ᱫᱟᱠᱚ᱾ ᱢᱟᱱᱮ ᱟᱸᱡᱚᱢ ᱢᱟᱵᱚᱱ ᱟᱨᱵᱚᱱ ᱥᱮᱬᱟᱭ ᱢᱟ, ᱱᱮᱛᱟᱨᱟᱜ ᱡᱩᱜᱽ ᱨᱮ ᱠᱩᱸᱫᱽᱨᱟᱹ ᱵᱚᱸᱜᱟ ᱫᱚ ᱠᱤᱨᱤᱧ ᱛᱮᱦᱚᱸ ᱠᱚ ᱧᱟᱢᱚᱜ ᱠᱟᱱᱟ᱾ ᱠᱩᱸᱫᱽᱨᱟᱹ ᱵᱚᱸᱜᱟ ᱦᱚᱸ ᱠᱤᱨᱤᱧ ᱛᱮᱠᱚ ᱧᱟᱢᱚᱜ ᱠᱟᱱᱟ, ᱟᱸᱡᱚᱢ ᱢᱟᱵᱚᱱ᱾ ᱱᱤᱛᱚᱜ ᱥᱟᱱᱛᱟᱲ ᱥᱟᱶᱛᱟ ᱨᱮ ᱡᱮ ᱠᱩᱸᱫᱽᱨᱟᱹ ᱵᱚᱸᱜᱟ ᱠᱤᱨᱤᱧ ᱛᱮᱠᱚ ᱧᱟᱢᱚᱜ ᱠᱟᱱᱟ, ᱟᱨ ᱱᱩᱭ ᱫᱚ ᱦᱩᱭᱩᱜ ᱠᱟᱱᱟ ᱠᱩᱸᱫᱽᱨᱟᱹ ᱵᱚᱸᱜᱟ, ᱢᱤᱫᱴᱮᱱ ᱠᱟᱹᱴᱤᱡ ᱠᱩᱸᱫᱽᱨᱟᱹ ᱵᱚᱸᱜᱟ, ᱟᱨ ᱱᱩᱭ ᱦᱩᱭᱩᱜ ᱠᱟᱱᱟ ᱞᱟᱹᱴᱩ ᱠᱩᱸᱫᱽᱨᱟᱹ ᱵᱚᱸᱜᱟ᱾ ᱥᱟᱶᱛᱟ ᱮᱵᱷᱮᱱᱮ ᱵᱤᱪᱟᱹᱨ ᱟᱵᱚᱱᱟ, ᱥᱟᱶᱛᱟ ᱮᱵᱷᱮᱱᱮ ᱵᱤᱪᱟᱹᱨ ᱟᱵᱚᱱᱟ, ᱩᱭ ᱡᱟᱦᱟᱸ ᱠᱩᱸᱫᱽᱨᱟᱹ ᱵᱚᱸᱜᱟ, ᱥᱟᱶᱛᱟ ᱮᱵᱷᱮᱱ ᱱᱩᱭ ᱢᱚᱪᱲᱟᱣ ᱛᱚᱯᱟᱜ ᱠᱮᱫᱮᱭᱟ, ᱜᱤᱰᱤ ᱠᱟᱫᱮᱭᱟᱭ᱾ ᱥᱟᱶᱛᱟ ᱮᱵᱷᱮᱱ ᱠᱟᱹᱴᱤᱡ ᱫᱮᱠᱷᱟᱣᱟᱭ ᱢᱟᱭ ᱡᱮ ᱱᱩᱭ ᱠᱩᱸᱫᱽᱨᱟᱹ ᱵᱚᱸᱜᱟ ᱤᱧᱮ ᱢᱚᱪᱲᱟᱣᱤᱧ ᱠᱟᱱᱟ, ᱧᱤᱫᱟᱹ ᱫᱚ ᱟᱨ ᱜᱟᱯᱟᱧ ᱜᱩᱡᱩᱜ ᱢᱟ᱾ ᱪᱮᱞᱮᱧᱡᱽ ᱮᱫᱟᱭ ᱥᱟᱶᱛᱟ ᱮᱵᱷᱮᱱ, ᱥᱟᱶᱛᱟ ᱮᱵᱷᱮᱱ ᱜᱩᱡᱩᱜ ᱢᱟ, ᱜᱟᱯᱟᱭ ᱰᱮᱫᱚᱜ ᱢᱟ᱾ ᱱᱩᱭ ᱠᱩᱸᱫᱽᱨᱟᱹ ᱵᱚᱸᱜᱟ ᱛᱤᱱᱟᱹᱜ ᱜᱟᱱ ᱜᱮ ᱯᱟᱣᱟᱨ ᱠᱟᱱ ᱛᱟᱭᱟ᱾ ᱡᱩᱫᱤ ᱩᱱᱟᱹᱜ ᱜᱮ ᱥᱟᱱᱛᱟᱲ ᱥᱟᱶᱛᱟ ᱨᱮ ᱩᱱᱤ ᱠᱩᱸᱫᱽᱨᱟᱹ ᱵᱚᱸᱜᱟ ᱦᱚᱛᱮᱡ ᱛᱮ ᱢᱤᱫᱴᱮᱱ ᱛᱤᱨᱞᱟᱹᱣᱟᱜ ᱡᱤᱣᱤ ᱪᱟᱞᱟᱜ ᱞᱮᱠᱟᱱ ᱚᱵᱚᱥᱛᱟ ᱦᱩᱭᱩᱜ ᱛᱟᱭᱟ᱾ ᱚᱱᱟ ᱠᱩᱸᱫᱽᱨᱟᱹ ᱵᱚᱸᱜᱟ ᱦᱚᱛᱮᱡ ᱛᱮᱜᱮ ᱢᱮᱱ ᱫᱟᱠᱚ ᱥᱮᱛᱟᱜ ᱟᱹᱭᱩᱵ ᱠᱚ ᱟᱭᱳ ᱛᱟᱠᱚ ᱠᱚ ᱥᱩᱭᱱᱫᱟᱹᱞᱤ ᱠᱚ ᱢᱟᱹᱰᱳᱞᱤ ᱠᱚ ᱵᱚᱸᱜᱟ ᱠᱚ ᱟᱹᱥᱩᱞ ᱟᱠᱟᱫ ᱠᱚᱣᱟ, ᱚᱱᱟ ᱦᱚᱛᱮᱡ ᱛᱮ ᱦᱚᱲ ᱡᱚᱡᱚᱢ ᱞᱟᱹᱜᱤᱫ ᱠᱚ ᱟᱲᱟᱜ ᱠᱟᱭ ᱠᱟᱱᱟ ᱱᱩᱭ ᱟᱡ ᱵᱩᱰᱤ ᱫᱚ᱾ ᱚᱱᱠᱟ ᱜᱮᱠᱚ ᱫᱚᱦᱚ ᱟᱠᱟᱫᱮᱭᱟᱠᱚ ᱤᱭᱟᱹ ᱨᱮ, ᱪᱮᱫ ᱠᱚ ᱢᱮᱱᱟ, ᱫᱚᱦᱚ ᱟᱠᱟᱫᱮᱭᱟᱠᱚ, ᱟᱲᱟᱜ ᱟᱠᱟᱫᱮᱭᱟᱠᱚ, ᱡᱮ ᱱᱤᱛᱚᱜ ᱫᱚ ᱡᱚᱢ ᱵᱟᱠᱚ ᱮᱢ ᱫᱟᱲᱮᱭᱟᱭ ᱠᱟᱱᱟ, ᱚᱱᱠᱟ ᱜᱮᱠᱚ ᱟᱭᱳ ᱛᱟᱠᱚ ᱠᱚ ᱚᱱᱠᱟᱭᱮᱫᱟ᱾ ᱟᱫᱚ ᱫᱚᱦᱚ ᱠᱟᱫᱮᱞᱮ, ᱟᱲᱟᱜ ᱠᱟᱫᱮᱞᱮ, ᱩᱱᱤ ᱠᱟᱱ ᱛᱟᱞᱮ ᱜᱮ ᱟᱞᱮ ᱨᱮᱱ ᱫᱚ᱾ ᱟᱪᱪᱷᱟ, ᱱᱩᱭ ᱠᱟᱱ ᱛᱟᱯᱮᱭᱟ ᱠᱩᱫᱽᱨᱟᱹ ᱵᱚᱸᱜᱟ᱾ ᱠᱤᱨᱤᱧ ᱛᱮᱞᱮ ᱦᱟᱛᱟᱣ ᱠᱟᱫᱮᱭᱟ᱾ ᱠᱩᱫᱽᱨᱟᱹ ᱵᱚᱸᱜᱟ ᱠᱤᱨᱤᱧ ᱛᱮ ᱧᱟᱢᱚᱜᱼᱟ ᱟᱨ ᱥᱟᱶᱛᱟ ᱮᱵᱷᱮᱱᱮ ᱯᱮᱴᱮᱡ ᱨᱟᱹᱯᱩᱫ ᱠᱮᱫᱮᱭᱟ᱾ ᱟᱨ ᱫᱤᱥᱚᱢ ᱦᱚᱲ ᱱᱩᱭ ᱠᱩᱫᱽᱨᱟᱹ ᱵᱚᱸᱜᱟ ᱥᱟᱹᱨᱤ ᱡᱩᱫᱤ ᱜᱩᱡᱩᱜᱼᱟ, ᱥᱟᱶᱛᱟ ᱮᱵᱷᱮᱱ ᱪᱮᱱᱮᱞ ᱨᱮᱵᱚᱱ ᱧᱮᱞ ᱧᱟᱢᱟ, ᱥᱟᱶᱛᱟ ᱮᱵᱷᱮᱱ ᱫᱤᱥᱚᱢ ᱡᱟᱠ ᱨᱮᱱ ᱯᱨᱤᱱᱴ ᱢᱤᱰᱤᱭᱟ, ᱯᱮᱯᱟᱨ ᱢᱤᱰᱤᱭᱟ ᱠᱚ ᱦᱤᱡᱩᱜᱼᱟ ᱟᱨ ᱠᱚ ᱱᱩᱭᱟᱜ ᱰᱮᱰ ᱵᱚᱰᱤ ᱠᱚ ᱨᱟᱯᱟᱜ ᱦᱚᱴᱚ ᱠᱟᱜᱼᱟ᱾ ᱡᱩᱫᱤ ᱱᱩᱭ ᱥᱟᱹᱨᱤ ᱜᱮ ᱠᱩᱫᱽᱨᱟᱹ ᱵᱚᱸᱜᱟ ᱠᱟᱱᱟ, ᱪᱮᱫ ᱠᱟᱱ ᱛᱟᱭᱟ ᱯᱟᱣᱟᱨ? ᱥᱟᱶᱛᱟ ᱮᱵᱷᱮᱱ ᱪᱮᱞᱮᱧᱡᱽ ᱮᱢ ᱦᱚᱴᱚ ᱠᱟᱜ ᱠᱟᱱᱟ, ᱱᱩᱭ ᱵᱚᱸᱜᱟᱣᱟᱜ ᱥᱟᱹᱨᱤ ᱜᱮ ᱫᱟᱲᱮ ᱢᱮᱱᱟᱜ ᱛᱟᱭᱟ ᱥᱮ ᱵᱟᱹᱱᱩᱜ ᱛᱟᱭᱟ᱾ ᱛᱚ ᱟᱸᱡᱚᱢ ᱢᱟᱵᱚᱱ ᱱᱤᱛᱚᱜ ᱥᱚᱢᱚᱭ ᱨᱮ ᱱᱩᱭ ᱡᱟᱦᱟᱸᱭ ᱦᱚᱞᱚᱫᱤ ᱦᱮᱢᱵᱨᱚᱢ ᱚᱠᱟ ᱞᱮᱠᱟᱨᱮᱭ ᱵᱟᱧᱪᱟᱣ ᱮᱱᱟ, ᱦᱚᱥᱯᱤᱴᱟᱞ ᱠᱷᱚᱱ ᱨᱤᱴᱟᱨᱱ ᱠᱟᱛᱮ ᱚᱠᱚᱭ ᱠᱚᱣᱟᱜ ᱫᱟᱭᱟ ᱫᱩᱞᱟᱹᱲ ᱛᱮ ᱱᱟᱯᱟᱭ ᱢᱮᱱᱟᱭᱟ ᱟᱨ ᱯᱨᱚᱴᱮᱠᱥᱚᱱ ᱨᱮ ᱢᱮᱱᱟᱜ ᱠᱚᱣᱟ᱾ ᱩᱱᱤ ᱦᱚᱞᱚᱫᱤ ᱦᱮᱢᱵᱨᱚᱢ ᱡᱟᱦᱟᱸ ᱚᱠᱛᱚ ᱨᱮ ᱦᱚᱥᱯᱤᱴᱟᱞ ᱨᱮᱠᱚ ᱤᱫᱤ ᱞᱮᱫᱮᱭᱟ, ᱢᱮᱱᱠᱷᱟᱱ ᱦᱚᱥᱯᱤᱴᱟᱞ ᱤᱫᱤ ᱠᱟᱛᱮ ᱦᱚᱸ ᱟᱡ ᱵᱟᱠᱚ ᱮᱰᱢᱤᱴ ᱟᱠᱟᱫᱮᱭᱟ, ᱚᱸᱰᱮ ᱟᱡ ᱴᱨᱤᱴᱢᱮᱱᱴ ᱵᱟᱭ ᱧᱟᱢᱮᱫ ᱛᱟᱦᱮᱸ ᱠᱟᱱᱟ᱾ ᱢᱮᱱᱫᱚ ᱩᱱᱤ ᱡᱟᱦᱟᱸᱭ ᱨᱳᱜᱤ, ᱩᱱᱤ ᱠᱚ ᱵᱷᱚᱨᱛᱤ ᱟᱠᱟᱫᱮᱭᱟ ᱦᱚᱥᱯᱤᱴᱟᱞ ᱨᱮ, ᱢᱮᱱᱠᱷᱟᱱ ᱦᱚᱞᱚᱫᱤ ᱦᱮᱢᱵᱨᱚᱢ ᱫᱚᱠᱚ ᱦᱚᱨᱦᱚ ᱦᱚᱪᱚ ᱟᱠᱟᱫᱮᱭᱟ ᱟᱨ ᱠᱚ ᱢᱮᱛᱟᱭ ᱠᱟᱱᱟ, "ᱯᱩᱥᱤ ᱩᱰᱩᱠᱮ ᱛᱟᱢ ᱟᱨ ᱵᱤᱥᱤ ᱢᱮ᱾" ᱪᱮᱫ ᱞᱮᱠᱟᱱ ᱯᱚᱨᱤᱥᱛᱷᱤᱛᱤ? ᱰᱚᱵᱚᱞ ᱴᱨᱤᱴᱢᱮᱱᱴ ᱠᱚ ᱠᱷᱚᱡᱚᱜ ᱠᱟᱱᱟ᱾ ᱰᱟᱠᱛᱟᱨ ᱦᱚᱸ ᱡᱮᱢᱚᱱ ᱠᱚ ᱵᱤᱥᱤ ᱠᱟᱱᱟ, ᱚᱱᱠᱟ ᱜᱮ ᱱᱩᱭ ᱦᱚᱸᱠᱚ ᱢᱮᱛᱟᱭ ᱠᱟᱱᱟ, "ᱯᱩᱥᱤ ᱩᱰᱩᱠᱮᱢ ᱟᱨ ᱵᱤᱥᱤ ᱢᱮ᱾" ᱥᱟᱱᱛᱟᱲ ᱥᱟᱶᱛᱟ ᱨᱮᱱᱟᱜ ᱪᱮᱫ ᱫᱚᱥᱟ? ᱦᱟᱥᱯᱟᱛᱟᱞ ᱤᱫᱤ ᱠᱟᱛᱮᱱ ᱦᱚᱸ ᱦᱚᱞᱚᱫᱤ ᱦᱮᱢᱵᱨᱚᱢᱟᱜ ᱥᱟᱱᱛᱤ ᱵᱟᱝ ᱛᱟᱦᱮᱸ ᱠᱟᱱᱟ᱾ ᱢᱮᱱᱠᱷᱟᱱ ᱩᱱ ᱚᱠᱛᱚ ᱨᱮ ᱟᱡᱨᱮᱱ ᱡᱟᱦᱟᱸᱭ ᱟᱨᱚ ᱚᱲᱟᱜ ᱨᱮᱱ ᱦᱚᱲ ᱠᱚ ᱛᱟᱦᱮᱸ ᱠᱟᱱᱟ, ᱱᱩᱠᱩ ᱠᱚ ᱪᱟᱞᱟᱣ ᱞᱮᱱᱟ ᱛᱷᱟᱱᱟ ᱛᱮ, ᱟᱨ ᱚᱱᱟ ᱛᱷᱟᱱᱟ ᱨᱮ FIR ᱞᱟᱹᱜᱤᱫ, ᱢᱮᱱᱠᱷᱟᱱ FIR copy ᱵᱟᱠᱚ ᱦᱟᱛᱟᱣᱮᱫ ᱛᱟᱦᱮᱸ ᱠᱟᱱᱟ᱾ ᱚᱱᱟ ᱚᱠᱛᱚ ᱨᱮ ᱡᱟᱦᱟᱸᱭ ᱪᱟᱸᱫᱚ ᱵᱚᱸᱜᱟ ᱞᱮᱠᱟᱭ ᱥᱮᱴᱮᱨ ᱞᱮᱱ, ᱡᱟᱦᱟᱸᱭ ᱜᱚᱢᱠᱮᱭᱟᱜ ᱵᱟᱨ ᱵᱟᱨ ᱠᱟᱛᱷᱟᱧ ᱞᱟᱹᱭᱮᱫ ᱛᱟᱵᱚᱱᱟ, ᱢᱟᱱᱚᱛᱟᱱ ᱱᱤᱛᱚᱜ ᱟᱵᱚ ᱥᱟᱢᱟᱝ ᱨᱮ ᱢᱮᱱᱟᱭᱟ, ᱟᱭᱟᱜ ᱚᱱᱛᱚᱨ ᱡᱟᱯᱟᱜ ᱠᱟᱛᱷᱟ ᱟᱭᱟᱜ ᱢᱚᱪᱟ ᱟᱲᱟᱝ ᱛᱮᱜᱮ ᱵᱚᱱ ᱟᱸᱡᱚᱢ ᱛᱟᱭᱟ᱾ ᱜᱚᱢᱠᱮ, ᱢᱟᱥᱮ ᱯᱩᱭᱞᱩ ᱨᱮ ᱟᱵᱮᱱᱟᱜ ᱧᱩᱛᱩᱢ ᱵᱮᱱ ᱞᱟᱹᱭᱟ᱾ ᱡᱚᱦᱟᱨ, ᱟᱹᱞᱤᱧᱟᱜ ᱧᱩᱛᱩᱢ ᱨᱟᱡᱮᱱ ᱢᱟᱱᱰᱤ, ᱨᱚᱜᱷᱩᱱᱟᱛᱷᱯᱩᱨ 2 ᱱᱚᱢᱵᱚᱨ ᱵᱞᱚᱠ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱦᱚᱸ ᱠᱟᱱᱟᱞᱤᱧ᱾ ᱟᱸᱡᱚᱢ ᱥᱟᱸᱜᱮ ᱢᱟᱵᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱵᱟᱫ ᱠᱟᱛᱮ ᱦᱚᱸ ᱱᱮᱯᱟᱞ, ᱵᱟᱝᱞᱟᱫᱮᱥ, ᱱᱚᱣᱟ ᱠᱚᱨᱮ ᱦᱚᱸ ᱠᱟᱹᱢᱤ ᱠᱟᱱ ᱜᱮᱭᱟ᱾ ᱱᱤᱛᱚᱜ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱮ ᱢᱮᱱ ᱮᱡᱮᱱᱰᱟ ᱠᱟᱱ ᱛᱟᱠᱚᱣᱟ, ᱡᱟᱦᱟᱸ ᱫᱚ ᱢᱟᱱ, ᱥᱚᱢᱢᱟᱱ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱰᱟᱹᱱ, ᱰᱟᱸᱰᱚᱢ, ᱯᱷᱩᱨᱟᱹᱱ, ᱵᱟᱨᱚᱱ, ᱢᱚᱦᱤᱞᱟ ᱵᱤᱨᱳᱫᱷᱤ ᱢᱟᱱᱥᱤᱠᱚᱛᱟ, ᱟᱭᱢᱟ ᱜᱟᱱ ᱥᱟᱱᱛᱟᱲ ᱥᱟᱶᱛᱟ ᱨᱮᱱᱟᱜ ᱡᱟᱦᱟᱸ ᱠᱚ ᱦᱚᱛᱮᱡ ᱛᱮ ᱥᱟᱶᱛᱟ ᱥᱮᱭᱟᱜ ᱠᱟᱱ, ᱡᱟᱦᱟᱸ ᱠᱚ ᱦᱚᱛᱮᱡ ᱛᱮ ᱥᱟᱶᱛᱟ ᱛᱟᱭᱱᱚᱢᱚᱜ ᱠᱟᱱ, ᱚᱱᱟ ᱡᱟᱭᱜᱟ ᱨᱮ ᱠᱟᱹᱢᱤ ᱠᱟᱱᱟ ᱠᱚ ᱱᱚᱣᱟ ᱜᱨᱟᱣᱩᱱᱰ ᱞᱮᱵᱮᱞ ᱨᱮ᱾ ᱛᱮᱦᱮᱧ ᱱᱚᱰᱮ ᱠᱚ ᱦᱮᱡ ᱟᱠᱟᱱᱟ ᱦᱚᱞᱩᱫᱤ ᱦᱮᱢᱵᱨᱚᱢᱟᱜ ᱜᱷᱟᱨᱚᱸᱡᱽ ᱛᱮ᱾ ᱛᱚ ᱟᱸᱡᱚᱢ ᱥᱟᱸᱜᱮ ᱢᱟᱵᱚᱱ ᱱᱩᱭᱟᱜ ᱢᱚᱪᱟ ᱠᱟᱛᱷᱟ ᱛᱮ ᱮᱱ ᱦᱤᱞᱳᱜ ᱪᱮᱫ ᱞᱮᱠᱟᱱ ᱯᱚᱨᱤᱥᱛᱷᱤᱛᱤ ᱛᱟᱦᱮᱸ ᱠᱟᱱᱟ ᱟᱨ ᱚᱠᱟ ᱞᱮᱠᱟᱨᱮ ᱚᱸᱰᱮ ᱟᱡ ᱮ ᱜᱚᱲᱚᱣᱟᱫ ᱠᱚ ᱛᱟᱦᱮᱸ ᱠᱟᱱᱟ᱾ ᱢᱟ ᱜᱚᱢᱠᱮ ᱞᱟᱹᱭ ᱵᱮᱱ᱾ ᱴᱷᱤᱠ ᱮᱱ ᱦᱤᱞᱳᱜ 8 ᱥᱮᱯᱴᱮᱢᱵᱚᱨ, ᱴᱷᱤᱠ 11 ᱵᱟᱡᱟ ᱥᱚᱢᱚᱭ ᱱᱩᱠᱩ ᱛᱷᱟᱱᱟ ᱠᱚ ᱪᱟᱞᱟᱣ ᱠᱟᱱᱟ᱾ 11 ᱵᱟᱡᱟ ᱠᱷᱚᱱ ᱤᱧ ᱧᱮᱞᱮᱫ ᱠᱚᱣᱟ 3 ᱵᱟᱡᱟ ᱚᱵᱫᱤ᱾ 3 ᱵᱟᱡᱟ ᱚᱵᱫᱤ ᱫᱚ ᱤᱧ ᱜᱮ ᱵᱩᱫᱷᱩ ᱦᱮᱢᱵᱨᱚᱢ ᱨᱮᱱ ᱵᱟᱦᱚᱧᱦᱟᱨ ᱛᱮ ᱤᱧ ᱜᱤᱧ ᱠᱩᱞᱤ ᱠᱮᱫᱮᱭᱟ, "ᱦᱮᱦᱳ, ᱮᱱᱟᱱ ᱠᱷᱚᱱ ᱤᱧ ᱧᱮᱞᱮᱫ ᱯᱮᱭᱟ, ᱪᱮᱫ ᱵᱮᱯᱟᱨ ᱠᱟᱱ ᱛᱟᱯᱮᱭᱟ ᱱᱚᱰᱮ 11ᱴᱟ ᱠᱷᱚᱱ ᱱᱤᱛᱚᱜ 3ᱴᱟ ᱵᱟᱡᱟᱜ ᱠᱟᱱᱟ?" ᱟᱫᱚ ᱩᱱᱤ ᱞᱟᱹᱭ ᱠᱮᱜᱼᱟᱭ ᱡᱮ, "ᱱᱚᱝᱠᱟ ᱢᱤᱫᱴᱮᱱ ᱰᱟᱹᱱ ᱞᱟᱹᱭᱛᱮ ᱫᱟᱞ ᱫᱟᱯᱟᱞ ᱦᱩᱭ ᱠᱟᱱᱟ, ᱚᱱᱟ ᱦᱚᱛᱮᱡ ᱛᱮᱜᱮ ᱛᱷᱟᱱᱟ ᱞᱮ ᱦᱮᱡ ᱟᱠᱟᱱᱟ᱾" ᱟᱫᱚ ᱪᱮᱫ ᱞᱮᱠᱟ ᱫᱟᱞ ᱫᱟᱯᱟᱞ ᱦᱩᱭ ᱠᱟᱱᱟ? ᱦᱮᱸ, ᱫᱚᱢᱮ ᱠᱩᱞᱦᱤ ᱨᱮ ᱩᱰᱩᱠ ᱠᱟᱛᱮ ᱠᱚ ᱫᱟᱞ ᱟᱠᱟᱫᱮᱭᱟ᱾ ᱦᱮᱸ, ᱟᱹᱰᱤ ᱦᱟᱱᱟ ᱱᱚᱣᱟ ᱟᱨ ᱞᱟᱹᱭ ᱵᱟᱝ ᱜᱟᱱᱚᱜᱼᱟ ᱚᱱᱟ ᱠᱚᱫᱚ᱾ ᱚᱱᱠᱟ ᱵᱷᱟᱵᱮ ᱞᱟᱹᱭ ᱠᱮᱫᱟ᱾ ᱟᱫᱚ ᱚᱠᱚᱭᱴᱟᱜ ᱵᱟᱠᱚ ᱦᱟᱛᱟᱣ ᱮᱫᱟ FIR? ᱢᱮᱱᱫᱟ ᱵᱟᱠᱚ ᱦᱟᱛᱟᱣᱮᱫ ᱛᱟᱞᱮᱭᱟ᱾ ᱢᱮᱱᱫᱟᱠᱚ ᱩᱱᱟᱹᱜ ᱜᱟᱱ ᱦᱚᱲ ᱩᱱᱠᱩ ᱢᱤᱫ ᱥᱮᱫ ᱟᱨ ᱟᱯᱮ ᱮᱠᱟᱭ᱾ ᱦᱮᱸ, ᱚᱱᱠᱟ ᱠᱟᱛᱮ ᱵᱟᱠᱚ ᱦᱟᱛᱟᱣᱮᱫ ᱛᱟᱦᱮᱱᱟ᱾ ᱟᱫᱚ ᱪᱚᱥᱮ ᱤᱧ ᱥᱚᱸᱜᱮ ᱢᱮᱡᱳ ᱵᱟᱹᱵᱩ ᱴᱷᱮᱡ ᱪᱟᱞᱟᱣ ᱮᱱᱟ᱾ ᱢᱮᱛᱟᱭ ᱠᱟᱹᱱᱟᱹᱧ, "ᱦᱮᱸ ᱥᱟᱨ, ᱮᱱᱟᱱ ᱠᱷᱚᱡ ᱡᱮ ᱱᱩᱠᱩ FIR copy ᱟᱹᱜᱩ ᱠᱟᱫᱟ ᱠᱚ, ᱱᱤᱛ ᱦᱚᱸ ᱵᱟᱯᱮ ᱦᱟᱛᱟᱣ ᱟᱠᱟᱫ ᱛᱟᱠᱚᱣᱟ, ᱟᱯᱮᱭᱟᱜ ᱠᱟᱹᱢᱤ ᱫᱚ ᱪᱮᱫ? ᱱᱚᱣᱟ ᱠᱚ ᱧᱮᱞ ᱞᱟᱹᱜᱤᱫ ᱜᱮᱥᱮ?" ᱛᱚᱠᱷᱚᱱ ᱢᱮᱱᱫᱟ, "ᱨᱟᱡᱮᱱ ᱵᱟᱹᱵᱩ," ᱢᱮᱱᱫᱟ, "ᱱᱚᱣᱟ ᱫᱚ ᱰᱟᱭᱨᱮᱠᱴ ᱤᱧ ᱠᱮᱥ ᱞᱟᱹᱜᱤᱫ, ᱚᱱᱟ ᱦᱚᱛᱮᱡ ᱛᱮ ᱵᱟᱹᱧ ᱦᱟᱛᱟᱣ ᱠᱟᱫᱟ, ᱵᱟᱹᱧ ᱮᱢᱟ ᱠᱚ ᱠᱟᱱᱟ᱾" ᱦᱮᱸ, ᱛᱚᱠᱷᱚᱱ IC phone ᱟᱠᱟᱫᱮᱭᱟᱭ᱾ IC ᱛᱩᱨᱟᱹᱛ 3ᱴᱟ ᱵᱷᱤᱛᱨᱤ ᱩᱱ ᱨᱮᱜᱮᱭ ᱦᱮᱡ ᱮᱱᱟᱭ᱾ IC ᱢᱮᱱ ᱠᱮᱫᱟ, "ᱪᱚᱞᱚ ᱨᱟᱡᱮᱱ ᱵᱟᱹᱵᱩ ᱵᱷᱤᱛᱚᱨ ᱨᱮ᱾" ᱤᱧ ᱱᱩᱠᱩ ᱦᱚᱦᱚ ᱠᱷᱟᱹᱲ ᱠᱮᱫ ᱠᱚᱣᱟ, ᱵᱚᱞᱚᱭᱮᱱᱟᱞᱮ᱾ ᱟᱫᱚ IC ᱢᱮᱱ ᱠᱮᱫᱟ, "ᱯᱮᱥᱮᱱᱴ ᱱᱤᱛᱚᱜ ᱪᱮᱫ ᱞᱮᱠᱟ ᱢᱮᱱᱟᱭᱟ, ᱚᱠᱟᱨᱮ ᱢᱮᱱᱟᱭᱟ?" ᱟᱫᱚ ᱯᱮᱥᱮᱱᱴ ᱫᱚ ᱡᱮ ᱩᱱᱠᱩ ᱨᱮᱱ ᱯᱮᱥᱮᱱᱴ ᱥᱚᱸᱜᱮ ᱜᱮ ᱦᱟᱥᱯᱟᱛᱟᱞ ᱠᱚ ᱟᱹᱜᱩ ᱟᱠᱟᱫᱮᱭᱟ, ᱟᱫᱚ ᱴᱨᱤᱴᱢᱮᱱᱴ ᱦᱩᱭ ᱠᱟᱱᱟ ᱥᱮ ᱵᱟᱝ ᱧᱮᱞ ᱟᱹᱜᱩ ᱞᱟᱭ ᱯᱮ᱾ ᱛᱚᱠᱷᱚᱱ ᱩᱱᱤ ᱢᱮᱡᱳ ᱵᱟᱹᱵᱩ ᱜᱮ ᱢᱮᱛᱟᱭ ᱠᱟᱱᱟᱭ, "ᱫᱩ, ᱟᱯᱮ ᱪᱟᱞᱟᱣ ᱞᱮᱱ ᱯᱮ, ᱯᱮᱥᱮᱱᱴ ᱪᱮᱫ ᱞᱮᱠᱟ ᱚᱵᱚᱥᱛᱟ ᱨᱮ ᱢᱮᱱᱟᱭᱟ᱾" ᱩᱱᱠᱩ ᱠᱚ ᱪᱟᱞᱟᱣ ᱮᱱᱟ᱾ ᱩᱱᱠᱩ ᱪᱟᱞᱟᱣ ᱠᱟᱛᱮ ᱟᱫᱚ IC ᱢᱮᱛᱟᱫᱤᱧᱟ ᱡᱮ, "ᱨᱟᱡᱮᱱ ᱵᱟᱹᱵᱩ, ᱴᱷᱤᱠ ᱜᱮᱭᱟ, ᱯᱮᱥᱮᱱᱴ ᱚᱱᱛᱮ ᱧᱮᱞᱮ ᱯᱮ, ᱤᱧ ᱱᱚᱣᱟᱧ ᱧᱮᱞ ᱮᱫᱟ, ᱱᱚᱣᱟ ᱨᱮᱭᱟᱜ ᱤᱧ ᱠᱷᱩᱵ ᱮᱠᱥᱮᱱᱤᱧ ᱦᱟᱛᱟᱣᱟ, ᱡᱮᱦᱮᱛᱩ ᱰᱟᱹᱱ ᱰᱟᱹᱯᱟᱹᱱ ᱨᱮᱭᱟᱜ ᱛᱟᱨ ᱞᱟᱦᱟ ᱦᱚᱸ ᱰᱮᱯᱩᱴᱮᱥᱚᱱ ᱯᱮ ᱮᱢ ᱠᱟᱫᱤᱧᱟ ᱟᱯᱮ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱ, ᱱᱚᱣᱟ ᱫᱚ ᱜᱩᱨᱩᱛᱛᱚᱯᱩᱨᱱᱚ ᱢᱤᱫᱴᱮᱱ ᱢᱮᱴᱟᱨ ᱠᱟᱱᱟ, ᱤᱧ ᱠᱟᱛᱷᱟᱧ ᱮᱢᱟᱢ ᱠᱟᱱᱟ, ᱟᱞᱚᱢ ᱩᱛᱛᱮᱡᱤᱛᱚᱜᱼᱟ, ᱤᱧ ᱱᱚᱣᱟ ᱨᱮᱭᱟᱜ ᱠᱟᱨᱣᱟᱧ ᱦᱟᱛᱟᱣᱟ, ᱠᱟᱛᱷᱟᱧ ᱮᱢᱟᱢ ᱠᱟᱱᱟ᱾ ᱱᱤᱱᱟᱹᱜ ᱫᱷᱟᱹᱵᱤᱡ ᱜᱮ ᱚᱸᱰᱮ ᱜᱟᱞᱢᱟᱨᱟᱣ ᱦᱩᱭᱱᱟ᱾ ᱟᱨ ᱢᱮᱱᱫᱟ, ᱤᱧ ᱧᱤᱫᱟᱹ ᱵᱮᱲᱟᱧ ᱯᱷᱳᱱ ᱟᱢᱟ ᱦᱟᱸᱜ, ᱤᱧ ᱛᱤᱱᱟᱹᱜ ᱫᱷᱟᱹᱵᱤᱡ ᱠᱟᱹᱢᱤᱧ ᱞᱟᱦᱟᱭᱮᱫᱟ᱾ ᱟᱫᱚ ᱡᱟᱠ, ᱠᱟᱛᱷᱟ ᱞᱮᱠᱟᱛᱮ ᱠᱟᱹᱢᱤᱭ ᱞᱟᱦᱟ ᱠᱮᱫᱟᱭ᱾ ᱟᱨ ᱚᱸᱰᱮ ᱫᱷᱟᱹᱵᱤᱡ ᱜᱮ ᱢᱩᱪᱟᱹᱫ ᱠᱟᱛᱮ ᱤᱧᱦᱚᱸ ᱧᱤᱫᱟᱹ ᱚᱲᱟᱜ ᱪᱟᱞᱟᱣ ᱠᱟᱛᱮ ᱱᱩᱠᱩ ᱵᱟᱨ ᱵᱟᱨᱤᱧ ᱯᱷᱳᱱ ᱟᱠᱚ ᱠᱟᱱᱟ᱾ ᱟᱸᱡᱚᱢ ᱥᱟᱸᱜᱮ ᱠᱮᱜᱼᱟ ᱵᱚᱱ ᱮᱱ ᱦᱤᱞᱳᱜ ᱡᱟᱦᱟᱸ ᱜᱷᱚᱴᱚᱱᱟ ᱜᱷᱚᱴᱟᱣ ᱞᱮᱱᱟ, ᱥᱟᱱᱟᱢᱟᱜ ᱯᱷᱤᱫᱽᱞᱤ ᱠᱟᱛᱮ ᱞᱟᱹᱭᱟᱫ ᱵᱚᱱᱟᱭ ᱟᱨ ᱚᱠᱟ ᱞᱮᱠᱟᱨᱮ ᱚᱱᱟ ᱯᱚᱡᱤᱥᱚᱱᱮ ᱦᱮᱱᱰᱮᱞ ᱠᱮᱜᱼᱟ᱾ ᱛᱚ ᱜᱚᱢᱠᱮ, ᱢᱟ ᱥᱟᱨᱦᱟᱣ ᱟᱨ ᱡᱚᱦᱟᱨ᱾ ᱛᱚ ᱱᱚᱰᱮ ᱦᱟᱸᱜ ᱡᱟᱦᱟᱸᱭ ᱥᱮᱸᱜᱮᱞ ᱚᱵᱷᱤᱡᱟᱱ ᱨᱮᱱ ᱟᱨᱚ ᱢᱟᱨᱟᱝ ᱱᱮᱛᱟ ᱱᱚᱰᱮ ᱢᱮᱱᱟᱜ ᱠᱚᱣᱟ, ᱩᱱᱠᱩ ᱥᱟᱞᱟᱜ ᱦᱚᱸ ᱠᱟᱹᱴᱤᱡ ᱵᱚᱱ ᱨᱚᱯᱚᱲ ᱧᱚᱜᱟ᱾ ᱢᱟ ᱜᱚᱢᱠᱮ, ᱡᱚᱦᱟᱨ ᱜᱮ ᱟᱢ ᱫᱚ᱾ ᱡᱚᱦᱟᱨ, ᱡᱚᱦᱟᱨ᱾ ᱛᱚ ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸᱭ ᱱᱚᱣᱟ ᱦᱚᱞᱩᱫᱤ ᱦᱮᱢᱵᱨᱚᱢᱟᱜ ᱫᱩᱠᱷᱟᱹᱞᱤ ᱯᱚᱨᱤᱵᱟᱨ ᱨᱮ ᱥᱮᱴᱮᱨ ᱟᱠᱟᱱ ᱠᱚ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸᱭ ᱫᱚ ᱥᱚᱢᱟᱡᱽ ᱵᱟᱧᱪᱟᱣ ᱞᱟᱹᱜᱤᱫ ᱥᱚᱵ ᱥᱚᱢᱚᱭ ᱠᱟᱹᱢᱤ ᱨᱮᱜᱮ ᱢᱮᱱᱟᱭᱟ ᱟᱨ ᱞᱮᱛᱟᱲ ᱜᱮᱭ ᱠᱟᱹᱢᱤ ᱠᱟᱱᱟ᱾ ᱛᱚ ᱚᱱᱠᱟᱱᱟᱜ ᱯᱚᱨᱤᱥᱛᱷᱤᱛᱤ ᱨᱮ ᱛᱮᱦᱮᱧ ᱱᱟᱦᱟᱜ ᱡᱟᱦᱟᱸ ᱱᱚᱰᱮ ᱜᱚᱢᱠᱮ ᱵᱚᱱ ᱧᱟᱢ ᱟᱠᱟᱫᱮᱭᱟ, ᱯᱩᱭᱞᱩ ᱨᱮ ᱟᱭᱟᱜ ᱠᱟᱹᱴᱤᱡ ᱩᱯᱨᱩᱢ ᱵᱚᱱ ᱦᱟᱛᱟᱣ ᱛᱟᱭᱟ᱾ ᱢᱟ ᱜᱚᱢᱠᱮ, ᱢᱟᱥᱮ ᱟᱵᱤᱱᱟᱜ ᱩᱯᱨᱩᱢ ᱵᱮᱱ ᱞᱟᱹᱭᱟ᱾ ᱡᱚᱦᱟᱨ, ᱤᱧᱟᱹᱜ ᱧᱩᱛᱩᱢ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ ᱛᱚ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱩᱭ ᱜᱚᱢᱠᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱮ ᱪᱟᱞᱟᱭᱟ᱾ ᱢᱟᱥᱮ ᱜᱚᱢᱠᱮ, ᱡᱟᱦᱟᱸ ᱱᱚᱣᱟ ᱨᱮᱱᱟᱜ ᱢᱩᱫᱽᱫᱟ ᱠᱟᱱᱟ, ᱱᱚᱣᱟ ᱪᱮᱛᱟᱱ ᱨᱮ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱚᱠᱟ ᱞᱮᱠᱟ ᱠᱟᱛᱷᱟ ᱯᱮ ᱪᱟᱯᱟᱲᱮᱜᱼᱟ, ᱥᱮ ᱟᱯᱮᱭᱟᱜ ᱟᱭ ᱩᱢᱟᱹᱱ ᱪᱮᱫ ᱞᱮᱠᱟ, ᱟᱨ ᱱᱚᱣᱟ ᱤᱫᱤ ᱠᱟᱛᱮ ᱪᱮᱫ ᱯᱮ ᱠᱟᱹᱢᱤ ᱦᱚᱨᱟ ᱯᱮ ᱞᱟᱦᱟ ᱟᱠᱟᱜᱼᱟ ᱥᱮ ᱯᱮ ᱞᱟᱦᱟᱭ ᱞᱟᱹᱜᱤᱫ ᱥᱮ ᱵᱟᱝ? ᱱᱚᱣᱟ ᱵᱤᱥᱚᱭ ᱤᱫᱤ ᱠᱟᱛᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱹᱰᱤ ᱢᱟᱲᱟᱝ ᱠᱷᱚᱱᱟᱜ ᱜᱮ ᱠᱟᱹᱢᱤ ᱠᱟᱱ ᱜᱮᱭᱟ, ᱱᱚᱣᱟ ᱫᱚ ᱮᱡᱮᱱᱰᱟ ᱦᱤᱥᱟᱹᱵ ᱛᱮ ᱢᱮᱱᱟᱜ ᱟᱠᱟᱫ ᱛᱟᱭᱟ᱾ ᱢᱮᱱᱠᱷᱟᱱ ᱯᱨᱚᱛᱷᱚᱢ ᱨᱮ ᱱᱚᱣᱟ ᱠᱟᱛᱷᱟ ᱠᱚ ᱡᱚᱠᱷᱚᱱ ᱵᱟᱰᱟᱭᱮᱱᱟ, ᱟᱹᱰᱤ ᱫᱩᱠ ᱵᱩᱡᱷᱟᱹᱣ ᱮᱱᱟ᱾ ᱡᱟᱦᱟᱸ ᱨᱟᱡᱮᱱ ᱵᱟᱹᱵᱩ ᱞᱟᱹᱭ ᱠᱮᱜᱼᱟᱭ, ᱚᱱᱟ ᱥᱟᱶ ᱥᱟᱶᱛᱮ ᱮᱱᱦᱤᱞᱳᱜ ᱤᱧ ᱦᱚᱸ ᱯᱷᱳᱱ ᱠᱟᱛᱮ ᱞᱟᱹᱭ ᱠᱟᱫᱤᱧᱟ᱾ ᱤᱱᱟᱹ ᱠᱤ ᱵᱟᱫ ᱵᱟᱨ ᱯᱮ ᱫᱤᱱ ᱯᱚᱨᱮ ᱜᱮ ᱢᱤᱫᱴᱮᱱ ᱥᱳᱥᱟᱞ ᱢᱤᱰᱤᱭᱟ ᱨᱮᱦᱚᱸ ᱱᱚᱣᱟ ᱧᱮᱞ ᱮᱱᱟ, ᱱᱚᱣᱟ ᱥᱟᱶᱛᱟ ᱮᱵᱷᱮᱱ ᱨᱮᱜᱮᱧ ᱧᱮᱞ ᱞᱮᱜᱼᱟ᱾ ᱩᱱ ᱡᱚᱦᱚᱜ ᱱᱚᱝᱠᱟ ᱱᱚᱣᱟ ᱫᱩᱠ ᱤᱧ ᱵᱩᱡᱷᱟᱹᱣ ᱠᱮᱜᱼᱟ, ᱤᱧᱟᱹᱜ ᱦᱚᱲᱢᱚ ᱨᱮ ᱱᱚᱝᱠᱟ ᱵᱷᱤᱡᱟᱹᱣ ᱵᱷᱤᱡᱟᱹᱣ ᱟᱹᱫᱤᱧᱟ᱾ ᱢᱮᱱᱫᱟᱹᱧ, ᱱᱚᱝᱠᱟᱱᱟᱜ, ᱢᱟᱱᱮ, ᱱᱤᱛ ᱨᱤᱞᱟᱹᱢᱟᱞᱟ ᱥᱚᱢᱟᱡᱽ ᱟᱵᱚ ᱵᱚ ᱢᱮᱱ ᱠᱟᱱᱟ, ᱢᱮᱱᱠᱷᱟᱱ ᱚᱠᱟ ᱴᱷᱮᱡ ᱨᱤᱞᱟᱹᱢᱟᱞᱟ? ᱛᱮᱦᱮᱧ ᱟᱵᱚᱣᱟᱜ ᱥᱟᱶᱛᱟ ᱥᱚᱢᱟᱡᱽ, ᱢᱟᱱᱮ, ᱮᱠᱫᱚᱢ ᱮᱠᱮ ᱮᱠᱮ ᱠᱚ ᱜᱚᱡ ᱮᱫ ᱵᱚᱱᱟ, ᱜᱚᱡ ᱮᱫ ᱠᱚᱣᱟ ᱠᱚ᱾ ᱩᱱ ᱡᱚᱦᱚᱜ ᱟᱹᱫᱤᱵᱟᱹᱥᱤ ᱥᱮᱸᱜᱮᱞ ᱚᱵᱷᱤᱡᱟᱱᱮ ᱩᱭᱦᱟᱹᱨ ᱠᱮᱜᱼᱟ, ᱵᱟᱝᱟ, ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱞᱟᱛᱟᱨ ᱞᱟᱦᱟ ᱠᱷᱚᱱᱟᱜ ᱜᱮ ᱠᱟᱹᱢᱤ ᱠᱟᱱᱟ, ᱡᱮ ᱟᱹᱫᱤᱵᱟᱹᱥᱤᱭᱟᱜ ᱥᱚᱢᱟᱡᱽ ᱨᱮ ᱡᱟᱦᱟᱸ ᱵᱟᱹᱲᱤᱡᱟᱜ, ᱨᱩᱢᱩᱜ, ᱵᱩᱞᱩᱜ, ᱰᱟᱹᱱ, ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ, ᱱᱚᱣᱟ ᱤᱫᱤ ᱜᱮ ᱠᱟᱹᱢᱤ ᱠᱟᱱ ᱜᱮᱭᱟᱭ᱾ ᱢᱮᱱᱠᱷᱟᱱ ᱱᱚᱝᱠᱟᱱᱟᱜ ᱜᱷᱚᱴᱚᱱᱟᱭ ᱧᱮᱞ ᱧᱟᱢ ᱠᱮᱜᱼᱟ, ᱡᱚᱠᱷᱚᱱ ᱜᱷᱚᱴᱚᱱᱟ ᱜᱷᱚᱴᱟᱜ ᱠᱟᱱᱟ, ᱛᱚᱠᱷᱚᱱ ᱱᱩᱭ ᱫᱚᱭ ᱟᱨᱚᱭ ᱱᱟᱥᱮᱱᱟᱜ ᱮ ᱠᱮᱴᱮᱡ ᱧᱚᱜ ᱮᱱᱟ, ᱵᱟᱝᱟ, ᱱᱚᱣᱟ ᱫᱚ ᱱᱩᱠᱩ ᱱᱚᱰᱮᱱ ᱠᱚ ᱦᱚᱲ ᱱᱚᱣᱟ ᱠᱷᱚᱱᱟᱜ ᱫᱚ ᱵᱟᱧᱪᱟᱣ ᱠᱚ ᱫᱚᱨᱠᱟᱨ ᱠᱟᱱᱟ, ᱱᱩᱠᱩ ᱯᱟᱥ ᱨᱮ ᱛᱤᱸᱜᱩᱱ ᱫᱚᱨᱠᱟᱨ ᱠᱟᱱᱟ᱾ ᱠᱟᱨᱚᱱ ᱥᱚᱢᱟᱡᱽ ᱨᱮ ᱱᱤᱭᱟᱹ ᱜᱮᱭ ᱪᱮᱫ ᱟᱠᱟᱫ ᱞᱮᱭᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱥᱟᱞᱠᱷᱟᱱ ᱢᱩᱨᱢᱩ, ᱡᱮ ᱵᱟᱹᱲᱤᱡᱟᱜ ᱫᱚᱵᱚ ᱥᱟᱦᱟᱭᱟ ᱟᱨ ᱵᱮᱥᱟᱜ ᱵᱚ ᱟᱯᱱᱟᱨᱟ᱾ ᱵᱟᱹᱲᱤᱡ ᱦᱚᱲ ᱡᱟᱦᱟᱸᱭ ᱪᱮᱛᱟᱱ ᱱᱚᱝᱠᱟᱱᱟᱜ ᱱᱟᱦᱟᱪᱟᱨ ᱪᱟᱞᱟᱜ ᱠᱟᱱᱟ, ᱩᱱᱠᱩ ᱯᱟᱥᱮ ᱨᱮ ᱛᱤᱸᱜᱩᱜ ᱫᱚᱨᱠᱟᱨ ᱠᱟᱱᱟ᱾ ᱟᱨ ᱱᱚᱣᱟ ᱫᱚ ᱥᱚᱢᱟᱡᱽ ᱨᱮᱭᱟᱜ ᱨᱳᱜᱽ ᱠᱟᱱᱟ, ᱵᱮᱠᱛᱤᱜᱚᱛᱚ ᱨᱳᱜᱽ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱩᱭᱟᱜ ᱯᱟᱥᱮ ᱨᱮᱞᱮ ᱛᱤᱸᱜᱩᱭᱮᱱᱟ᱾ ᱮᱱᱦᱤᱞᱳᱜ ᱞᱮ ᱵᱟᱰᱟᱭ ᱧᱟᱢ ᱞᱮᱜᱼᱟ, ᱦᱚᱥᱯᱤᱴᱟᱞ ᱨᱮ ᱯᱨᱟᱭ 7 ᱫᱤᱱ ᱜᱟᱱ ᱫᱷᱚᱨᱮ ᱛᱟᱦᱮᱸ ᱠᱟᱱᱟ᱾ ᱦᱚᱥᱯᱤᱴᱟᱞ ᱨᱮᱦᱚᱸ ᱟᱞᱮ ᱞᱮ ᱧᱟᱯᱟᱢ ᱞᱮᱱᱟ, ᱦᱤᱨᱤ ᱞᱮᱜᱼᱟ ᱞᱮ᱾ ᱚᱸᱰᱮ ᱦᱚᱸ ᱥᱩᱠ ᱫᱩᱠ ᱠᱷᱚᱵᱚᱨ ᱞᱮ ᱦᱟᱛᱟᱣ ᱠᱮᱜᱼᱟ, ᱪᱮᱫ ᱞᱮᱠᱟ ᱪᱤᱠᱤᱛᱥᱟ ᱪᱟᱞᱟᱜ ᱠᱟᱱᱟ, ᱰᱟᱠᱛᱟᱨ ᱠᱚ ᱥᱟᱞᱟᱜ ᱦᱚᱸᱞᱮ ᱜᱟᱞᱢᱟᱨᱟᱣ ᱠᱮᱜᱼᱟ ᱡᱮ ᱱᱩᱭᱟᱜ ᱵᱮᱥ ᱛᱮ ᱪᱤᱠᱤᱛᱥᱟ ᱦᱩᱭᱩᱜ ᱢᱟ, ᱡᱟᱛᱮ ᱱᱩᱭ ᱦᱚᱲᱢᱚ ᱵᱮᱥᱚᱜ ᱛᱟᱭ ᱢᱟ᱾ ᱟᱨ ᱤᱱᱟᱹ ᱠᱤ ᱵᱟᱫ ᱟᱞᱮ ᱞᱮ ᱢᱤᱫ ᱫᱤᱱ ᱞᱮ ᱜᱚᱴᱟ ᱠᱮᱜᱼᱟ, ᱟᱭᱟᱜ ᱯᱚᱨᱤᱵᱟᱨ ᱥᱟᱞᱟᱜ ᱦᱚᱸᱵᱚ ᱧᱟᱯᱟᱢ ᱦᱤᱡᱩᱜᱼᱟ᱾ ᱟᱨ ᱱᱚᱜᱼᱚᱭ ᱛᱮᱦᱮᱧ ᱱᱩᱭᱟᱜ ᱯᱚᱨᱤᱵᱟᱨ ᱥᱟᱞᱟᱜ ᱞᱮ ᱧᱟᱯᱟᱢ ᱞᱮ ᱦᱮᱡ ᱟᱠᱟᱱᱟ᱾ ᱟᱨ ᱱᱩᱭᱟᱜ ᱥᱩᱠ ᱫᱩᱠ ᱠᱷᱚᱵᱚᱨ ᱞᱮ ᱦᱟᱛᱟᱣ ᱠᱮᱜᱼᱟ᱾ ᱫᱟᱨᱟᱭ ᱠᱟᱱ ᱫᱤᱱ ᱨᱮ ᱟᱞᱮ ᱞᱮ ᱢᱮᱱᱟ, ᱱᱚᱣᱟ ᱫᱚ ᱟᱹᱰᱤ ᱢᱟᱨᱟᱝ ᱵᱟᱹᱲᱤᱡᱟᱜ ᱠᱟᱱᱟ, ᱟᱨ ᱵᱟᱹᱲᱤᱡ ᱵᱤᱨᱩᱫᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱫᱚᱭ ᱜᱚᱲᱚ ᱟᱠᱚᱣᱟ᱾ ᱵᱤᱪᱟᱹᱨ ᱟᱠᱟᱫᱼᱟᱭ ᱱᱤᱭᱟᱹ ᱜᱮ ᱡᱮ ᱟᱹᱫᱤᱵᱟᱹᱥᱤ ᱥᱚᱢᱟᱡᱽ ᱨᱮᱫᱚ ᱰᱟᱹᱱ ᱫᱚ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ᱾ ᱟᱨ ᱛᱮᱦᱮᱧ ᱚᱱᱟ ᱰᱟᱹᱱ ᱵᱮᱱᱟᱣ ᱠᱚ ᱦᱚᱛᱮᱡ ᱛᱮᱜᱮ ᱱᱚᱝᱠᱟᱱ ᱛᱤᱨᱞᱟᱹ ᱠᱚᱣᱟᱜ ᱱᱟᱦᱟᱪᱟᱨ ᱦᱩᱭᱩᱜ ᱠᱟᱱᱟ᱾ ᱟᱫᱚ ᱚᱱᱟ ᱜᱮ ᱛᱮᱦᱮᱧ ᱩᱱᱠᱩᱣᱟᱜ ᱯᱟᱥᱮ ᱨᱮ ᱛᱤᱸᱜᱩ ᱠᱟᱛᱮᱫ ᱱᱚᱣᱟ ᱵᱤᱨᱩᱫᱽ ᱨᱮ ᱯᱩᱨᱟᱹ ᱞᱮᱛᱟᱲ ᱟᱱᱫᱳᱞᱚᱱᱮ ᱪᱟᱞᱟᱣ ᱜᱮᱭᱟ᱾ ᱱᱩᱭᱟᱜ ᱥᱚᱢᱟᱫᱷᱟᱱ ᱦᱩᱭᱩᱜᱼᱟ ᱪᱮ ᱵᱟᱭ, ᱡᱮ ᱩᱱᱠᱩ ᱫᱳᱥᱤ ᱠᱚ ᱥᱟᱹᱥᱛᱤ ᱠᱚ ᱧᱟᱢᱟ ᱪᱮ ᱵᱟᱝᱟ, ᱢᱮᱱᱠᱷᱟᱱ ᱥᱚᱢᱟᱡᱽ ᱱᱚᱣᱟ ᱯᱩᱨᱟᱹᱭ ᱵᱮᱸᱜᱮᱫᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹ ᱱᱚᱣᱟᱭ ᱪᱟᱵᱟᱭᱟ᱾ ᱡᱟᱦᱟᱸ ᱫᱚ ᱦᱤᱱᱫᱩ ᱥᱚᱢᱟᱡᱽ ᱨᱮ ᱡᱟᱦᱟᱸ ᱥᱚᱛᱤᱫᱟᱦᱚ ᱯᱨᱚᱛᱷᱟ ᱛᱟᱦᱮᱸ ᱠᱟᱱᱟ, ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱨᱮ ᱱᱚᱣᱟ ᱢᱤᱫᱴᱮᱱ ᱥᱚᱛᱤᱫᱟᱦᱚ ᱯᱨᱚᱛᱷᱟ ᱠᱟᱱᱟ᱾ ᱱᱚᱣᱟ ᱢᱤᱫ ᱫᱤᱱᱮ ᱪᱟᱵᱟᱭ ᱜᱮᱭᱟ, ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱡᱤᱣᱮᱫ ᱵᱷᱳᱨᱮ ᱞᱟᱹᱲᱦᱟᱹᱭᱟ᱾ ᱛᱚ ᱟᱸᱡᱚᱢ ᱥᱟᱸᱜᱮ ᱠᱮᱜᱼᱟ ᱵᱚᱱ, ᱟᱹᱫᱤᱵᱟᱹᱥᱤ ᱥᱮᱸᱜᱮᱞ ᱚᱵᱷᱤᱡᱟᱱ ᱟᱛᱳ ᱞᱮᱵᱮᱞ ᱠᱷᱚᱱᱟᱜ ᱪᱮᱛᱟᱱ ᱞᱮᱵᱮᱞ ᱦᱟᱹᱵᱤᱡ ᱮ ᱠᱟᱹᱢᱤ ᱠᱟᱱᱟ᱾ ᱛᱚ ᱱᱚᱣᱟ ᱠᱟᱹᱢᱤ ᱰᱟᱦᱟᱨ ᱟᱹᱰᱤ ᱜᱮ ᱱᱟᱯᱟᱭ ᱛᱟᱠᱚᱣᱟ, ᱥᱚᱨᱮᱥ ᱛᱟᱠᱚᱣᱟ ᱥᱟᱶᱛᱟ ᱥᱚᱢᱟᱡᱽ ᱵᱟᱧᱪᱟᱣ ᱞᱟᱹᱜᱤᱫ᱾ ᱛᱚ ᱜᱚᱢᱠᱮ, ᱡᱟᱦᱟᱸᱭ ᱠᱚ ᱮᱨᱮᱥᱴ ᱟᱠᱟᱫ ᱠᱤᱱᱟ, ᱯᱨᱚᱥᱟᱥᱚᱱ ᱪᱮᱛᱟᱱ ᱨᱮ ᱚᱠᱟ ᱞᱮᱠᱟ ᱰᱤᱢᱟᱱᱰ ᱯᱮ ᱥᱚᱫᱚᱨ ᱟᱠᱟᱫᱼᱟ? ᱟᱨ ᱩᱱᱠᱤᱱ ᱡᱟᱦᱟᱸᱭ ᱟᱥᱟᱢᱤ, ᱩᱱᱠᱤᱱ ᱡᱟᱦᱟᱸᱭ ᱥᱳᱫᱷᱚᱱ ᱟᱜᱟᱨ ᱨᱮᱠᱤᱱ ᱪᱟᱞᱟᱣ ᱟᱠᱟᱱ, ᱩᱱᱠᱤᱱ ᱥᱳᱫᱷᱚᱱ ᱢᱟᱲᱟᱝ ᱨᱮᱜᱮ ᱡᱩᱫᱤ ᱞᱟᱦᱟᱛᱮ ᱡᱩᱫᱤ ᱡᱟᱢᱤᱱ ᱞᱟᱹᱜᱤᱫ ᱠᱚ ᱪᱮᱥᱴᱟᱭᱟ, ᱵᱮᱞ ᱞᱟᱹᱜᱤᱫ ᱠᱚ ᱪᱮᱥᱴᱟᱭᱟ, ᱚᱱᱟ ᱪᱮᱛᱟᱱ ᱨᱮ ᱟᱯᱮ ᱚᱠᱟ ᱞᱮᱠᱟᱱ ᱠᱟᱛᱷᱟ ᱯᱮ ᱨᱚᱲᱟ? ᱡᱩᱫᱤ ᱠᱤᱪᱷᱩ ᱜᱟᱱ ᱦᱚᱲ ᱢᱮᱱᱟᱜ ᱠᱚᱣᱟ ᱱᱚᱣᱟ ᱫᱷᱟᱢᱟᱪᱟᱯᱟ ᱠᱟᱛᱮᱫ, ᱟᱵᱚ ᱫᱚ ᱥᱟᱱᱛᱟᱲ ᱠᱟᱱ ᱜᱮᱭᱟ ᱵᱚᱱ, ᱱᱚᱣᱟ ᱫᱚᱵᱚᱱ ᱠᱚᱢᱯᱨᱳᱢᱟᱭᱤᱡᱽ ᱠᱟᱜᱼᱟ ᱟᱨ ᱵᱚᱱ ᱩᱰᱩᱠ ᱠᱤᱱᱟ, ᱱᱚᱣᱟ ᱪᱮᱛᱟᱱ ᱨᱮ ᱟᱯᱮ ᱥᱮᱸᱜᱮᱞ ᱚᱵᱷᱤᱡᱟᱱ ᱪᱮᱫ ᱢᱮᱱᱟᱭᱟ? ᱪᱮᱫ ᱮ ᱢᱮᱱᱟ? ᱱᱚᱣᱟ ᱤᱫᱤ ᱠᱟᱛᱮᱫ ᱫᱚ ᱟᱞᱮ ᱥᱳᱥᱟᱞ ᱢᱤᱰᱤᱭᱟ ᱛᱮᱜᱮ ᱞᱮ ᱵᱟᱰᱟᱭ ᱧᱟᱢ ᱠᱮᱜᱼᱟ ᱡᱮ ᱵᱟᱨ ᱦᱚᱲ ᱠᱚ ᱮᱨᱮᱥᱴ ᱟᱠᱟᱫ ᱠᱤᱱᱟ, ᱢᱮᱱᱠᱷᱟᱱ ᱚᱱᱟ ᱥᱟᱶᱛᱮ ᱟᱨᱚ ᱯᱮ ᱦᱚᱲ ᱜᱟᱱ ᱵᱟᱹᱠᱤ ᱢᱮᱱᱟᱜ ᱠᱚᱣᱟ᱾ ᱟᱛᱳ ᱦᱚᱲ ᱦᱚᱸ ᱱᱚᱣᱟ ᱥᱟᱞᱟᱜ ᱡᱟᱹᱱᱤᱡ ᱡᱚᱲᱟᱣ ᱦᱮᱱᱟᱜ ᱠᱚᱣᱟ, ᱠᱟᱨᱚᱱ ᱮᱱᱦᱤᱞᱳᱜ ᱡᱚᱛᱚ ᱦᱚᱲ ᱠᱚ ᱛᱟᱦᱮᱸ ᱠᱟᱱᱟ, ᱟᱛᱳ ᱨᱮᱱ ᱠᱚ, ᱟᱛᱳ ᱨᱮᱱ ᱡᱟᱦᱟᱸᱭ ᱦᱚᱸ ᱦᱟᱦᱟᱜ ᱪᱮᱫᱟᱜ ᱵᱟᱠᱚ ᱢᱮᱱ ᱞᱮᱜᱼᱟ? ᱡᱩᱫᱤ ᱩᱱᱠᱩᱣᱟᱜ ᱱᱚᱣᱟ ᱪᱮᱛᱟᱱ ᱨᱮ ᱠᱤᱱᱛᱩ ᱦᱮᱱᱟᱜ ᱛᱟᱠᱚᱣᱟ, ᱛᱟᱦᱚᱞᱮ ᱩᱱᱠᱩ ᱮᱱᱦᱤᱞᱳᱜ ᱦᱟᱦᱟᱜ ᱠᱚ ᱢᱮᱱ ᱠᱮᱭᱟ᱾ ᱢᱮᱱᱠᱷᱟᱱ ᱦᱟᱦᱟᱜ ᱵᱟᱝ ᱢᱮᱱ ᱟᱠᱟᱱᱟ, ᱱᱩᱠᱩ ᱯᱩᱨᱟᱹ ᱡᱚᱲᱤᱛᱚ ᱢᱮᱱᱟᱜ ᱠᱚᱣᱟ᱾ ᱟᱞᱮ ᱞᱮ ᱰᱤᱢᱟᱱᱰ ᱠᱟᱜᱼᱟ, ᱡᱟᱦᱟᱸᱭ ᱱᱚᱣᱟ ᱥᱟᱞᱟᱜ ᱡᱚᱲᱤᱛᱚ ᱦᱮᱱᱟᱜ ᱠᱚᱣᱟ, ᱡᱚᱛᱠᱷᱚᱱ ᱵᱟᱠᱚ ᱮᱨᱮᱥᱴᱚᱜ ᱠᱟᱱ, ᱛᱚᱛᱚᱠᱷᱚᱱ ᱱᱚᱣᱟ ᱨᱮᱭᱟᱜ ᱟᱱᱫᱳᱞᱚᱱ ᱟᱞᱮᱭᱟᱜ ᱛᱟᱦᱮᱱᱟ᱾ ᱚᱱᱟ ᱦᱚᱛᱮᱡ ᱛᱮ ᱟᱞᱮ ᱪᱟᱞᱟᱣᱮᱱ 20 ᱛᱟᱹᱨᱤᱠᱷ ᱨᱮ ᱨᱚᱜᱷᱩᱱᱟᱛᱷᱯᱩᱨ ᱯᱩᱨᱟᱹ ᱵᱟᱡᱟᱨ ᱨᱮ ᱱᱚᱣᱟ ᱰᱟᱹᱱ ᱵᱤᱨᱩᱫᱽ ᱨᱮ, ᱰᱟᱹᱱ ᱡᱟᱦᱟᱸᱭ ᱠᱚ ᱧᱩᱢ ᱟᱠᱟᱫ ᱮᱱ ᱦᱤᱞᱳᱜ, ᱩᱱᱠᱩᱣᱟᱜ ᱵᱤᱨᱩᱫᱽ ᱨᱮ ᱥᱟᱹᱥᱛᱤ ᱦᱩᱭᱩᱜ ᱢᱟ, ᱠᱚᱴᱷᱳᱨ ᱥᱟᱹᱥᱛᱤ ᱦᱩᱭᱩᱜ ᱢᱟ᱾ ᱟᱨ ᱚᱱᱟ ᱥᱟᱞᱟᱜ ᱡᱟᱦᱟᱸᱭ ᱠᱚ ᱡᱚᱲᱟᱣ ᱟᱠᱟᱱ, ᱩᱱᱠᱩᱣᱟᱜ ᱦᱚᱸ ᱥᱟᱹᱥᱛᱤ ᱦᱩᱭᱩᱜ ᱢᱟ, ᱚᱱᱟ ᱫᱟᱹᱵᱤ ᱞᱮ ᱡᱟᱱᱟᱣ ᱟᱠᱟᱫᱟ᱾ ᱟᱨ ᱱᱚᱣᱟ ᱨᱮ ᱳᱥᱤ ᱥᱟᱦᱮᱵ ᱮ ᱞᱟᱹᱭ ᱠᱟᱜᱼᱟ, ᱤᱧ ᱱᱚᱣᱟ ᱨᱮᱭᱟᱜ ᱯᱩᱨᱟᱹ ᱜᱚᱲᱚᱧ ᱮᱢᱚᱜᱼᱟ, ᱟᱯᱮ ᱱᱚᱣᱟ ᱨᱮ ᱠᱟᱹᱢᱤ ᱤᱫᱤ ᱯᱮ, ᱤᱧ ᱟᱯᱮ ᱥᱟᱞᱟᱜ ᱢᱤᱱᱟᱹᱧᱟ᱾ ᱟᱪᱪᱷᱟ ᱜᱚᱢᱠᱮ, ᱢᱤᱫᱴᱟᱝ ᱠᱟᱛᱷᱟᱧ ᱠᱩᱞᱤ ᱢᱮᱭᱟ᱾ ᱥᱟᱱᱛᱟᱲ ᱥᱟᱶᱛᱟ ᱨᱮ ᱟᱹᱰᱤ ᱜᱟᱱ ᱱᱚᱝᱠᱟ ᱠᱚ ᱢᱮᱱ ᱛᱟᱵᱚᱱᱟ ᱡᱮ ᱟᱵᱚᱨᱮᱱ ᱫᱚ ᱢᱟᱹᱡᱷᱤ ᱵᱟᱵᱟ ᱢᱮᱱᱟᱭᱟ, ᱢᱮᱱᱫᱚ ᱢᱳᱲᱚᱞ ᱢᱮᱱᱟᱭᱟ, ᱜᱨᱟᱢᱮᱨ ᱢᱳᱲᱚᱞ ᱟᱪᱷᱮ, ᱡᱟᱠᱮ ᱵᱚᱞᱟ ᱦᱚᱭ ᱢᱟᱹᱡᱷᱤ ᱵᱟᱵᱟ᱾ ᱩᱱᱤ ᱢᱟᱹᱡᱷᱤ ᱵᱟᱵᱟ ᱱᱚᱝᱠᱟᱱ ᱠᱟᱛᱷᱟ ᱠᱚ ᱢᱮᱱ ᱛᱟᱵᱚᱱᱟ, ᱟᱵᱚᱨᱮᱱ ᱯᱟᱨᱜᱟᱱᱟ ᱠᱚᱦᱚᱸ ᱱᱚᱝᱠᱟᱱ ᱠᱟᱛᱷᱟ ᱠᱚ ᱢᱮᱱ ᱛᱟᱵᱚᱱᱟ ᱡᱮ ᱯᱨᱚᱥᱟᱥᱚᱱ ᱞᱮᱵᱮᱞ ᱨᱮᱫᱚ ᱟᱞᱚᱵᱚᱱ ᱪᱟᱞᱟᱜ ᱢᱟ, ᱟᱞᱚᱵᱚᱱ ᱠᱮᱥ ᱢᱟ, ᱟᱞᱚᱵᱚᱱ ᱮᱯᱷᱟᱭᱟᱨ ᱢᱟ᱾ ᱟᱨ ᱥᱟᱱᱛᱟᱲ ᱥᱟᱶᱛᱟ ᱨᱮᱫᱚ ᱯᱨᱚᱥᱟᱥᱚᱱᱟᱜ ᱫᱚ ᱠᱳᱭ ᱫᱟᱣ ᱵᱟᱹᱱᱩᱜᱼᱟ᱾ ᱞᱟᱦᱟᱛᱮ ᱟᱵᱚ ᱞᱚ ᱢᱚᱦᱚᱞ, ᱞᱚ ᱵᱤᱨ, ᱯᱩᱲᱥᱤ, ᱯᱤᱲ, ᱱᱚᱣᱟ ᱠᱚ ᱵᱤᱪᱟᱹᱨ ᱦᱩᱭᱩᱜᱼᱟ᱾ ᱟᱫᱚ ᱡᱟᱦᱟᱸᱭ ᱠᱚ ᱢᱮᱱᱟ ᱡᱮ ᱟᱞᱚᱯᱮ ᱠᱮᱥᱟ ᱥᱮ ᱥᱟᱱᱛᱟᱲ ᱥᱟᱶᱛᱟ ᱯᱮ ᱴᱟᱸᱰᱟ ᱯᱟᱨᱚᱢᱮᱜᱼᱟ, ᱟᱨ ᱱᱩᱠᱩ ᱤᱫᱤ ᱠᱟᱛᱮ ᱟᱢ ᱪᱮᱫ ᱞᱮᱠᱟᱱ ᱠᱟᱛᱷᱟᱢ ᱫᱚᱦᱚᱭ ᱛᱟᱵᱚᱱᱟ ᱱᱤᱛᱚᱜ ᱥᱚᱢᱚᱭ ᱨᱮ? ᱟᱛᱳ ᱥᱚᱢᱟᱡᱽ ᱨᱮ ᱡᱟᱦᱟᱸᱭ ᱟᱛᱳ ᱪᱟᱞᱟᱣ ᱞᱟᱹᱜᱤᱫ ᱟᱵᱚ ᱢᱟᱹᱡᱷᱤ ᱵᱟᱵᱟ ᱠᱚ ᱢᱮᱱᱟᱜ ᱠᱚᱣᱟ, ᱩᱱᱠᱩ ᱫᱚ ᱱᱤᱛ ᱡᱟᱦᱟᱸ ᱢᱟᱹᱡᱷᱤ ᱨᱮᱭᱟᱜ ᱢᱟᱹᱱ, ᱪᱮᱭᱟᱨ ᱨᱮᱭᱟᱜ ᱢᱟᱹᱱ, ᱱᱚᱣᱟ ᱢᱟᱹᱱ ᱵᱟᱠᱚ ᱫᱚᱦᱚᱭᱮᱫᱼᱟ᱾ ᱩᱱᱠᱩ ᱫᱚ ᱢᱤᱫ ᱥᱮᱨᱢᱟ ᱞᱟᱹᱜᱤᱫ ᱛᱮ ᱱᱤᱭᱟᱹ ᱩᱱᱠᱩᱣᱟᱜ ᱤᱭᱟᱹ ᱠᱟᱱᱟ, ᱯᱟᱣᱟᱨ ᱠᱟᱱᱟ᱾ ᱢᱮᱱᱠᱷᱟᱱ ᱩᱱᱠᱩ ᱫᱚ ᱵᱚᱝᱥᱚᱨ ᱯᱚᱨ ᱵᱚᱝᱥᱚ ᱢᱟᱹᱡᱷᱤ ᱠᱚ ᱵᱮᱱᱟᱜ ᱠᱟᱱᱟ᱾ ᱟᱨ ᱡᱚᱠᱷᱚᱱ ᱜᱮ ᱵᱚᱝᱥᱚᱨ ᱯᱚᱨ ᱵᱚᱝᱥᱚ ᱢᱟᱹᱡᱷᱤ ᱠᱚ ᱵᱮᱱᱟᱜ ᱠᱟᱱᱟ, ᱩᱱᱠᱩ ᱵᱮᱥ ᱟᱨ ᱵᱟᱹᱲᱤᱡ ᱵᱟᱠᱚ ᱛᱩᱞᱟᱹ ᱡᱚᱠᱷᱟ ᱫᱟᱲᱮᱭᱟᱜ ᱠᱟᱱᱟ᱾ ᱡᱟᱦᱟᱸᱭ ᱱᱤᱛᱚᱜ ᱢᱟᱹᱡᱷᱤ ᱵᱟᱲᱟᱭ ᱠᱟᱱᱟ, ᱚᱞᱚᱜ ᱵᱟᱭ ᱵᱟᱲᱟᱭᱟ, ᱵᱩᱞᱩᱜ ᱟᱭᱮ, ᱥᱮ ᱚᱥᱤᱠᱠᱷᱤᱛᱚ ᱜᱮᱭᱟᱭ᱾ ᱛᱟᱦᱞᱮ ᱱᱩᱠᱩ ᱡᱟᱦᱟᱸᱭ ᱥᱚᱢᱟᱡᱽ ᱨᱮᱭᱟᱜ ᱞᱟᱹᱣᱲᱤᱭᱟᱹ ᱠᱚ ᱛᱤᱸᱜᱩᱱ ᱠᱟᱱᱟ, ᱩᱱᱤ ᱥᱚᱢᱟᱡᱽ ᱨᱮᱭᱟᱜ, ᱥᱟᱢᱟᱡᱤᱠ ᱨᱮᱭᱟᱜ, ᱫᱷᱟᱨᱢᱤᱠ ᱨᱮᱭᱟᱜ, ᱨᱟᱡᱽᱱᱤᱛᱤᱠ ᱨᱮᱭᱟᱜ ᱥᱮ ᱡᱟᱦᱟᱱ ᱪᱮᱫ ᱨᱮᱭᱟᱜ ᱵᱮᱥ ᱟᱨ ᱵᱟᱹᱲᱤᱡ ᱛᱩᱞᱟᱹ ᱡᱚᱠᱷᱟ ᱜᱮ ᱡᱩᱫᱤ ᱵᱟᱭ ᱫᱟᱲᱮᱭᱟᱜᱼᱟ, ᱛᱟᱦᱞᱮ ᱩᱱᱤ ᱪᱤᱠᱟᱹᱭ ᱞᱟᱹᱜᱤᱫ ᱵᱚ ᱢᱟᱹᱡᱷᱤ ᱠᱟᱫᱟ? ᱢᱟᱹᱡᱷᱤ ᱫᱚ ᱚᱱᱠᱟᱱ ᱢᱟᱹᱡᱷᱤ ᱦᱩᱭᱩᱜ ᱫᱚᱨᱠᱟᱨ ᱡᱟᱦᱟᱸ ᱢᱟᱡᱽ ᱨᱮ ᱵᱤᱪᱟᱹᱨ ᱫᱟᱲᱮᱭᱟᱜᱼᱟᱭ᱾ ᱚᱠᱚᱭ ᱪᱮᱫ ᱦᱚᱸ ᱵᱮᱥᱤ ᱟᱨ ᱚᱠᱚᱭ ᱪᱮᱫ ᱦᱚᱸ ᱠᱚᱢ ᱫᱚ ᱵᱟᱝᱟ, ᱱᱤᱨᱚᱯᱮᱠᱠᱷᱚ ᱵᱤᱪᱟᱹᱨ ᱫᱚᱨᱠᱟᱨ᱾ ᱢᱮᱱᱠᱷᱟᱱ ᱮᱱᱦᱤᱞᱳᱜ ᱱᱚᱣᱟ ᱱᱤᱨᱚᱯᱮᱠᱠᱷᱚ ᱵᱟᱭ ᱵᱤᱪᱟᱹᱨ ᱞᱮᱱᱟ᱾ ᱟᱫᱚ ᱩᱱᱤ ᱵᱟᱭ ᱵᱤᱪᱟᱹᱨ ᱫᱟᱲᱮᱭᱟᱜ ᱠᱟᱨᱚᱱ ᱛᱮ ᱱᱚᱣᱟ ᱠᱚ ᱛᱟᱞᱟ ᱠᱷᱚᱱᱟᱜ ᱜᱮ ᱡᱟᱦᱟᱸᱭ ᱢᱤᱫᱴᱮᱱ ᱚᱱᱠᱟᱱ ᱠᱩᱰᱩ ᱞᱮᱠᱟ ᱢᱮᱱᱟᱜ ᱠᱚᱣᱟ, ᱩᱱᱠᱩ ᱛᱮ ᱩᱱᱤ ᱢᱟᱹᱡᱷᱤ ᱠᱚ ᱯᱚᱨᱤᱪᱟᱞᱚᱱ ᱠᱮᱫᱮᱭᱟ ᱟᱨ ᱛᱮᱦᱮᱧ ᱱᱚᱝᱠᱟᱱ ᱠᱚ ᱱᱚᱝᱠᱟ ᱠᱚ ᱠᱟᱹᱢᱤ ᱦᱚᱪᱚᱭᱮᱫᱼᱟ᱾ ᱚᱱᱟ ᱦᱚᱛᱮᱡ ᱛᱮᱜᱮ ᱱᱩᱠᱩ ᱢᱟᱹᱡᱷᱤ ᱫᱚ ᱢᱤᱫ ᱥᱟᱞ ᱞᱟᱹᱜᱤᱫ ᱛᱮ ᱡᱩᱫᱤ ᱠᱚ ᱵᱟᱪᱷᱱᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱟᱠᱟᱫ ᱜᱮᱭᱟ, ᱡᱩᱫᱤ ᱢᱤᱫ ᱥᱟᱞ ᱞᱟᱹᱜᱤᱫ ᱛᱮ ᱵᱟᱪᱷᱱᱟᱜ ᱛᱟᱦᱚᱞᱮ ᱠᱷᱟᱱ ᱵᱮᱥ, ᱟᱨ ᱡᱟᱦᱟᱸᱭ ᱵᱚᱝᱥᱚ ᱯᱚᱨ ᱵᱚᱝᱥᱚ ᱡᱩᱫᱤ ᱠᱚ ᱦᱩᱭᱩᱜ ᱠᱟᱱᱟ, ᱩᱱᱠᱩ ᱫᱚᱵᱚ ᱚᱪᱚᱜ ᱠᱚᱣᱟ᱾ ᱜᱚᱱᱚᱛᱟᱱᱛᱨᱤᱠ ᱥᱤᱥᱴᱮᱢ ᱛᱮ ᱚᱱᱟᱭ ᱞᱟᱹᱭ ᱟᱠᱟᱫᱼᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱥᱚᱝᱵᱤᱫᱷᱟᱱ ᱟᱨ ᱜᱚᱱᱚᱛᱚᱱᱛᱨᱚ ᱵᱟᱭ ᱞᱟᱹᱜᱩᱜ ᱠᱟᱱᱟ ᱱᱚᱰᱮ᱾ ᱟᱨ ᱱᱚᱣᱟ ᱯᱨᱚᱥᱟᱥᱚᱱ ᱦᱚᱸ ᱱᱚᱰᱮ ᱱᱚᱣᱟ ᱨᱮᱭᱟᱜ ᱜᱚᱲᱚ ᱫᱚᱨᱠᱟᱨ ᱠᱟᱱᱟ᱾ ᱡᱩᱫᱤ ᱱᱚᱰᱮ ᱥᱚᱝᱵᱤᱫᱷᱟᱱ ᱟᱨ ᱜᱚᱱᱚᱛᱚᱱᱛᱨᱚ ᱞᱟᱹᱜᱩᱜᱼᱟ, ᱛᱟᱦᱚᱞᱮ ᱠᱷᱟᱱ ᱟᱵᱚᱣᱟᱜ ᱱᱚᱣᱟ ᱥᱚᱢᱟᱡᱽ ᱴᱷᱤᱠ ᱥᱟᱺᱦᱤᱡ ᱢᱟᱱᱮ ᱛᱟᱲᱟᱢ ᱤᱫᱤ ᱫᱟᱲᱮᱭᱟᱜᱼᱟ, ᱴᱷᱤᱠ ᱵᱤᱪᱟᱹᱨ ᱦᱤᱡᱩᱜᱼᱟ᱾ ᱢᱮᱱᱠᱷᱟᱱ ᱥᱚᱝᱵᱤᱫᱷᱟᱱ ᱟᱨ ᱜᱚᱱᱚᱛᱚᱱᱛᱨᱚ ᱵᱟᱭ ᱦᱩᱭᱩᱜ ᱠᱟᱱᱟ, ᱥᱟᱞ ᱠᱮ ᱥᱟᱞ ᱵᱟᱠᱚ ᱵᱟᱪᱷᱱᱟᱣᱮᱫ ᱠᱚᱣᱟ, ᱱᱩᱠᱩ ᱵᱚᱝᱥᱚᱨ ᱯᱚᱨ ᱵᱚᱝᱥᱚᱜ ᱠᱟᱱᱟ, ᱟᱨ ᱚᱱᱟ ᱨᱮᱭᱟᱜ ᱯᱷᱚᱞ ᱜᱮ ᱛᱮᱦᱮᱧ ᱱᱚᱝᱠᱟᱱᱟᱜ ᱦᱤᱡᱩᱜ ᱠᱟᱱᱟ᱾ ᱟᱫᱚ ᱚᱱᱟ ᱞᱮᱠᱟᱛᱮ ᱛᱮᱦᱮᱧ ᱟᱞᱮ ᱞᱮ ᱢᱮᱱᱮᱫᱼᱟ, ᱛᱮᱦᱮᱧ ᱱᱚᱣᱟ ᱫᱚ ᱵᱚᱫᱚᱞᱚᱜ ᱫᱚᱨᱠᱟᱨ ᱠᱟᱱᱟ, ᱥᱩᱫᱷᱟᱹᱨᱚᱜ ᱫᱚᱨᱠᱟᱨ ᱠᱟᱱᱟ᱾ ᱟᱹᱫᱤᱵᱟᱹᱥᱤ ᱱᱚᱣᱟ ᱢᱟᱹᱡᱷᱤ ᱵᱚᱫᱞᱟᱣ, ᱜᱟᱶ ᱵᱟᱪᱟᱣ, ᱚᱱᱟ ᱦᱚᱛᱮᱡ ᱛᱮ ᱚᱱᱟ ᱠᱟᱛᱷᱟᱭ ᱞᱟᱹᱭ ᱟᱠᱟᱫᱼᱟ᱾ ᱛᱚ ᱜᱚᱢᱠᱮ, ᱢᱩᱪᱟᱹᱫ ᱨᱮ ᱢᱤᱫᱴᱮᱡ ᱜᱮ ᱠᱩᱠᱞᱤ ᱞᱤᱧ ᱫᱚᱦᱚᱭᱟ᱾ ᱥᱟᱱᱛᱟᱲ ᱥᱟᱶᱛᱟ ᱨᱮ ᱟᱯᱮᱭᱟᱜ ᱡᱟᱦᱟᱸ ᱮᱡᱮᱱᱰᱟ ᱢᱩᱫᱽ ᱨᱮᱜᱮ ᱡᱟᱦᱟᱸ ᱢᱤᱫᱴᱮᱱ ᱟᱹᱰᱤ ᱢᱟᱨᱟᱝ ᱠᱟᱛᱷᱟ ᱯᱮ ᱞᱟᱹᱭᱟᱜᱼᱟ, ᱥᱟᱶᱛᱟ ᱵᱚᱫᱚᱞ ᱞᱮᱠᱟᱱᱟᱜ ᱠᱟᱛᱷᱟ ᱯᱮ ᱞᱟᱹᱭᱟᱜᱼᱟ, ᱥᱟᱶᱛᱟ ᱟᱹᱨᱩ ᱯᱷᱮᱨᱟᱣ ᱞᱮᱠᱟᱱᱟᱜ ᱠᱟᱛᱷᱟ ᱯᱮ ᱞᱟᱹᱭᱟᱜᱼᱟ, ᱡᱟᱦᱟᱸ ᱫᱚ ᱦᱟᱺᱰᱤ ᱵᱚᱱ ᱥᱟᱦᱟᱭᱟ, ᱥᱟᱶᱛᱟ ᱵᱚᱱ ᱞᱟᱦᱟᱭᱟ᱾ ᱢᱮᱱᱠᱷᱟᱱ ᱡᱟᱦᱟᱸ ᱟᱯᱮᱭᱟᱜ ᱱᱚᱣᱟ ᱵᱩᱞᱩᱜ ᱡᱮᱢᱚᱱ ᱥᱟᱦᱟᱜ ᱢᱟ, ᱱᱚᱣᱟ ᱯᱮ ᱠᱷᱚᱡᱚᱜ ᱠᱟᱱᱟ, ᱢᱮᱱᱠᱷᱟᱱ ᱮᱱᱦᱤᱞᱳᱜ ᱠᱚ ᱵᱩᱞ ᱞᱮᱱ ᱛᱮᱜᱮ ᱟᱨᱚ ᱵᱤᱨᱵᱷᱩᱢ ᱨᱮ ᱡᱟᱦᱟᱸ ᱦᱟᱸᱜ ᱛᱩᱢᱟᱹᱞᱚᱜ ᱠᱟᱱᱟ, ᱥᱟᱶᱛᱟ ᱮᱵᱷᱮᱱ ᱠᱷᱚᱱ ᱜᱮᱵᱚᱱ ᱧᱮᱞ ᱧᱟᱢᱟ, ᱠᱤᱪᱷᱩ ᱜᱟᱱ ᱟᱯᱰᱮᱴ ᱮ ᱟᱹᱜᱩ ᱟᱠᱟᱫ ᱜᱮᱭᱟ᱾ ᱚᱸᱰᱮ ᱦᱚᱸ ᱵᱟᱝᱢᱟ ᱵᱩᱞ ᱠᱷᱟᱹᱛᱤᱨ ᱜᱮ ᱵᱟᱨᱭᱟ ᱵᱟᱨᱭᱟ ᱛᱤᱨᱞᱟᱹ ᱠᱚ ᱠᱩᱴᱟᱹᱢ ᱜᱚᱡ ᱟᱠᱟᱫ ᱠᱤᱱᱟᱹ᱾ ᱢᱮᱱᱠᱷᱟᱱ ᱡᱟᱦᱟᱸ ᱵᱚᱱ ᱢᱮᱱᱟ, ᱟᱵᱚᱣᱟᱜ ᱡᱟᱦᱟᱸ ᱦᱟᱺᱰᱤ ᱠᱟᱱ ᱛᱟᱵᱚᱱᱟ, ᱫᱷᱚᱨᱚᱢ ᱨᱮᱱᱟᱜ ᱦᱟᱺᱰᱤ, ᱚᱱᱟ ᱦᱟᱺᱰᱤ ᱱᱤᱛᱚᱜ ᱡᱟᱦᱟᱸ ᱫᱚᱠᱚ ᱵᱩᱞᱩᱜ ᱠᱟᱱᱟ, ᱦᱟᱺᱰᱤ ᱠᱷᱟᱹᱛᱤᱨ ᱡᱟᱦᱟᱸ ᱦᱚᱲ ᱠᱚ ᱫᱟᱞ ᱜᱚᱡᱮᱫ ᱠᱚᱣᱟ, ᱦᱚᱲ ᱠᱚ ᱠᱩᱴᱟᱹᱢ ᱜᱚᱡᱮᱫ ᱠᱚᱣᱟ, ᱱᱩᱭ ᱡᱮᱢᱚᱱ ᱤᱡ ᱫᱟᱜ ᱠᱚᱠᱚ ᱜᱷᱮᱣᱞᱟ ᱠᱟᱛᱮ ᱠᱚ ᱧᱩ ᱦᱚᱪᱚ ᱠᱮᱫᱮᱭᱟ, ᱛᱟᱦᱚᱞᱮ ᱠᱤ ᱵᱟᱝ ᱢᱮᱱ ᱜᱟᱱᱚᱜᱼᱟ ᱚᱱᱟ ᱛᱟᱯᱟᱝ ᱫᱟᱜ ᱫᱚ ᱱᱤᱛᱚᱜ ᱮ ᱛᱟᱯᱟᱢ ᱦᱚᱪᱚᱭᱮᱫ ᱠᱚᱣᱟ? ᱱᱚᱣᱟ ᱨᱮ ᱟᱵᱮᱱ ᱪᱮᱫ ᱵᱮᱱ ᱢᱮᱱᱟ? ᱮᱠᱫᱚᱢ ᱥᱟᱹᱨᱤ ᱠᱟᱛᱷᱟ᱾ ᱱᱚᱣᱟ ᱫᱚ ᱛᱟᱯᱟᱢ ᱫᱟᱜ ᱡᱟᱦᱟᱸ ᱠᱚ ᱢᱮᱱᱟ, ᱛᱟᱯᱟᱢ ᱚᱪᱚᱭᱮᱫ ᱠᱚᱣᱟᱭ᱾ ᱱᱚᱣᱟ ᱨᱮᱭᱟᱜ ᱱᱟᱜᱟᱢ ᱟᱵᱚ ᱴᱷᱮᱱ ᱵᱮᱥ ᱥᱟᱺᱦᱤᱡ ᱵᱟᱰᱟᱭ ᱫᱚᱨᱠᱟᱨ ᱠᱟᱱᱟ᱾ ᱩᱱ ᱡᱚᱦᱚᱜ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱠᱟᱨᱚᱱ ᱛᱮ ᱱᱚᱣᱟ ᱦᱟᱺᱰᱤ ᱠᱚ ᱵᱮᱵᱚᱦᱟᱨ ᱞᱮᱫᱼᱟ, ᱩᱱ ᱫᱚ ᱩᱫᱽᱫᱮᱥᱥᱚ ᱛᱟᱦᱮᱸ ᱠᱟᱱᱟ ᱢᱤᱫᱴᱮᱱ ᱢᱟᱹᱱᱢᱤ ᱥᱤᱨᱡᱚᱱ᱾ ᱟᱨ ᱢᱟᱹᱱᱢᱤ ᱥᱤᱨᱡᱚᱱ ᱨᱮᱭᱟᱜ ᱠᱟᱹᱢᱤ ᱫᱚ ᱱᱤᱛᱚᱜ ᱯᱩᱨᱟᱹᱣ ᱟᱠᱟᱱᱟ᱾ 12 ᱯᱟᱹᱨᱤᱥ ᱨᱮ ᱟᱵᱚ ᱵᱚ ᱦᱟᱹᱴᱤᱧ ᱮᱱᱟ᱾ ᱟᱨ 12 ᱯᱟᱹᱨᱤᱥ ᱦᱟᱹᱴᱤᱧ ᱠᱟᱛᱮᱫ ᱟᱵᱚ ᱡᱟᱹᱛ ᱯᱟᱹᱨᱤᱥ ᱵᱤᱦᱟᱫᱟᱱ ᱱᱤᱛᱚᱜ ᱦᱩᱭᱩᱜ ᱠᱟᱱ ᱛᱟᱵᱚᱱᱟ᱾ ᱢᱤᱫᱴᱮᱡ ᱪᱷᱳᱴᱳ ᱩᱫᱟᱦᱚᱨᱚᱱ ᱛᱤᱧ ᱞᱟᱹᱭᱟ, ᱢᱤᱫᱴᱮᱡ ᱡᱩᱫᱤ ᱴᱤᱵᱷᱤ ᱧᱟᱢᱮᱭᱟ, ᱰᱟᱠᱛᱟᱨ ᱠᱚ ᱚᱰᱟᱨ ᱠᱮᱜᱼᱟ 6 ᱢᱟᱥ ᱚᱱᱟ ᱴᱤᱵᱷᱤ ᱨᱟᱱ ᱡᱚᱢ ᱤᱫᱤ ᱞᱟᱜᱟᱣ ᱢᱮᱭᱟ᱾ ᱟᱫᱚ ᱴᱤᱵᱷᱤ ᱨᱟᱱ ᱡᱚᱢ ᱤᱫᱤ ᱠᱮᱜᱼᱟ, 6 ᱢᱟᱥ ᱠᱳᱨᱥ ᱠᱚᱢᱯᱞᱤᱴ ᱮᱱᱟ, ᱵᱮᱥ ᱮᱱᱟᱭᱮ᱾ ᱵᱮᱥ ᱠᱟᱛᱮ ᱦᱚᱸ ᱚᱱᱟ ᱨᱟᱱᱮ ᱡᱚᱢ ᱤᱫᱤᱭᱟ? ᱵᱮᱥ ᱞᱮᱱᱠᱷᱟᱱ ᱡᱩᱫᱤ ᱚᱱᱟ ᱨᱟᱱᱮ ᱡᱚᱢ ᱤᱫᱤᱭᱟ, ᱛᱟᱦᱚᱞᱮ ᱩᱱᱤ ᱦᱚᱲ ᱟᱨ ᱫᱤᱱ ᱫᱤᱱ ᱛᱮᱭ ᱜᱩᱡᱩᱜᱼᱟ᱾ ᱩᱱᱤᱭᱟᱜ ᱠᱳᱨᱥ ᱡᱮᱢᱚᱱ 6 ᱢᱟᱥ ᱛᱟᱦᱮᱸ ᱠᱟᱱᱟ, ᱠᱚᱢᱯᱞᱤᱴ ᱮᱱᱟ, ᱛᱟᱦᱚᱞᱮ ᱚᱱᱟ ᱫᱚ ᱪᱟᱵᱟᱭᱮᱱᱟ ᱠᱟᱹᱢᱤ᱾ ᱩᱱᱤ ᱨᱟᱱ ᱫᱚ ᱵᱚᱱᱫᱚᱭ ᱞᱟᱜᱟᱜᱼᱟ᱾ ᱴᱷᱤᱠ ᱟᱵᱚᱣᱟᱜ ᱦᱚᱸ ᱱᱚᱣᱟ ᱦᱟᱺᱰᱤ ᱨᱮᱭᱟᱜ ᱡᱟᱦᱟᱸ ᱩᱱ ᱡᱚᱦᱚᱜ ᱠᱚ ᱞᱟᱹᱭ ᱠᱟᱱ ᱛᱟᱦᱮᱱᱟ, ᱢᱟᱹᱱᱢᱤ ᱥᱤᱨᱡᱚᱱ ᱨᱮᱭᱟᱜ, ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱵᱚᱭᱦᱟ ᱠᱤᱱ ᱛᱟᱦᱮᱸ ᱠᱟᱱᱟ, ᱵᱚᱭᱦᱟ ᱵᱚᱭᱦᱟ ᱵᱟᱹᱠᱤᱱ ᱵᱟᱯᱞᱟᱜ ᱠᱟᱱᱟ, ᱥᱤ ᱯᱩᱨᱩᱥ ᱵᱟᱹᱠᱤᱱ ᱵᱮᱱᱟᱜ ᱠᱟᱱ ᱠᱟᱨᱚᱱ ᱛᱮ ᱧᱩ ᱠᱟᱛᱮ ᱠᱚ ᱵᱩᱞ ᱞᱮᱫ ᱠᱤᱱᱟ᱾ ᱟᱨ ᱚᱱᱟ ᱠᱚ ᱠᱟᱹᱢᱤ ᱦᱚᱪᱚ ᱞᱮᱫ ᱠᱤᱱᱟ ᱢᱟᱹᱱᱢᱤ ᱥᱤᱨᱡᱚᱱ ᱠᱷᱟᱹᱛᱤᱨ᱾ ᱥᱤᱨᱡᱚᱱ ᱠᱟᱹᱢᱤ ᱫᱚ ᱯᱩᱨᱟᱹᱣ ᱟᱠᱟᱱᱟ, ᱱᱤᱛ ᱫᱚ ᱚᱱᱟ ᱫᱚ ᱪᱟᱵᱟᱣ ᱟᱠᱟᱱᱟ᱾ ᱩᱱ ᱥᱚᱸᱜᱮ ᱥᱮᱸᱜᱮᱞ ᱫᱟᱜ ᱠᱚ ᱡᱟᱹᱨᱤ ᱞᱮᱫᱼᱟ ᱟᱨ ᱞᱟᱹᱭ ᱞᱮᱫᱼᱟ ᱠᱚ ᱩᱱ ᱜᱷᱟᱹᱲᱤᱡ ᱜᱮ ᱫᱟᱜ ᱨᱮᱭᱟᱜ ᱞᱟᱹᱠᱛᱤ ᱢᱮᱱᱟᱜᱼᱟ, ᱛᱚᱠᱷᱚᱱ ᱫᱚ ᱫᱟᱜ ᱵᱚᱸᱜᱟ ᱨᱮᱭᱟᱜ ᱠᱟᱛᱷᱟ ᱠᱚ ᱞᱟᱹᱭ ᱞᱮᱫᱼᱟ᱾ ᱢᱮᱱᱠᱷᱟᱱ ᱱᱤᱛ ᱚᱱᱟ ᱡᱟᱦᱟᱸ ᱫᱷᱚᱨᱚᱢ ᱦᱟᱺᱰᱤ ᱠᱚ ᱢᱮᱱ ᱠᱟᱱᱟ, ᱚᱱᱟ ᱫᱚ ᱵᱮᱫᱷᱚᱨᱚᱢ ᱠᱟᱹᱢᱤ ᱨᱮ ᱪᱟᱞᱟᱣ ᱮᱱᱟ᱾ ᱵᱮᱫᱷᱚᱨᱚᱢᱮ ᱠᱟᱹᱢᱤ ᱠᱟᱱᱟ, ᱵᱟᱹᱲᱤᱡ ᱟᱜ ᱮ ᱠᱟᱹᱢᱤ ᱠᱟᱱᱟ᱾ ᱚᱱᱟ ᱞᱮᱠᱟᱛᱮ ᱟᱞᱮ ᱫᱚᱞᱮ ᱞᱟᱹᱭ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱᱮ ᱞᱟᱹᱭ ᱠᱟᱱᱟ, ᱦᱟᱺᱰᱤ ᱵᱚᱫᱚᱞ ᱛᱮ ᱵᱮᱨᱮᱞ ᱫᱟᱜ ᱵᱚᱸᱜᱟ ᱠᱟᱛᱮᱫ ᱢᱟᱹᱱᱢᱤ ᱠᱚ ᱵᱟᱧᱪᱟᱜᱼᱟ᱾ ᱠᱟᱨᱚᱱ ᱫᱟᱜ ᱜᱮ ᱡᱤᱣᱤ ᱠᱟᱱᱟ, ᱫᱟᱜ ᱛᱮᱜᱮ ᱢᱟᱹᱱᱢᱤ ᱠᱚ ᱵᱟᱧᱪᱟᱜᱼᱟ᱾ ᱜᱩᱡᱩᱜ ᱨᱮᱦᱚᱸ ᱵᱟᱧᱪᱟᱜ ᱨᱮᱦᱚᱸ ᱫᱟᱜ ᱜᱮᱵᱚ ᱮᱢᱟ, ᱦᱟᱺᱰᱤ ᱫᱚ ᱵᱟᱠᱚ ᱮᱢᱟ ᱛᱚ᱾ ᱚᱱᱟ ᱞᱮᱠᱟᱛᱮ ᱟᱞᱮ ᱞᱮ ᱢᱮᱱᱮᱜᱼᱟ, ᱢᱟᱹᱱᱢᱤ ᱵᱟᱧᱪᱟᱜ ᱠᱷᱟᱡ ᱫᱚ ᱡᱤᱣᱤ ᱵᱟᱧᱪᱟᱜ ᱛᱟᱭᱟ ᱫᱟᱜ ᱛᱮ᱾ ᱚᱱᱟ ᱞᱮᱠᱟ ᱛᱮᱜᱮ ᱛᱮᱦᱮᱧ ᱟᱞᱮ ᱫᱟᱜ ᱨᱮᱭᱟᱜ ᱠᱟᱛᱷᱟ ᱞᱮ ᱥᱟᱵ ᱨᱟᱠᱟᱵ ᱟᱠᱟᱫᱼᱟ᱾ ᱟᱪᱪᱷᱟ, ᱢᱩᱪᱟᱹᱫ ᱨᱮ ᱢᱤᱫᱴᱮᱡ ᱜᱤᱧ ᱞᱟᱹᱭᱟ, ᱱᱚᱣᱟ ᱨᱮᱠᱤ ᱥᱟᱶᱛᱟ ᱵᱟᱯᱮ ᱛᱟᱲᱟᱢ ᱯᱟᱨᱚᱢᱮᱜᱼᱟ? ᱥᱟᱶᱛᱟ ᱨᱮᱱᱟᱜ ᱡᱟᱦᱟᱸ ᱱᱟᱜᱟᱢ ᱠᱟᱱᱟ, ᱵᱟᱯᱮ ᱵᱚᱫᱚᱞᱮᱜᱼᱟ? ᱵᱟᱝᱟ, ᱱᱟᱜᱟᱢ ᱵᱟᱭ ᱵᱚᱫᱚᱞᱚᱜ ᱠᱟᱱᱟ᱾ ᱱᱟᱜᱟᱢ ᱫᱚ ᱤᱛᱤᱦᱟᱥ ᱞᱮᱠᱟ ᱚᱞ ᱛᱟᱦᱮᱱᱟ, ᱚᱞ ᱞᱮᱠᱷᱟᱡ ᱜᱮᱛᱚ ᱱᱟᱜᱟᱢ ᱥᱟᱵ ᱛᱟᱦᱮᱱᱟ᱾ ᱟᱹᱰᱤ ᱦᱚᱲᱟᱜ ᱟᱹᱰᱤ ᱨᱚᱠᱚᱢᱟᱜ ᱱᱟᱜᱟᱢ ᱛᱟᱦᱮᱸ ᱠᱟᱱ ᱛᱟᱠᱚᱣᱟ, ᱡᱚᱛᱚ ᱤᱛᱤᱦᱟᱥ ᱨᱮᱠᱚ ᱚᱞ ᱟᱠᱟᱫᱼᱟ, ᱱᱟᱜᱟᱢ ᱨᱮᱠᱚ ᱚᱞ ᱟᱠᱟᱫᱼᱟ, ᱜᱤᱫᱽᱨᱟᱹ ᱠᱚ ᱯᱟᱲᱦᱟᱣ ᱠᱟᱛᱮ ᱠᱚ ᱵᱟᱲᱟᱭ ᱡᱚᱝ ᱠᱟᱱᱟ᱾ ᱴᱷᱤᱠ ᱟᱵᱚᱣᱟᱜ ᱥᱟᱶᱛᱟ ᱨᱮᱭᱟᱜ ᱦᱚᱸ ᱡᱟᱦᱟᱸ ᱱᱟᱜᱟᱢ ᱢᱮᱱᱟᱜ ᱟᱠᱟᱫᱟ, ᱚᱱᱟ ᱡᱩᱫᱤ ᱱᱟᱜᱟᱢ ᱞᱮᱠᱟᱛᱮ ᱚᱞ ᱫᱚᱦᱚ ᱠᱟᱜ ᱠᱚ, ᱚᱱᱚᱞᱤᱭᱟᱹ ᱠᱚ ᱢᱮᱱᱟᱜ ᱠᱚᱣᱟ, ᱟᱵᱚ ᱱᱟᱜᱟᱢ ᱛᱟᱦᱮᱱᱟ, ᱵᱟᱲᱟᱭ ᱠᱚ ᱵᱟᱲᱟᱭ ᱧᱟᱢᱟ ᱠᱚ᱾ ᱱᱤᱭᱟᱹ ᱜᱮ ᱟᱞᱮ ᱞᱮ ᱞᱟᱹᱭᱟ, ᱱᱟᱜᱟᱢ ᱛᱤᱥ ᱦᱚᱸ ᱱᱚᱰᱮ ᱵᱟᱭ ᱞᱮᱵᱮᱫ ᱞᱚᱴᱚᱢᱮᱜᱼᱟ᱾ ᱱᱟᱜᱟᱢ ᱫᱚ ᱚᱞ ᱠᱟᱛᱮ ᱚᱱᱟ ᱟᱵᱚᱨᱮᱱ ᱯᱚᱯᱚᱝᱲᱟ ᱠᱚ ᱵᱟᱲᱟᱭ ᱫᱟᱲᱮᱭᱟᱜᱼᱟ᱾ ᱛᱚ ᱥᱟᱱᱟᱢ ᱫᱤᱥᱚᱢ ᱦᱚᱲ ᱠᱚ, ᱟᱸᱡᱚᱢ ᱥᱟᱸᱜᱮ ᱠᱮᱜᱼᱟ ᱵᱚᱱ ᱥᱟᱶᱛᱟ ᱮᱵᱷᱮᱱ ᱠᱷᱚᱱᱟᱜ ᱜᱨᱟᱣᱩᱱᱰ ᱡᱤᱨᱳ ᱨᱮᱱᱟᱜ ᱨᱤᱯᱳᱨᱴ᱾ ᱯᱷᱚᱞᱩᱫᱤ ᱦᱮᱢᱵᱨᱚᱢ ᱧᱩᱛᱩᱢᱟᱱ ᱡᱟᱦᱟᱸᱭ ᱵᱚᱭᱚᱥᱠᱚ ᱛᱤᱨᱞᱟᱹ ᱰᱟᱹᱱ ᱧᱩᱛᱩᱢ ᱛᱮ ᱟᱹᱰᱤᱜᱟᱱ ᱡᱟᱦᱟᱸ ᱩᱱᱤ ᱪᱮᱛᱟᱱ ᱨᱮ ᱫᱟᱞ ᱛᱚᱞ ᱱᱟᱦᱟᱪᱟᱨ ᱦᱩᱭ ᱞᱮᱱᱟ, ᱚᱱᱟ ᱠᱚ ᱴᱮᱠᱟᱣ ᱫᱟᱨᱟᱢ ᱞᱟᱹᱜᱤᱫ ᱥᱮᱸᱜᱮᱞ ᱚᱵᱷᱤᱡᱟᱱ ᱟᱠᱚᱣᱟᱜ ᱱᱚᱣᱟ ᱨᱟᱪᱟ ᱛᱮᱭ ᱥᱮᱴᱮᱨᱮᱱᱟ᱾ ᱱᱤᱛᱚᱜ ᱡᱟᱦᱟᱸ ᱱᱩᱠᱩ ᱜᱚᱢᱠᱮ ᱠᱚ ᱥᱮᱴᱮᱨ ᱟᱠᱟᱱ, ᱥᱟᱱᱟᱢ ᱠᱟᱛᱷᱟ ᱵᱚᱱ ᱟᱸᱡᱚᱢ ᱠᱮᱜᱼᱟ, ᱯᱷᱤᱫᱽᱞᱤ ᱠᱮᱜᱼᱟ ᱵᱚᱱ᱾ ᱟᱨ ᱛᱟᱭᱚᱢ ᱫᱟᱨᱟᱢ ᱱᱚᱝᱠᱟᱱᱟᱜ ᱡᱩᱫᱤ ᱜᱷᱚᱴᱚᱱᱟ ᱥᱟᱶᱛᱟ ᱮᱵᱷᱮᱱᱮ ᱛᱩᱢᱟᱹᱞ ᱟᱵᱚᱱᱟ, ᱱᱚᱣᱟ ᱜᱨᱟᱣᱩᱱᱰ ᱡᱤᱨᱳ ᱠᱷᱚᱱ ᱱᱤᱦᱟᱹᱛᱤ ᱛᱚᱸᱜᱮ ᱨᱮᱵᱚᱱ ᱛᱟᱦᱮᱱ ᱢᱟ᱾ ᱚᱱᱟ ᱞᱟᱹᱜᱤᱫ ᱥᱟᱶᱛᱟ ᱮᱵᱷᱮᱱ ᱭᱩᱴᱩᱵᱽ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱛᱚ ᱜᱚᱢᱠᱮ, ᱢᱟ ᱱᱚᱝᱠᱟᱱᱟᱜ ᱟᱯᱮᱭᱟᱜ ᱟᱭᱢᱟ ᱜᱟᱱ ᱥᱟᱨᱦᱟᱣ ᱟᱱᱟᱜ ᱠᱟᱹᱢᱤ ᱧᱮᱞᱛᱮ ᱥᱟᱶᱛᱟ ᱮᱵᱷᱮᱱ ᱯᱟᱦᱴᱟ ᱥᱮᱱ ᱠᱷᱚᱱ ᱟᱭᱢᱟ ᱜᱟᱱ ᱥᱟᱨᱦᱟᱣ ᱟᱨ ᱡᱚᱦᱟᱨ ᱪᱟᱞ ᱟᱯᱮ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱦᱚᱸ ᱥᱟᱶᱛᱟ ᱮᱵᱷᱮᱱ ᱟᱹᱰᱤ ᱟᱹᱰᱤ ᱥᱟᱨᱦᱟᱣ ᱮ ᱪᱟᱞᱟᱭ ᱠᱟᱱᱟ᱾ ᱱᱚᱣᱟ ᱠᱷᱚᱵᱚᱨ ᱡᱮᱢᱚᱱ ᱯᱩᱨᱟᱹ ᱫᱮᱥ ᱫᱩᱱᱤᱭᱟᱹ ᱨᱮᱱ ᱠᱚ ᱵᱟᱰᱟᱭ ᱢᱟ ᱟᱨ ᱱᱚᱣᱟ ᱠᱚ ᱵᱤᱪᱟᱹᱨ ᱢᱟ᱾ ᱢᱟ ᱟᱞᱮ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱚᱸ ᱢᱟ ᱡᱚᱦᱟᱨ᱾ ᱥᱩᱛᱩᱜ ᱠᱷᱚᱲ ᱠᱮᱫ ᱵᱚᱱᱟᱹᱧ ᱱᱚᱣᱟ ᱡᱟᱦᱟᱸ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱚᱜᱷᱩᱱᱟᱛᱷᱯᱩᱨ 1 ᱱᱚᱢᱵᱚᱨ ᱵᱞᱚᱠ ᱨᱮᱱᱟᱜ ᱵᱮᱲᱚ ᱚᱧᱪᱚᱞ ᱨᱮᱱᱟᱜ ᱡᱚᱜᱚᱱᱱᱟᱛᱷᱰᱤ ᱟᱹᱛᱩ᱾ ᱱᱚᱣᱟ ᱡᱚᱜᱚᱱᱱᱟᱛᱷᱰᱤ ᱟᱹᱛᱩ ᱨᱮᱱ ᱜᱮ ᱡᱟᱦᱟᱸᱭ ᱢᱩᱛᱩᱞ ᱠᱷᱩᱱᱴᱤ, ᱡᱟᱦᱟᱸᱭ ᱟᱵᱚᱨᱮᱱ ᱢᱟᱹᱡᱷᱤ ᱵᱟᱵᱟ, ᱡᱟᱦᱟᱸᱭ ᱟᱵᱚᱣᱟᱜ ᱥᱟᱱᱛᱟᱲ ᱥᱟᱶᱛᱟ ᱨᱮ ᱢᱟᱹᱡᱷᱤ ᱠᱚᱣᱟᱜ ᱢᱟᱹᱱ ᱟᱹᱰᱤ ᱪᱮᱛᱟᱱ ᱨᱮ ᱢᱮᱱᱟᱜᱼᱟ᱾ ᱟᱨ ᱥᱮᱫᱟᱭ ᱡᱩᱜᱽ ᱠᱷᱚᱱᱟᱜ ᱢᱟᱹᱡᱷᱤ ᱵᱟᱵᱟ ᱠᱚ ᱦᱚᱛᱮᱡ ᱛᱮᱜᱮ ᱟᱵᱚᱣᱟᱜ ᱥᱟᱱᱛᱟᱲ ᱥᱟᱶᱛᱟ ᱵᱤᱪᱟᱹᱨ ᱟᱹᱜᱩ ᱟᱠᱟᱫ ᱠᱚ, ᱟᱪᱟᱨ ᱟᱹᱜᱩ ᱟᱠᱟᱫ ᱠᱚ, ᱟᱨ ᱟᱠᱚᱣᱟᱜ ᱜᱩᱜᱩ ᱵᱷᱟᱹᱨᱭᱟᱹ ᱠᱟᱛᱮ ᱱᱤᱛᱚᱜ ᱫᱷᱟᱹᱵᱤᱡ ᱱᱚᱣᱟ ᱥᱟᱱᱛᱟᱲ ᱥᱟᱶᱛᱟ ᱴᱮᱠᱟᱣ ᱢᱮᱱᱟᱜ ᱞᱮᱠᱟ ᱟᱵᱚᱣᱟᱜ ᱱᱟᱜᱟᱢᱮ ᱞᱟᱹᱭ ᱛᱟᱵᱚᱱᱟ᱾ ᱛᱚ ᱚᱱᱟ ᱠᱷᱟᱹᱛᱤᱨ ᱜᱮ ᱥᱟᱶᱛᱟ ᱮᱵᱷᱮᱱ ᱛᱮᱦᱮᱧ ᱱᱚᱣᱟ ᱡᱚᱜᱚᱱᱱᱟᱛᱷᱰᱤ ᱟᱹᱛᱩ ᱨᱮᱱ ᱢᱟᱹᱡᱷᱤ ᱵᱟᱵᱟ ᱚᱲᱟᱜ ᱨᱮ ᱥᱮᱴᱮᱨᱮᱱᱟ ᱟᱨ ᱱᱩᱭ ᱜᱮ ᱟᱵᱚᱨᱮᱱ ᱢᱟᱹᱡᱷᱤ ᱵᱟᱵᱟ ᱠᱟᱱᱟᱭ᱾ ᱟᱸᱡᱚᱢᱟᱵᱚᱱ ᱡᱚᱜᱚᱱᱱᱟᱛᱷᱰᱤ ᱟᱹᱛᱩ ᱨᱮ ᱡᱟᱦᱟᱸ ᱜᱷᱚᱴᱟᱣ ᱟᱠᱟᱱ, ᱰᱟᱹᱱ ᱧᱩᱛᱩᱢ ᱛᱮ ᱡᱟᱦᱟᱸ ᱠᱚ ᱨᱮᱯᱮᱡ ᱟᱠᱟᱱ ᱥᱮ ᱠᱚ ᱫᱟᱯᱟᱞ ᱟᱠᱟᱱ, ᱱᱚᱣᱟ ᱠᱟᱛᱷᱟ ᱠᱟᱹᱴᱤᱡ ᱵᱚᱱ ᱟᱸᱡᱚᱢᱟ ᱢᱟᱹᱡᱷᱤ ᱵᱟᱵᱟ ᱪᱮᱫ ᱮ ᱵᱟᱲᱟᱭᱟ ᱥᱮ ᱵᱟᱭ ᱵᱟᱲᱟᱭᱟ᱾ ᱟᱪᱪᱷᱟ ᱢᱟᱹᱡᱷᱤ ᱵᱟᱵᱟ, ᱢᱟᱥᱮ ᱯᱩᱭᱞᱩ ᱨᱮ ᱟᱢᱟᱜ ᱠᱟᱹᱴᱤᱡ ᱧᱩᱛᱩᱢᱮᱢ ᱞᱟᱹᱭ ᱛᱟᱢᱟ᱾ ᱢᱚᱛᱤᱞᱟᱞ ᱢᱟᱱᱰᱤ᱾ ᱢᱚᱛᱤᱞᱟᱞ ᱢᱟᱱᱰᱤ᱾ ᱟᱪᱪᱷᱟ, ᱟᱢ ᱡᱟᱦᱟᱸ ᱢᱟᱹᱡᱷᱤ ᱵᱟᱵᱟ ᱠᱟᱱᱟᱢ, ᱟᱫᱚ ᱟᱯᱮ ᱟᱹᱛᱩ ᱨᱮᱫᱚ ᱚᱠᱟ ᱞᱮᱠᱟ? ᱢᱟᱹᱡᱷᱤ ᱫᱚ ᱵᱚᱪᱷᱚᱨ ᱵᱚᱪᱷᱚᱨ ᱯᱮ ᱵᱚᱫᱚᱞᱚᱜᱼᱟ ᱥᱮ ᱥᱮᱫᱟᱭ ᱠᱷᱚᱱ ᱟᱢ ᱜᱮ ᱢᱟᱹᱡᱷᱤ ᱢᱮᱱᱟᱜ ᱢᱮᱭᱟ ᱥᱮ ᱟᱢ ᱵᱟᱵᱟ ᱦᱚᱸ ᱢᱟᱹᱡᱷᱤᱭ ᱛᱟᱦᱮᱸ ᱠᱟᱱᱟ ᱥᱮ ᱪᱮᱫ ᱞᱮᱠᱟ? ᱵᱟᱵᱟ, ᱤᱧ ᱫᱟᱫᱟᱭ ᱛᱟᱦᱮᱸ ᱠᱟᱱᱟ ᱞᱟᱦᱟᱛᱮ᱾ ᱟᱢ ᱫᱟᱫᱟ? ᱤᱧ ᱵᱟᱵᱟᱭ ᱛᱟᱦᱮᱸ ᱠᱟᱱᱟ᱾ ᱟᱫᱚ ᱵᱮᱯᱟᱨᱴᱟ ᱦᱩᱭᱩᱜ ᱠᱟᱱᱟ, ᱤᱧ ᱦᱚᱸ ᱱᱟᱣᱟᱱᱟᱜ ᱤᱧ ᱦᱟᱛᱟᱣ ᱟᱠᱟᱫᱟ᱾ ᱟᱪᱪᱷᱟ᱾ ᱵᱟᱠᱷᱟᱡ ᱫᱚ ᱤᱧ ᱫᱚ ᱦᱟᱛᱟᱣ ᱤᱪᱪᱷᱟᱹ ᱫᱚ ᱵᱟᱝ ᱠᱟᱱᱟ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱵᱚᱝᱥᱚ ᱯᱚᱨᱚᱢᱯᱚᱨᱟᱭ ᱟᱵᱚ ᱡᱟᱦᱟᱸ ᱞᱮᱠᱟ ᱢᱟᱹᱡᱷᱤ ᱥᱤᱥᱴᱮᱢ ᱢᱮᱱᱟᱜᱼᱟ, ᱢᱟᱹᱡᱷᱤ ᱢᱟᱹᱱ ᱢᱮᱱᱟᱜᱼᱟ, ᱚᱱᱟ ᱢᱟᱹᱱ ᱜᱮ ᱱᱩᱭ ᱜᱚᱢᱠᱮᱭ ᱜᱚᱜ ᱟᱠᱟᱫᱟ᱾ ᱟᱹᱰᱤ ᱜᱟᱱ ᱱᱟᱯᱟᱭ ᱱᱟᱯᱟᱭ ᱠᱟᱹᱢᱤ ᱦᱚᱸᱭ ᱠᱟᱹᱢᱤ ᱟᱠᱟᱫᱼᱟ᱾ ᱡᱚᱱᱚᱢ ᱠᱷᱚᱱᱟᱜ ᱜᱩᱡᱩᱜ ᱦᱟᱹᱵᱤᱡ ᱡᱟᱦᱟᱸ ᱛᱤᱱᱟᱹᱜ ᱱᱮᱭᱟᱢ ᱱᱮᱢᱟᱪᱟᱨ, ᱞᱮᱠ ᱵᱷᱮᱠ, ᱵᱟᱯᱞᱟ ᱵᱤᱦᱟᱹ ᱠᱷᱚᱱ ᱮᱦᱚᱵ ᱠᱟᱛᱮ ᱥᱟᱱᱟᱢ ᱠᱤᱪᱷᱩ ᱪᱷᱩᱛ ᱪᱷᱟᱹᱴᱭᱟᱹᱨ ᱥᱟᱱᱟᱢ ᱮ ᱛᱚᱨᱟᱣ ᱟᱠᱟᱫ ᱛᱟᱠᱚᱣᱟ᱾ ᱟᱭᱢᱟ ᱜᱟᱱ ᱠᱟᱹᱢᱤ ᱟᱠᱟᱫ ᱛᱟᱵᱚᱱᱟᱭ᱾ ᱢᱮᱱᱠᱷᱟᱱ ᱛᱮᱦᱮᱧ ᱡᱟᱦᱟᱸ ᱱᱚᱣᱟ ᱟᱛᱳ ᱨᱮ ᱫᱤᱥᱚᱢ ᱡᱟᱠ ᱨᱮ ᱡᱟᱦᱟᱸ ᱜᱩᱨᱞᱟᱹᱜ ᱠᱟᱱ, ᱢᱟᱸᱰᱨᱟᱜ ᱠᱟᱱ, ᱡᱟᱦᱟᱸ ᱫᱚ ᱰᱟᱹᱱ ᱧᱩᱛᱩᱢ ᱛᱮ ᱡᱟᱦᱟᱸ ᱥᱚᱢᱚᱥᱥᱟ ᱦᱩᱭᱩᱜ ᱠᱟᱱ, ᱟᱨ ᱚᱱᱟ ᱠᱷᱟᱹᱛᱤᱨ ᱥᱟᱶᱛᱟ ᱮᱵᱷᱮᱱ ᱱᱚᱣᱟ ᱜᱨᱟᱣᱩᱱᱰ ᱡᱤᱨᱳ ᱛᱮ ᱥᱮᱴᱮᱨ ᱛᱮ ᱵᱟᱫᱽᱫᱷᱚᱭᱮᱱᱟ᱾ ᱟᱪᱪᱷᱟ ᱢᱟᱹᱡᱷᱤ ᱵᱟᱵᱟ, ᱱᱚᱜᱼᱚᱭ ᱡᱟᱦᱟᱸ ᱰᱟᱹᱱ ᱧᱩᱛᱩᱢ ᱛᱮ ᱦᱚᱞᱩᱫᱤ ᱦᱮᱢᱵᱨᱚᱢ ᱡᱟᱦᱟᱸ ᱢᱤᱫᱴᱮᱱ ᱫᱟᱞ ᱛᱚᱞ ᱥᱮ ᱢᱤᱫᱴᱮᱱ ᱨᱩᱜᱤ ᱵᱟᱝᱢᱟᱭ ᱨᱩᱣᱟᱹᱜ ᱠᱟᱱ ᱛᱟᱦᱮᱸ ᱠᱟᱱ, ᱟᱨ ᱩᱱᱤ ᱦᱚᱛᱮᱡ ᱛᱮ ᱟᱛᱳ ᱥᱳᱞᱳ ᱟᱱᱟ ᱠᱷᱚᱡ, ᱢᱮᱱᱫᱚ ᱢᱟᱹᱡᱷᱤ ᱵᱟᱵᱟ ᱦᱚᱭᱛᱳ ᱡᱟᱹᱱᱤᱡ ᱮᱢ ᱵᱟᱲᱟᱭ ᱜᱮᱭᱟ, ᱯᱮ ᱦᱟᱹᱴᱤᱧ ᱛᱮᱯᱮ ᱦᱟᱹᱴᱤᱧ ᱞᱮᱱᱟ, ᱥᱩᱱᱩᱢ ᱠᱷᱟᱹᱲᱤ ᱩᱰᱩᱠ ᱞᱟᱹᱜᱤᱫ ᱠᱚ ᱪᱟᱞᱟᱣ ᱞᱮᱱᱟ, ᱟᱨ ᱚᱱᱛᱮ ᱠᱷᱚᱡ ᱦᱮᱡ ᱠᱟᱛᱮᱫ ᱟᱨᱚ ᱡᱟᱦᱟᱸ ᱞᱮᱠᱟ ᱧᱮᱞ ᱞᱮᱱᱟ ᱡᱮ ᱵᱟᱝ ᱦᱚᱞᱩᱫᱤ ᱦᱮᱢᱵᱨᱚᱢ ᱪᱮᱛᱟᱱ ᱨᱮ ᱫᱟᱞ ᱛᱚᱞ ᱴᱚᱨᱪᱟᱨ, ᱱᱚᱣᱟ ᱜᱟᱱ ᱟᱢ ᱱᱚᱣᱟ ᱠᱚ ᱠᱟᱛᱷᱟ ᱟᱢ ᱛᱤᱱᱟᱹᱜ ᱜᱟᱱᱮᱢ ᱵᱟᱲᱟᱭᱟᱢ ᱥᱮ ᱵᱟᱢ ᱵᱟᱲᱟᱭᱟ? ᱤᱧ ᱫᱚ ᱡᱟᱠ ᱚᱱᱟ ᱡᱟᱦᱟᱸ ᱯᱮ ᱫᱚᱞ ᱞᱮ ᱡᱟᱣ ᱞᱮᱱᱟ, ᱤᱱᱟᱹᱜᱮ ᱟᱹᱭᱩᱵ ᱦᱮᱡ ᱠᱟᱛᱮ ᱞᱮ ᱞᱟᱹᱭ ᱜᱚᱴᱟ ᱵᱟᱲᱟ ᱟᱫᱮᱭᱟ ᱪᱷᱳᱴᱳᱞᱟᱞ ᱥᱚᱨᱮᱱᱟᱜ ᱚᱲᱟᱜ ᱨᱮᱜᱮ, ᱢᱟᱱᱮ ᱠᱩᱞᱦᱤ ᱨᱮ ᱮᱱᱛᱮᱫ᱾ ᱩᱱᱤ ᱞᱮ ᱢᱮᱛᱟ ᱫᱮᱭᱟ, "ᱢᱟ ᱟᱢ ᱫᱚ ᱱᱚᱣᱟ ᱠᱚ ᱳᱭ ᱞᱮ ᱯᱟᱸᱡᱟ ᱜᱚᱴᱟ ᱟᱹᱜᱩ ᱢᱮᱭᱟ, ᱟᱢ ᱫᱚ ᱠᱟᱹᱢᱤ ᱢᱮ, ᱡᱷᱟᱲ ᱯᱷᱩᱸᱠ ᱦᱚᱪᱚᱭᱮᱢ, ᱰᱟᱠᱛᱟᱨ ᱯᱷᱟᱠᱛᱟᱨ ᱠᱚ ᱧᱮᱞ ᱦᱚᱪᱚᱭ ᱢᱮ, ᱚᱡᱷᱟ ᱠᱚ ᱟᱹᱜᱩ ᱠᱟᱛᱮ ᱦᱚᱸ ᱠᱟᱹᱢᱤ ᱦᱚᱪᱚᱭ ᱢᱮ᱾" ᱟᱨ ᱤᱱᱟᱹ ᱠᱟᱛᱮ ᱡᱚᱛᱚ ᱞᱮ ᱵᱚᱞᱚ ᱵᱟᱭᱮᱱᱟ᱾ ᱟᱫᱚ ᱧᱤᱫᱟᱹ ᱫᱚ ᱤᱧᱟᱹᱜ ᱥᱚᱨᱤᱨ ᱦᱚᱸ ᱠᱷᱟᱨᱟᱯ, ᱟᱨ ᱧᱤᱫᱟᱹ ᱫᱚᱠᱚ ᱪᱮᱫ ᱠᱚ ᱪᱤᱠᱟᱹ ᱠᱮᱫᱟ ᱵᱟᱠᱚ ᱪᱤᱠᱟᱹ ᱠᱮᱫᱟ, ᱤᱧ ᱟᱯᱱᱟᱨ ᱤᱧ ᱫᱚᱧ ᱜᱤᱛᱤᱡ ᱥᱟᱦᱟᱭᱮᱱᱟ᱾ ᱤᱱᱟᱹ ᱠᱷᱚᱡ ᱤᱧᱟᱹᱜ ᱫᱚ, ᱟᱫᱚ ᱧᱤᱫᱟᱹ ᱫᱚ ᱤᱧ ᱫᱚ ᱚᱰᱚᱠ ᱦᱚᱸ ᱵᱟᱹᱧ ᱚᱰᱚᱠ ᱵᱟᱲᱟᱜᱼᱟ, ᱚᱱᱠᱟ ᱠᱷᱩᱵ ᱠᱚᱢ ᱜᱮ᱾ ᱟᱪᱪᱷᱟ, ᱵᱟᱨᱦᱮ ᱠᱷᱚᱱ ᱫᱚ ᱪᱮᱫ ᱯᱮ ᱯᱟᱸᱡᱟ ᱜᱚᱴᱟ ᱟᱹᱜᱩ ᱟᱫᱮᱭᱟ? ᱪᱮᱫ ᱯᱮ ᱞᱟᱹᱭ ᱟᱫᱮᱭᱟ? ᱥᱟᱹᱨᱤ ᱜᱮ ᱰᱟᱹᱱᱮ ᱧᱟᱢ ᱞᱮᱱᱟ ᱵᱟᱨᱦᱮ ᱨᱮ? ᱵᱟᱝ, ᱟᱞᱮ ᱫᱚ ᱚᱱᱟ ᱫᱚ ᱟᱞᱮ ᱫᱚ ᱰᱟᱹᱱ ᱯᱟᱸᱡᱟ ᱛᱟᱞ ᱵᱟᱞᱮ ᱥᱮᱱ ᱠᱟᱱᱟ᱾ ᱟᱞᱮ ᱫᱚ ᱵᱚᱸᱜᱟ ᱵᱷᱩᱛ ᱮ ᱧᱟᱢ ᱠᱮᱫᱮᱭᱟ, ᱵᱚᱸᱜᱟ ᱵᱷᱩᱛ ᱱᱩᱭ ᱪᱷᱟᱰᱟᱣ ᱠᱟᱭ ᱢᱮ ᱟᱨ ᱠᱟᱴᱟᱱ ᱦᱚᱪᱚᱭ ᱢᱮ, ᱟᱨ ᱰᱟᱠᱛᱟᱨ ᱠᱚ ᱧᱮᱞ ᱠᱚᱢ, ᱚᱡᱷᱟ ᱠᱚᱵᱤᱨᱟᱡᱽ ᱠᱚ ᱦᱚᱭᱛᱳ᱾ ᱟᱫᱚ ᱤᱱᱟᱹ ᱠᱟᱛᱮᱫ ᱫᱚ ᱤᱧ ᱫᱚ ᱟᱫᱚ, ᱤᱱᱟᱹ ᱠᱟᱛᱮᱫ ᱫᱚ ᱟᱫᱚ ᱩᱱᱤ ᱞᱮ ᱞᱟᱹᱭ ᱵᱟᱲᱟ ᱟᱫᱮᱭᱟ᱾ ᱟᱨ ᱤᱱᱟᱹ ᱠᱟᱛᱮᱫ ᱡᱚᱛᱚ ᱦᱚᱲ ᱚᱲᱟᱜ ᱞᱮ ᱵᱚᱞᱚ ᱵᱟᱲᱟᱭᱮᱱᱟ, ᱠᱤᱫᱩᱵ ᱠᱚᱞᱮ ᱡᱚᱢ ᱵᱟᱲᱟ, ᱜᱤᱛᱤᱡ ᱵᱟᱲᱟᱭᱮᱱᱟᱞᱮ᱾ ᱟᱫᱚ ᱪᱮᱫ ᱤᱧ ᱪᱤᱠᱟᱹᱭᱟ ᱧᱤᱫᱟᱹ ᱫᱚ? ᱟᱨ ᱮᱠᱮ ᱤᱧᱟᱹᱜ ᱥᱚᱨᱤᱨ ᱚᱥᱩᱥᱛᱷᱚ, ᱵᱟᱝ ᱚᱱᱠᱟ ᱧᱤᱫᱟᱹ ᱵᱮᱸᱜᱮᱫ ᱦᱚᱸ ᱵᱟᱝ ᱥᱟᱦᱟᱣᱤᱧᱟᱹ, ᱚᱱᱟᱛᱮ ᱟᱫᱚ ᱤᱧ ᱫᱚ ᱵᱟᱹᱧ ᱚᱰᱚᱠ ᱵᱟᱲᱟ ᱞᱮᱱᱟ᱾ ᱟᱪᱪᱷᱟ, ᱛᱟᱦᱚᱞᱮ ᱢᱟᱱᱮ ᱩᱱᱠᱩ ᱫᱚ ᱛᱟᱦᱚᱞᱮ ᱵᱟᱠᱚ ᱞᱟᱹᱭ ᱟᱠᱟᱫ ᱢᱮᱭᱟ ᱡᱮ ᱱᱩᱭ ᱵᱚᱱ ᱫᱟᱞᱮᱭᱟ ᱢᱮᱱᱛᱮ? ᱵᱟᱝ, ᱤᱧ ᱫᱚ ᱵᱟᱠᱚ ᱦᱚᱦᱚ ᱤᱫᱤ ᱟᱠᱟᱫᱤᱧᱟ ᱟᱨ ᱵᱟᱠᱚ ᱞᱟᱹᱭ ᱟᱠᱟᱫᱤᱧᱟ᱾ ᱟᱪᱪᱷᱟ, ᱟᱢ ᱡᱩᱫᱤ ᱠᱚ ᱞᱟᱹᱭᱟᱢ ᱠᱮᱭᱟ ᱡᱮ ᱱᱩᱭ ᱫᱚᱵᱚᱱ ᱫᱟᱞᱮᱭᱟ, ᱫᱮᱞᱟ ᱢᱟᱹᱡᱷᱤ ᱵᱟᱵᱟ ᱦᱤᱡᱩᱜ ᱢᱮ, ᱜᱚᱲᱚ ᱟᱞᱮ ᱢᱮ, ᱱᱩᱭ ᱫᱚ ᱰᱟᱹᱱ ᱠᱟᱱᱟᱭ, ᱟᱢᱮᱢ ᱪᱟᱞᱟᱣ ᱠᱚᱜᱼᱟ? ᱟᱫᱚ ᱡᱟᱭᱦᱳᱠ, ᱡᱩᱫᱤ ᱠᱚ ᱫᱟᱞ ᱠᱮᱭᱟ, ᱟᱫᱚᱧ ᱵᱟᱫᱷᱟ ᱞᱮᱠᱟ ᱫᱚᱧ ᱥᱮᱱ ᱠᱚᱜ ᱜᱮᱭᱟ᱾ ᱡᱮ ᱟᱪᱪᱷᱟ᱾ ᱟᱵᱚ ᱫᱚ ᱵᱟᱵᱚᱱ ᱯᱟᱸᱡᱟ ᱜᱚᱴᱟ ᱟᱹᱜᱩ ᱟᱠᱟᱫᱮᱭᱟ, ᱰᱟᱹᱱ ᱠᱟᱱᱟᱭ ᱢᱮᱱᱛᱮ᱾ ᱟᱪᱪᱷᱟ, ᱮᱠᱟᱞ ᱥᱟᱹᱨᱤ ᱠᱟᱛᱷᱟ ᱠᱟᱱᱟ᱾ ᱢᱟᱹᱡᱷᱤ ᱵᱟᱵᱟ ᱴᱷᱮᱱ ᱡᱩᱫᱤ ᱱᱚᱣᱟ ᱠᱟᱛᱷᱟ ᱠᱚ, ᱱᱚᱣᱟ ᱥᱟᱸᱫᱮᱥ ᱠᱚ ᱟᱹᱜᱩ ᱠᱮᱭᱟ ᱡᱮ ᱵᱟᱝᱢᱟ ᱫᱟᱞᱮᱭᱟᱵᱚᱱ ᱢᱮᱱᱛᱮ, ᱢᱮᱱᱠᱷᱟᱱ ᱢᱟᱹᱡᱷᱤ ᱵᱟᱵᱟ ᱫᱚ ᱨᱟᱹᱭ ᱫᱚ ᱵᱟᱭ ᱮᱢ ᱟᱠᱟᱫ ᱠᱚᱣᱟ ᱫᱟᱞ ᱠᱚ ᱞᱟᱹᱜᱤᱫ ᱫᱚ, ᱥᱮ ᱩᱱᱤ ᱦᱚᱞᱚᱫᱤ ᱦᱮᱢᱵᱨᱚᱢ ᱫᱟᱞᱮ ᱞᱟᱹᱜᱤᱫ᱾ ᱱᱚᱣᱟ ᱫᱚ ᱡᱟᱦᱟᱸ ᱛᱤᱱᱟᱹᱜ ᱵᱩᱡᱷᱟᱹᱜ ᱠᱟᱱᱟ, ᱟᱠᱚᱣᱟᱜ ᱠᱤᱪᱷᱩ ᱜᱟᱱ ᱦᱚᱲᱟᱜ ᱪᱚᱠᱨᱟᱱᱛᱚ ᱠᱟᱱᱟ, ᱢᱩᱥᱴᱤᱢᱮᱭᱚ ᱦᱚᱲᱟᱜ ᱠᱤᱪᱷᱩ ᱜᱟᱱ ᱪᱚᱠᱨᱟᱱᱛᱚ ᱠᱟᱱᱟ᱾ ᱢᱟᱹᱡᱷᱤ ᱵᱟᱵᱟ ᱴᱷᱮᱱ ᱵᱤᱱᱟᱹ ᱯᱟᱨᱢᱤᱥᱚᱱ ᱠᱟᱛᱮᱫ, ᱢᱟᱹᱡᱷᱤ ᱵᱟᱵᱟ ᱴᱷᱮᱱ ᱱᱚᱝᱠᱟᱱᱟᱜ ᱠᱟᱛᱷᱟ ᱵᱟᱝ ᱵᱟᱲᱟᱭ ᱠᱟᱛᱮᱫ ᱩᱱᱤ ᱪᱮᱛᱟᱱ ᱨᱮᱠᱚ ᱴᱚᱨᱪᱟᱨ ᱠᱮᱜᱼᱟ᱾ ᱱᱚᱣᱟ ᱪᱮᱛᱟᱱ ᱨᱮᱫᱚ ᱢᱟᱹᱡᱷᱤ ᱵᱟᱵᱟ ᱦᱚᱸ ᱵᱟᱭ ᱵᱟᱲᱟᱭᱟ ᱢᱮᱱᱛᱮ ᱞᱟᱹᱭ ᱦᱚᱪᱚᱭᱟ, ᱚᱱᱠᱟ ᱜᱮᱛᱚ? ᱦᱮᱸ, ᱦᱮᱸ, ᱚᱱᱠᱟ, ᱚᱱᱟᱜᱮ᱾ ᱟᱪᱪᱷᱟ, ᱱᱩᱠᱩ ᱡᱟᱦᱟᱸ ᱠᱚ ᱫᱟᱞ ᱠᱮᱫᱮᱭᱟ, ᱡᱟᱦᱟᱸᱭ ᱠᱤᱱ ᱮᱨᱮᱥᱴ ᱟᱠᱟᱱ, ᱴᱷᱟᱹᱠᱩᱨ ᱫᱟᱥ, ᱥᱚᱢᱟᱭ, ᱡᱟᱦᱟᱸᱭ ᱱᱩᱠᱤᱱ ᱠᱤᱱ ᱮᱨᱮᱥᱴ ᱟᱠᱟᱱ, ᱟᱫᱚ ᱱᱩᱠᱤᱱ ᱠᱤ ᱟᱢᱟᱜ ᱟᱭ ᱩᱢᱟᱹᱱ ᱨᱮ ᱱᱩᱠᱩ ᱠᱚ ᱵᱷᱟᱹᱜᱤ ᱠᱚ ᱠᱟᱹᱢᱤ ᱠᱮᱜᱼᱟ, ᱰᱟᱹᱱ ᱧᱩᱛᱩᱢ ᱛᱮᱠᱚ ᱫᱟᱞ ᱠᱮᱫᱮᱭᱟ? ᱱᱚᱣᱟ ᱵᱷᱟᱞᱮ, ᱱᱚᱣᱟ ᱫᱚ ᱠᱟᱡᱽ ᱫᱚ ᱵᱟᱝ ᱦᱩᱭ ᱠᱟᱱᱟ, ᱟᱞᱮ ᱛᱚ ᱵᱟᱞᱮ ᱥᱟᱵ ᱟᱹᱜᱩ ᱟᱠᱟᱫᱮᱭᱟ, ᱵᱟᱝ ᱛᱚᱞᱮ ᱥᱟᱵ ᱟᱹᱜᱩ ᱟᱠᱟᱫᱮᱭᱟ ᱡᱟᱛᱮ ᱩᱱᱤ ᱡᱮᱢᱚᱱ ᱱᱩᱭ ᱠᱟᱱᱟᱭ ᱢᱮᱱᱛᱮ᱾ ᱟᱪᱪᱷᱟ, ᱱᱩᱠᱩ ᱤᱫᱤ ᱠᱟᱛᱮ ᱪᱮᱫ ᱮᱢ ᱢᱮᱱᱟ? ᱟᱢᱨᱮᱱ ᱜᱮ ᱢᱟᱹᱡᱷᱤ ᱦᱚᱯᱚᱱ ᱠᱟᱱᱟ ᱠᱚ, ᱱᱚᱝᱠᱟ ᱟᱨᱚ ᱠᱚ ᱫᱟᱞ ᱠᱚᱣᱟ, ᱟᱨᱚ ᱠᱚ ᱰᱟᱹᱱᱚᱜᱼᱟ᱾ ᱛᱤᱦᱤᱧ ᱟᱢᱨᱮᱱ ᱡᱩᱫᱤ ᱚᱲᱟᱜ ᱜᱚᱢᱠᱮ ᱢᱮᱱᱟᱭᱟ ᱥᱮ ᱵᱟᱹᱱᱩᱭᱟ, ᱡᱟᱭᱦᱳᱠ, ᱡᱟᱦᱟᱸ ᱞᱮᱠᱟ ᱜᱮ, ᱢᱮᱱᱠᱷᱟᱱ ᱟᱢᱨᱮᱱ ᱡᱟᱦᱟᱸᱭ ᱦᱚᱯᱚᱱ ᱠᱤᱢᱤᱱ ᱢᱮᱱᱟᱜ ᱠᱚᱣᱟ, ᱱᱩᱠᱩ ᱦᱚᱸᱛᱚ ᱛᱤᱨᱞᱟᱹ ᱠᱟᱱᱟ ᱠᱚ, ᱩᱱᱠᱩ ᱦᱚᱸ ᱦᱟᱯᱮᱱ ᱫᱤᱱ ᱠᱚ ᱫᱟᱞ ᱠᱚᱣᱟ᱾ ᱡᱟᱦᱟᱱᱟᱜ ᱥᱟᱶᱛᱟ ᱨᱮᱜᱮ ᱡᱟᱦᱟᱸ ᱢᱟᱹᱡᱷᱤ ᱦᱚᱯᱚᱱ ᱴᱷᱮᱱ ᱜᱮᱛᱚᱢ ᱜᱚᱝ ᱠᱟᱭᱟ, ᱱᱤᱥᱪᱚᱭ ᱟᱢ ᱠᱟᱛᱷᱟᱢ ᱛᱚᱯᱚᱞ ᱛᱟᱢᱟ, ᱡᱮ ᱡᱟᱝ ᱦᱚᱸ ᱡᱟᱝ ᱮᱢ ᱟᱹᱠᱷᱨᱤᱧ ᱛᱟᱭᱟ, ᱚᱸᱰᱮ ᱦᱚᱭᱛᱳ ᱠᱚ ᱫᱟᱞ ᱠᱮᱫᱮᱭᱟ᱾ ᱛᱤᱨᱞᱟᱹ ᱠᱚ ᱟᱵᱚ ᱥᱟᱱᱛᱟᱲ ᱥᱟᱶᱛᱟ ᱨᱮ ᱩᱱᱟᱹᱜ ᱜᱟᱱ ᱠᱚ ᱴᱚᱨᱪᱟᱨᱚᱜ ᱠᱟᱱᱟ, ᱱᱚᱣᱟ ᱨᱮ ᱟᱢ ᱪᱮᱫ ᱮᱢ ᱢᱮᱱᱟ? ᱱᱚᱝᱠᱟ ᱠᱤ ᱛᱤᱨᱞᱟᱹ ᱠᱚ ᱰᱟᱹᱱ ᱵᱚᱱ ᱫᱚᱥ ᱠᱚᱣᱟ ᱟᱨ ᱵᱚᱱ ᱫᱟᱞ ᱠᱚᱣᱟ? ᱵᱟᱝ, ᱵᱟᱝ, ᱚᱱᱟ ᱫᱚ ᱩᱪᱤᱛ ᱫᱚ ᱵᱟᱝ ᱠᱟᱱᱟ, ᱩᱪᱤᱛ ᱵᱟᱝ ᱠᱟᱱᱟ᱾ ᱟᱨ ᱡᱩᱫᱤᱢ ᱯᱟᱸᱡᱟ ᱜᱚᱴᱟ ᱟᱹᱜᱩᱭᱟ, ᱫᱟᱞ ᱨᱮᱭᱟᱝ ᱫᱚ ᱚᱫᱷᱤᱠᱟᱨ ᱫᱚ ᱵᱟᱹᱱᱩᱜᱼᱟ, ᱮᱠᱟᱞ ᱜᱮ᱾ ᱟᱫᱚ ᱡᱟᱭᱦᱳᱠ, ᱥᱮᱫᱟᱭ ᱨᱮᱱ ᱦᱚᱲ ᱠᱟᱱ ᱨᱮᱦᱚᱸ, ᱥᱮᱫᱟᱭ ᱠᱷᱚᱱ ᱵᱚᱱ ᱟᱸᱡᱚᱢ ᱟᱹᱜᱩ ᱟᱠᱟᱫᱟ, ᱟᱵᱚᱣᱟᱜ ᱥᱟᱶᱛᱟ ᱨᱮ ᱟᱸᱫᱷᱟ ᱯᱟᱹᱛᱭᱟᱹᱣ ᱢᱮᱱᱟᱜᱼᱟ᱾ ᱠᱤᱪᱷᱩ ᱜᱟᱱ ᱫᱚᱵᱚᱱ ᱵᱩᱡᱽ ᱫᱟᱲᱮᱭᱟᱜᱼᱟ ᱪᱮᱫ ᱠᱟᱱᱟ, ᱠᱤᱪᱷᱩ ᱜᱟᱱ ᱫᱚ ᱵᱟᱵᱚᱱ ᱵᱩᱡᱽ ᱫᱟᱲᱮᱭᱟᱜᱼᱟ᱾ ᱢᱮᱱᱠᱷᱟᱱ ᱵᱤᱱᱟᱹ ᱯᱨᱚᱢᱟᱱ ᱛᱮ ᱡᱟᱦᱟᱱᱟᱜ ᱡᱤᱱᱤᱥ ᱵᱟᱢ ᱠᱟᱹᱢᱤ ᱫᱟᱲᱮᱭᱟᱜᱼᱟ, ᱢᱮᱱᱠᱷᱟᱱ ᱵᱤᱱᱟᱹ ᱯᱨᱚᱢᱟᱱ ᱛᱮᱠᱚ ᱠᱟᱹᱢᱤ ᱟᱠᱟᱫᱼᱟ᱾ ᱡᱟᱦᱟᱸ ᱫᱚ ᱡᱟᱦᱟᱱᱟᱜ ᱜᱮ ᱯᱟᱸᱡᱟ ᱠᱚ ᱪᱟᱞᱟᱣ ᱞᱮᱱ, ᱢᱮᱱᱠᱷᱟᱱ ᱪᱮᱫ ᱦᱚᱸ ᱵᱟᱠᱚ ᱧᱟᱢ ᱟᱠᱟᱫᱼᱟ, ᱟᱠᱚ ᱵᱮᱠᱛᱤᱜᱚᱛᱚ ᱢᱩᱥᱴᱤᱢᱤᱭᱟᱹ ᱦᱚᱲ ᱠᱚ ᱫᱟᱞ ᱟᱠᱟᱫᱮᱭᱟ᱾ ᱟᱪᱪᱷᱟ ᱢᱟᱹᱡᱷᱤ ᱵᱟᱵᱟ, ᱢᱤᱫᱴᱮᱱ ᱟᱹᱰᱤ ᱢᱟᱨᱟᱝ ᱠᱟᱛᱷᱟᱧ ᱠᱩᱞᱤᱭᱮᱫ ᱢᱮᱭᱟ᱾ ᱟᱢ ᱫᱚ ᱥᱮᱫᱟᱭ ᱯᱩᱨᱩᱫᱷᱩᱞ ᱠᱟᱱᱟᱢ, ᱢᱮᱱᱠᱷᱟᱱ ᱱᱤᱛᱚᱜᱟᱜ ᱥᱚᱢᱚᱭ ᱨᱮ ᱦᱚᱸᱜᱼᱚᱭ ᱡᱮ ᱰᱟᱹᱱ ᱟᱵᱚᱣᱟᱜ ᱥᱟᱱᱛᱟᱲ ᱥᱟᱶᱛᱟ ᱨᱮᱠᱚ ᱢᱮᱱᱟ, ᱰᱟᱹᱱ ᱢᱮᱱᱟᱭᱟ, ᱱᱩᱭ ᱫᱚ ᱡᱚᱡᱚᱢ ᱠᱟᱱᱟ, ᱱᱩᱭ ᱫᱚᱭ ᱱᱚᱝᱠᱟ ᱠᱮᱫ ᱞᱮᱭᱟ, ᱦᱟᱱᱠᱟ ᱠᱮᱫ ᱞᱮᱭᱟ, ᱥᱟᱹᱨᱤ ᱜᱮ ᱠᱤ ᱟᱢ ᱚᱱᱛᱚᱨ ᱠᱷᱚᱱ ᱞᱟᱹᱭ ᱢᱮ, ᱟᱵᱚᱣᱟᱜ ᱥᱟᱶᱛᱟ ᱨᱮ ᱠᱤ ᱰᱟᱹᱱ ᱢᱮᱱᱟᱜ ᱠᱚᱣᱟ? ᱱᱤᱛ ᱤᱧ ᱵᱟᱯ ᱟᱢᱚᱞ ᱠᱷᱚᱱ ᱚᱱᱟ ᱠᱚᱫᱚ ᱵᱟᱹᱧ ᱧᱮᱞ ᱟᱹᱜᱩ ᱟᱠᱟᱫᱟ᱾ ᱮᱠᱷᱚᱱᱳ ᱯᱚᱨᱡᱚᱱᱛᱚ ᱤᱧ ᱵᱟᱹᱯᱩᱭ ᱛᱟᱦᱮᱸ ᱠᱟᱱᱟ, ᱤᱧ ᱵᱟᱵᱟᱭ ᱛᱟᱦᱮᱸ ᱠᱟᱱᱟ, ᱤᱧ ᱫᱟᱫᱟ, ᱱᱚᱣᱟ ᱠᱚ ᱥᱚᱠᱚᱞ ᱫᱚ ᱵᱟᱞᱮ ᱧᱮᱞ ᱟᱹᱜᱩ ᱟᱠᱟᱫᱟᱹᱧ᱾ ᱟᱨ ᱤᱧ ᱛᱚ ᱱᱚᱜᱼᱚᱭ ᱢᱤᱫ ᱵᱟᱨ ᱥᱮᱨᱢᱟᱧ ᱦᱟᱛᱟᱣ ᱟᱠᱟᱫᱟ᱾ ᱟᱫᱚ ᱱᱤᱭᱟᱹ ᱠᱚᱫᱚ ᱵᱟᱹᱧ ᱧᱮᱞ ᱟᱹᱜᱩ ᱵᱟᱲᱟ ᱟᱠᱟᱫᱟ, ᱱᱚᱝᱠᱟ ᱫᱚ ᱵᱟᱝ ᱦᱩᱭ ᱠᱟᱱᱟ᱾ ᱢᱤᱫ ᱠᱟᱛᱷᱟ ᱨᱮ ᱢᱟᱹᱡᱷᱤ ᱵᱟᱵᱟ ᱟᱭ ᱩᱢᱟᱹᱱ ᱦᱚᱸ ᱱᱚᱣᱟ ᱟᱛᱳ ᱨᱮ ᱩᱱᱫᱤᱱ ᱠᱷᱚᱱ ᱵᱟᱝ ᱦᱩᱭ ᱟᱠᱟᱱᱟ, ᱵᱚᱝᱥᱚ ᱯᱚᱨᱚᱢᱯᱚᱨᱟ ᱩᱱᱫᱤᱱ ᱠᱷᱚᱱ ᱵᱟᱠᱚ ᱧᱮᱞ ᱟᱠᱟᱫ ᱛᱟᱠᱚᱣᱟ᱾ ᱱᱤᱛ ᱦᱚᱸ ᱟᱡ ᱢᱟᱹᱡᱷᱤ ᱢᱟᱹᱱ ᱨᱮ ᱢᱮᱱᱟᱭᱟ ᱟᱨ ᱱᱚᱣᱟ ᱨᱮᱫᱚ ᱟᱡ ᱦᱚᱸ ᱥᱮᱞᱮᱫ ᱵᱟᱹᱱᱩᱭᱟ ᱢᱮᱱᱛᱮ ᱞᱟᱹᱭᱮᱜᱼᱟ᱾ ᱡᱟᱦᱟᱸ ᱟᱵᱚᱣᱟᱜ ᱢᱮᱱᱟᱜ ᱛᱟᱵᱚᱱ ᱜᱮᱭᱟ ᱥᱟᱱᱛᱟᱲ ᱥᱟᱶᱛᱟ ᱨᱮ ᱟᱸᱫᱷᱟ ᱯᱟᱹᱛᱭᱟᱹᱣ ᱞᱮᱠᱟ, ᱡᱩᱫᱤ ᱚᱱᱟ ᱠᱚ ᱠᱟᱹᱢᱤ ᱟᱠᱟᱫ ᱜᱮ ᱨᱮᱦᱚᱸ, ᱢᱮᱱᱠᱷᱟᱱ ᱫᱟᱞ ᱞᱟᱹᱜᱤᱫ ᱡᱟᱦᱟᱸ ᱠᱚ ᱠᱨᱟᱭᱤᱢ ᱟᱠᱟᱫᱼᱟ, ᱟᱥᱟᱢᱤ ᱡᱟᱦᱟᱸ ᱠᱚ ᱵᱮᱱᱟᱣ ᱟᱠᱟᱫᱮᱭᱟ ᱰᱟᱹᱱ ᱧᱩᱛᱩᱢ ᱛᱮ, ᱢᱮᱱᱠᱷᱟᱱ ᱚᱱᱟ ᱫᱚ ᱮᱠᱟᱞ ᱢᱟᱹᱡᱷᱤ ᱵᱟᱵᱟ ᱱᱚᱣᱟ ᱨᱮ ᱟᱡ ᱡᱚᱲᱤᱛᱚ ᱵᱟᱹᱱᱩᱭᱟ ᱢᱮᱱᱛᱮ ᱱᱚᱣᱟ ᱠᱟᱛᱷᱟᱭ ᱞᱟᱹᱭ ᱥᱟᱸᱜᱮ ᱠᱮᱜᱼᱟ᱾ ᱟᱪᱪᱷᱟ, ᱱᱚᱣᱟ ᱨᱮ ᱡᱩᱫᱤ ᱛᱟᱭᱚᱢ ᱫᱟᱨᱟᱢ ᱟᱢᱟᱜ ᱟᱛᱳ ᱨᱮ ᱟᱨᱚ ᱰᱟᱹᱱ ᱠᱚ ᱥᱟᱵ ᱠᱚᱣᱟ, ᱟᱢ ᱠᱚ ᱱᱮᱣᱛᱟ ᱢᱮᱭᱟ, ᱱᱚᱣᱟ ᱨᱮ ᱟᱢᱮᱢ ᱥᱟᱯᱳᱨᱴ ᱠᱚᱣᱟ ᱥᱮ ᱢᱮᱛᱟ ᱠᱚᱣᱟ ᱰᱟᱹᱱ ᱧᱩᱛᱩᱢ ᱛᱮ ᱪᱤᱞᱤ ᱦᱚᱸ ᱵᱟᱹᱱᱩᱜ ᱠᱚᱣᱟ, ᱵᱟᱹᱧ ᱧᱮᱞ ᱟᱠᱟᱫ, ᱪᱮᱫ ᱮᱢ ᱢᱮᱛᱟ ᱠᱚᱣᱟ? ᱤᱧ ᱫᱚ ᱵᱟᱹᱧ ᱥᱟᱯᱳᱨᱴ ᱫᱟᱲᱮᱭᱟᱜᱼᱟ᱾ ᱵᱟᱝ, ᱮᱠᱟᱞ ᱫᱚ ᱚᱱᱟ ᱠᱚᱫᱚ ᱰᱟᱹᱱ ᱧᱩᱛᱩᱢ ᱫᱚ ᱵᱟᱹᱧ ᱥᱟᱯᱳᱨᱴ ᱫᱟᱲᱮᱭᱟᱜᱼᱟ᱾ ᱟᱨ ᱟᱹᱰᱤ ᱱᱟᱯᱟᱭ ᱠᱟᱛᱷᱟ, ᱟᱹᱰᱤ ᱵᱮᱥ ᱠᱟᱛᱷᱟᱭ ᱢᱮᱱ ᱠᱮᱜᱼᱟ᱾ ᱡᱟᱦᱟᱸ ᱟᱵᱚᱣᱟᱜ ᱟᱸᱫᱷᱟ ᱯᱟᱹᱛᱭᱟᱹᱣ, ᱱᱚᱣᱟ ᱰᱟᱹᱱ ᱵᱤᱥᱚᱭᱴᱟᱜ ᱱᱚᱣᱟ ᱟᱛᱳ ᱨᱮᱱ ᱢᱟᱹᱡᱷᱤ ᱵᱟᱵᱟ ᱮᱠᱟᱞ ᱵᱟᱭ ᱥᱟᱯᱳᱨᱴᱟ, ᱢᱮᱱᱠᱷᱟᱱ ᱯᱩᱨᱩᱫᱷᱩᱞ ᱩᱢᱮᱨ ᱠᱟᱱ ᱛᱟᱭᱟ᱾ ᱱᱚᱣᱟ ᱢᱮᱥᱮᱡᱽ ᱮ ᱮᱢᱟᱵᱚᱱ ᱠᱟᱱᱟ, ᱫᱤᱥᱚᱢ ᱡᱟᱠ ᱨᱮᱱ ᱢᱟᱹᱡᱷᱤ ᱠᱚ ᱚᱠᱚᱭ ᱦᱚᱸ ᱟᱞᱚᱵᱚᱱ ᱢᱚᱱᱮ ᱢᱟ ᱟᱨ ᱚᱠᱚᱭ ᱦᱚᱸ ᱟᱞᱚᱵᱚᱱ ᱥᱟᱯᱳᱨᱴ ᱢᱟ ᱥᱟᱶᱛᱟ ᱨᱮ ᱰᱟᱹᱱ ᱢᱮᱱᱟᱜ ᱠᱚᱣᱟ᱾ ᱵᱟᱠᱷᱟᱱ ᱢᱤᱫ ᱫᱤᱱ ᱦᱤᱞᱳᱜ ᱟᱢ ᱢᱟᱹᱡᱷᱤ ᱵᱟᱵᱟ ᱡᱟᱦᱟᱸᱭ ᱡᱩᱫᱤᱢ ᱥᱟᱯᱳᱨᱴᱮᱜᱼᱟ, ᱟᱢ ᱦᱚᱸ, ᱟᱢᱨᱮᱱ ᱦᱚᱸ ᱡᱟᱦᱟᱸᱭ ᱦᱚᱯᱚᱱ ᱠᱤᱢᱤᱱ ᱢᱮᱱᱟᱜ ᱠᱚᱣᱟ, ᱟᱢᱨᱮᱱ ᱦᱚᱸ ᱰᱟᱹᱱ ᱠᱚ ᱫᱳᱥ ᱠᱚᱣᱟ᱾ ᱛᱚ ᱴᱷᱤᱠ ᱜᱮᱭᱟ, ᱢᱟ ᱟᱹᱰᱤ ᱱᱟᱯᱟᱭ, ᱟᱹᱰᱤ ᱵᱮᱥ ᱠᱟᱛᱷᱟᱭ ᱞᱟᱹᱭ ᱠᱮᱜᱼᱟ᱾ ᱛᱟᱭᱚᱢ ᱫᱟᱨᱟᱢ ᱢᱟᱹᱡᱷᱤ ᱵᱟᱵᱟ ᱟᱨᱚᱧ ᱧᱟᱯᱟᱢᱟ ᱱᱚᱣᱟ ᱠᱚ ᱵᱤᱥᱚᱭ ᱨᱮ, ᱡᱩᱫᱤ ᱚᱱᱠᱟᱱᱟᱜ ᱠᱟᱛᱷᱟ ᱛᱟᱦᱮᱱ ᱠᱷᱟᱱ᱾ ᱱᱤᱛᱚᱜ ᱫᱷᱟᱹᱵᱤᱡ ᱛᱮ ᱜᱩᱱ ᱢᱟᱱᱟᱣ, ᱥᱟᱨᱦᱟᱣ ᱟᱨ ᱡᱚᱦᱟᱨᱤᱧ ᱪᱟᱞᱟᱢᱟ, ᱟᱨ ᱟᱢᱟᱜ ᱡᱟᱦᱟᱸ ᱠᱟᱹᱢᱤ ᱟᱹᱰᱤ ᱵᱮᱥ ᱱᱟᱯᱟᱭ ᱥᱮᱫ ᱠᱟᱹᱢᱤ ᱤᱫᱤᱭᱟᱜ ᱟᱢ ᱱᱤᱛᱚᱜ ᱫᱷᱟᱹᱵᱤᱡ ᱛᱮ, ᱚᱱᱟ ᱞᱟᱹᱜᱤᱫ ᱟᱭᱢᱟ ᱥᱟᱨᱦᱟᱣᱤᱧ ᱪᱟᱞᱟᱢᱟ᱾ ᱡᱚᱦᱟᱨ᱾ ᱡᱚᱦᱟᱨ ᱜᱮ, ᱡᱚᱦᱟᱨ ᱜᱮ ᱢᱟ ᱛᱚᱵᱮ᱾